ᱥᱟᱱᱟᱢ ᱜᱟᱛᱮ ᱠᱚ ᱟᱹᱰᱤ ᱯᱚᱨᱤᱥᱠᱟᱨ ᱛᱮ ᱟᱠᱟᱫ ᱛᱟᱵᱚᱱᱟ ᱦᱟᱸᱜ, ᱦᱮᱸ ᱥᱮ? ᱟᱹᱰᱤ ᱯᱚᱨᱤᱥᱠᱟᱨ ᱮ ᱟᱠᱟᱫᱟᱭ, ᱱᱩᱭ ᱫᱚ ᱵᱟᱭ ᱧᱮᱧᱟᱢᱚᱜ ᱠᱟᱱ ᱫᱚ᱾ ᱴᱷᱤᱠ ᱜᱮᱭᱟ, ᱱᱤᱛᱚᱜ ᱫᱚᱢ ᱧᱮᱧᱟᱢ ᱠᱟᱱᱟ᱾ ᱦᱮᱸ, ᱯᱚᱴᱚᱢᱟᱢ, ᱯᱚᱴᱚᱢᱟᱢ, ᱨᱮᱭᱟᱲ ᱴᱷᱟᱱᱰᱟ ᱞᱟᱜᱟᱣ ᱟᱢ, ᱯᱚᱴᱚᱢ᱾ ᱯᱚᱴᱚᱢᱚᱜ᱾ ᱦᱮᱸ, ᱟᱨ ᱱᱚᱣᱟ ᱫᱷᱟᱨᱮ ᱫᱚ ᱵᱟᱹᱴᱤ ᱜᱟᱥᱟᱣᱮᱫ ᱛᱟᱵᱚᱱᱟᱭ ᱩᱱᱤ ᱟᱵᱚᱱᱤᱡ ᱢᱮᱰᱟᱢ᱾ ᱪᱮᱫᱠᱟ ᱵᱟᱹᱴᱤ ᱠᱚᱭ ᱜᱟᱥᱟᱣ ᱫᱟᱭ, ᱠᱚᱭᱚᱜ ᱟᱭ ᱯᱮ᱾ ᱦᱮᱸ ᱪᱮ? ᱦᱮᱸ? ᱤᱧ ᱫᱚ ᱨᱮᱦᱟ ᱵᱟᱝ ᱪᱟᱵᱟ ᱟᱠᱟᱱᱟ, ᱤᱧ ᱫᱚ ᱤᱱᱟᱹ ᱛᱮᱜᱮᱧ ᱛᱩᱫ ᱟᱠᱟᱫ ᱛᱤᱧᱟ᱾ ᱦᱮᱸ? ᱟᱪᱪᱷᱟ, ᱴᱩᱯᱤ ᱟᱯᱮ ᱯᱮ, ᱤᱧ ᱫᱚ ᱟᱞᱚ ᱥᱮᱫ ᱮᱢ ᱤᱭᱟᱹᱧᱟ᱾ ᱟᱨ ᱴᱩᱯᱤ ᱟᱨ ᱥᱳᱭᱮᱴᱟᱨ ᱟᱭᱟᱜ ᱜᱮ ᱛᱩᱫ ᱛᱟᱭ ᱢᱟ, ᱤᱧ ᱫᱚ ᱱᱚᱣᱟᱧ ᱥᱟᱵ ᱞᱮᱜᱮ᱾ ᱡᱚᱦᱟᱨ ᱜᱮ ᱫᱟᱫᱟ ᱟᱨ ᱦᱤᱞᱤ ᱡᱤᱭᱟᱹᱞ ᱡᱷᱟᱨᱱᱟ᱾ ᱦᱮᱸ, ᱦᱚᱸᱜᱼᱚᱭ ᱦᱤᱞᱤ ᱟᱹᱰᱤ ᱠᱚᱥᱴᱚ ᱫᱷᱟᱨᱟ ᱛᱮ ᱛᱮᱦᱮᱧ ᱫᱚᱭ ᱥᱟᱵ ᱟᱠᱟᱫ ᱛᱟᱵᱚᱱᱟ᱾ ᱦᱚᱸᱜᱼᱚᱭ ᱠᱚᱭᱚᱜ ᱟᱭ ᱛᱟᱵᱚᱱ ᱯᱮ, ᱵᱟᱠᱷᱟᱱ ᱱᱚᱰᱮ ᱟᱹᱰᱤ ᱵᱟᱭ ᱥᱟᱵ ᱞᱟᱹᱜᱤᱫᱚᱜᱼᱟᱭ ᱴᱟᱣᱟᱨ᱾ ᱟᱨ ᱫᱟᱠᱟ ᱠᱚᱞᱮ ᱡᱚᱢ ᱵᱟᱲᱟ ᱠᱮᱫ ᱛᱮ ᱦᱚᱸᱜᱼᱚᱭ ᱛᱮᱦᱮᱧ ᱫᱚ ᱟᱹᱰᱤ ᱠᱚᱯᱟᱞ ᱵᱷᱟᱜᱮᱭᱟ ᱯᱟᱞᱮᱱ, ᱟᱹᱰᱤ ᱢᱚᱡᱽ ᱫᱷᱟᱨᱟᱭ ᱥᱟᱵ ᱟᱠᱟᱫᱟ ᱦᱟᱸᱜ᱾ ᱚᱭᱮᱫᱟᱨ ᱵᱷᱟᱜᱮ ᱠᱷᱟᱹᱛᱤᱨ ᱜᱮ ᱵᱟᱝ ᱪᱚᱭ ᱥᱟᱵ ᱟᱠᱟᱫ, ᱵᱟᱝᱠᱷᱟᱱ ᱥᱟᱵ ᱜᱮ ᱵᱟᱭ ᱥᱟᱵ ᱠᱮᱭᱟᱭ᱾ ᱫᱟᱫᱟ, ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮᱭᱟᱞᱮ ᱦᱟᱸᱜ, ᱫᱟᱠᱟ ᱠᱚᱞᱮ ᱡᱚᱢ ᱠᱮᱫᱟ ᱦᱚᱸᱜᱼᱚᱭ, ᱚᱱᱟᱜᱮ ᱛᱷᱟᱹᱨᱤ ᱵᱟᱹᱴᱤ ᱜᱟᱥᱟᱣ ᱦᱮᱡ ᱞᱮᱱ ᱛᱟᱵᱚᱱᱟᱭ᱾ ᱟᱨ ᱱᱤᱛ ᱜᱷᱟᱹᱲᱤ ᱜᱮ ᱫᱟᱠᱟ ᱞᱮ ᱡᱚᱢ ᱠᱮᱫᱟ, ᱟᱯᱮ ᱠᱚᱯᱮ ᱡᱚᱢ ᱠᱮᱫᱟ ᱥᱮ ᱵᱟᱝ ᱞᱟᱹᱭ ᱛᱟᱵᱚᱱ ᱯᱮ ᱦᱟᱸᱜ᱾ ᱟᱨ ᱟᱹᱰᱤ ᱵᱷᱟᱜᱮ ᱵᱩᱡᱷᱟᱹᱜ ᱠᱟᱱᱟ, ᱛᱮᱦᱮᱧ ᱟᱱᱟᱭ ᱥᱟᱵ ᱟᱠᱟᱫᱟᱭ ᱦᱟᱸᱜ, ᱵᱟᱝᱠᱷᱟᱱ ᱦᱟᱨ ᱫᱤᱱᱤᱧ ᱴᱨᱟᱭᱟ, ᱵᱟᱭ ᱥᱟᱵᱟᱭ᱾ ᱪᱮᱫ ᱩᱛᱩ ᱛᱟᱦᱮᱸ ᱠᱟᱱᱟ? ᱢᱟ ᱟᱢ ᱜᱮ ᱞᱟᱹᱭ ᱢᱮ, ᱪᱮᱫ ᱩᱛᱩ ᱛᱟᱦᱮᱸ ᱠᱟᱱᱟ? ᱯᱩᱨᱟᱹᱭ, ᱟᱹᱞᱩ ᱟᱨ ᱪᱚᱠᱚ ᱦᱟᱹᱠᱩ᱾ ᱯᱩᱨᱟᱹᱭ, ᱟᱹᱞᱩ ᱟᱨ ᱥᱩᱠᱟᱹ ᱦᱟᱹᱠᱩ ᱜᱷᱮᱸᱴ ᱛᱟᱦᱮᱸ ᱠᱟᱱᱟ᱾ ᱛᱮᱦᱮᱧᱟᱜ ᱩᱛᱩ ᱨᱮᱫᱚ ᱤᱱᱟᱹᱜᱮ ᱛᱟᱦᱮᱸ ᱠᱟᱱᱟ, ᱤᱱᱟᱹᱜᱮ᱾ ᱟᱪᱪᱷᱟ, ᱫᱚ ᱱᱚᱣᱟ ᱫᱚᱦᱚ ᱦᱚᱴᱚ ᱠᱟᱜ ᱢᱮ ᱦᱟᱸᱜ᱾ ᱛᱮᱦᱮᱧ ᱫᱚ ᱟᱹᱰᱤ ᱠᱚᱥᱴᱚ ᱫᱷᱟᱨᱟ ᱛᱮᱵᱚᱱ ᱧᱟᱢ ᱟᱠᱟᱫᱮᱭᱟ ᱦᱟᱸᱜ᱾ ᱟᱹᱰᱤ ᱞᱚᱜᱚᱱᱮᱢ ᱦᱤᱡᱩᱜᱼᱟ, ᱦᱮᱸ? ᱟᱢ ᱥᱟᱝ ᱟᱹᱰᱤ ᱜᱟᱱ ᱨᱚᱯᱚᱲ ᱤᱧᱟᱹᱜ ᱦᱚᱸ ᱢᱮᱱᱟᱜᱼᱟ, ᱤᱧ ᱦᱚᱸ ᱴᱷᱤᱠ ᱥᱟᱺᱦᱤᱡ ᱟᱢ ᱥᱟᱞᱟᱜ ᱵᱟᱹᱧ ᱨᱚᱯᱚᱲ ᱠᱟᱱᱟ᱾ ᱟᱹᱰᱤ ᱥᱤᱵᱤᱞ ᱦᱤᱞᱤ, ᱦᱮᱸ, ᱟᱹᱰᱤ ᱥᱤᱵᱤᱞ ᱜᱮ᱾ ᱚᱱᱟᱜᱤᱧ ᱢᱮᱛᱟᱭ ᱠᱟᱱᱟ, ᱛᱮᱦᱮᱧ ᱫᱚ ᱠᱟᱹᱴᱤᱡ ᱞᱟᱭᱤᱵᱷ ᱨᱮ ᱛᱟᱦᱮᱱ ᱛᱟᱵᱚᱱ ᱢᱮ ᱦᱟᱸᱜ᱾ ᱟᱨ ᱦᱤᱞᱤᱧ ᱢᱮᱛᱟᱭ ᱠᱟᱱ ᱛᱟᱵᱚᱱᱟ, ᱛᱮᱦᱮᱧ ᱫᱚ ᱦᱟᱸᱜ ᱨᱚᱯᱚᱲ ᱦᱩᱭᱩᱜᱼᱟ ᱟᱢ ᱥᱟᱞᱟᱜ ᱦᱚᱸ᱾ ᱜᱟᱰᱟ ᱟᱲᱮ ᱠᱚᱲᱟ ᱫᱟᱫᱟ, ᱜᱩᱰ ᱢᱚᱨᱱᱤᱝ᱾ ᱥᱳᱱᱟᱢᱟᱞᱟ ᱵᱞᱚᱜᱥ ᱞᱟᱭᱤᱵᱷ ᱨᱮ ᱞᱟᱭᱤᱠ ᱥᱮᱴᱮᱨ ᱦᱩᱭᱱᱟ᱾ ᱡᱷᱟᱨᱱᱟ, ᱪᱮᱫ ᱞᱮᱠᱟ ᱢᱮᱱᱟᱢᱟ? ᱞᱟᱹᱭ ᱛᱟᱵᱚᱱ ᱢᱮ ᱡᱷᱟᱨᱱᱟ, ᱞᱟᱹᱭᱟᱭ ᱛᱟᱵᱚᱱ ᱢᱮ ᱦᱟᱸᱜ᱾ ᱞᱟᱭᱤᱠ ᱠᱟᱨ ᱫᱤᱭᱟ ᱵᱨᱳ, ᱞᱟᱭᱤᱠ ᱠᱟᱨ ᱫᱤᱭᱟ ᱦᱮ ᱵᱨᱳ᱾ ᱴᱷᱤᱠ ᱦᱮ, ᱴᱷᱤᱠ ᱦᱮ᱾ ᱛᱚ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱵᱮᱥ ᱜᱮ ᱢᱩᱨᱢᱩ ᱞᱟᱹᱭᱮᱫ ᱛᱟᱵᱚᱱᱟᱭ ᱵᱮᱥ ᱜᱮ ᱦᱟᱸᱜ, ᱟᱨ ᱟᱹᱰᱤ ᱢᱩᱥᱠᱤᱞ ᱛᱮ ᱦᱟᱸᱜ ᱮ ᱥᱟᱵ ᱟᱠᱟᱫ ᱛᱟᱵᱚᱱᱟ ᱱᱚᱰᱮ, ᱵᱟᱝᱠᱷᱟᱱ ᱦᱟᱨ ᱫᱤᱱᱤᱧ ᱴᱨᱟᱭ ᱵᱟᱲᱟᱭᱟ ᱚᱲᱟᱜ ᱨᱮᱜᱮ, ᱥᱟᱵ ᱵᱟᱭ ᱥᱟᱵ ᱵᱟᱲᱟᱭᱟᱭ᱾ ᱛᱮᱦᱮᱧ ᱫᱚ ᱵᱟᱧᱪᱚ ᱚᱭᱮᱫᱟᱨ ᱯᱷᱤᱴᱯᱷᱟᱴ ᱢᱮᱱᱟᱜ ᱠᱷᱟᱹᱛᱤᱨ ᱜᱮ, ᱟᱨ ᱥᱤᱛᱩᱝ ᱢᱟ ᱟᱹᱰᱤ ᱡᱷᱟᱞᱠᱟᱣ ᱥᱟᱺᱦᱤᱡ ᱦᱮᱡ ᱟᱠᱟᱱᱟ, ᱢᱮᱫᱦᱟ ᱨᱮᱦᱚᱸ ᱥᱤᱛᱩᱝ ᱞᱟᱜᱟᱣᱟᱹᱧ ᱠᱟᱱ ᱜᱮᱭᱟ᱾ ᱱᱚᱣᱟ ᱥᱟᱭᱤᱰ ᱜᱮ ᱥᱟᱵᱟᱭ, ᱟᱹᱰᱤ ᱢᱩᱥᱠᱤᱞ, ᱵᱟᱝᱠᱷᱟᱱ ᱦᱟᱨ ᱫᱤᱱ ᱥᱟᱵ ᱫᱚᱢ, ᱫᱤᱱᱟᱹᱢ ᱫᱤᱱ ᱜᱤᱧ ᱴᱨᱟᱭ ᱵᱟᱲᱟᱭ ᱜᱮᱭᱟ, ᱮᱠᱟᱞ ᱵᱟᱭ ᱥᱟᱵᱟᱭ᱾ ᱛᱮᱦᱮᱧ ᱫᱚ ᱟᱹᱰᱤ ᱢᱩᱥᱠᱤᱞ ᱛᱮ ᱦᱟᱸᱜ ᱮ ᱥᱟᱵ ᱟᱠᱟᱫᱟᱭ, ᱟᱹᱰᱤ ᱢᱩᱥᱠᱤᱞ ᱛᱮ᱾ ᱚ ᱡᱷᱟᱨᱱᱟ, ᱢᱟ ᱟᱢ ᱞᱟᱭᱤᱠ ᱢᱮ᱾ ᱞᱟᱭᱤᱠ ᱠᱤᱫᱟᱹᱧ ᱢᱩᱨᱢᱩ᱾ ᱟᱪᱪᱷᱟ, ᱫᱮᱞᱟ ᱦᱮᱡ ᱞᱮᱱ ᱢᱮ᱾ ᱦᱤᱞᱤ ᱦᱚᱸ ᱛᱮᱦᱮᱧ ᱫᱚᱵᱚᱱ ᱵᱟᱵᱚ ᱟᱲᱟᱜ ᱮᱭᱟ ᱦᱟᱸᱜ, ᱞᱟᱭᱤᱵᱷ ᱨᱮᱵᱚ ᱫᱚᱦᱚᱭᱮᱭᱟ ᱠᱟᱹᱴᱤᱡ, ᱥᱩᱫᱷᱩ ᱜᱮ ᱠᱟᱹᱢᱤ ᱛᱟᱦᱮᱱ᱾ ᱫᱮᱞᱟ, ᱫᱮᱞᱟ, ᱦᱤᱡᱩᱜ ᱢᱮ᱾ ᱟᱹᱰᱤ ᱢᱩᱥᱠᱤᱞ ᱫᱷᱟᱨᱟ ᱛᱮ ᱥᱟᱵ ᱟᱠᱟᱫᱟ ᱛᱮᱦᱮᱧ, ᱵᱟᱝᱠᱷᱟᱱ ᱴᱟᱣᱟᱨ ᱜᱮ ᱵᱟᱭ ᱧᱟᱢᱟ ᱱᱚᱰᱮ᱾ ᱮᱢᱱᱤ ᱤᱭᱩᱴᱩᱵᱽ ᱵᱷᱤᱰᱤᱭᱳ ᱠᱚᱦᱚᱸ ᱵᱟᱢ ᱧᱮᱞ ᱫᱟᱲᱮᱭᱟᱜᱼᱟ, ᱱᱚᱝᱠᱟ ᱢᱩᱥᱠᱤᱞ ᱜᱮᱭᱟ᱾ ᱢᱟᱫ ᱞᱟᱴᱟ ᱢᱟ ᱟᱞᱮ ᱱᱚᱣᱟ ᱯᱟᱦᱴᱟ ᱢᱟᱯᱮ ᱧᱮᱞ ᱮᱫᱟ, ᱯᱩᱨᱟᱹ ᱜᱟᱡᱟᱲ ᱪᱟᱵᱟ᱾ ᱫᱮᱞᱟ ᱥᱮ, ᱟᱢ ᱜᱮ ᱞᱟᱹᱭ ᱛᱟᱵᱚᱱ ᱢᱮ, ᱟᱢᱟᱜ ᱢᱚᱪᱟ ᱠᱷᱚᱱᱟᱜ ᱞᱟᱡᱟᱣ ᱞᱟᱡᱟᱣ ᱪᱮᱫ ᱞᱮᱠᱟ ᱵᱮᱥ ᱟᱸᱡᱚᱢᱚᱜᱼᱟ᱾ ᱦᱮᱡ ᱞᱮᱱ ᱢᱮ ᱫᱮᱞᱟ᱾ ᱟᱨ ᱛᱤᱱ ᱫᱤᱱ ᱫᱚ ᱞᱟᱡᱟᱣ ᱠᱟᱛᱮᱢ ᱛᱟᱦᱮᱱᱟ? ᱟᱹᱰᱤ ᱫᱤᱱ ᱨᱮᱠᱚ ᱡᱟᱶᱟᱭ ᱠᱟᱜ ᱢᱮᱭᱟ ᱤᱧ ᱴᱷᱮᱱ᱾ ᱫᱮᱞᱟ ᱦᱮᱡ ᱞᱮᱱ ᱢᱮ᱾ ᱞᱟᱡᱟᱜ ᱟᱢ, ᱪᱮᱫ ᱞᱟᱹᱜᱤᱫ ᱮᱢ ᱞᱟᱡᱟᱜᱼᱟ? ᱫᱮᱞᱟ᱾ ᱢᱟᱱᱮ ᱟᱢ ᱜᱮ ᱥᱟᱵ ᱢᱮ ᱟᱨ ᱟᱢ ᱜᱮ ᱨᱚᱯᱚᱲ ᱢᱮ, ᱦᱮᱸ? ᱟᱫᱚ ᱚᱱᱟ ᱫᱚ ᱪᱩᱢᱠᱤ ᱠᱟᱛᱮ᱾ ᱢᱟᱥᱮ ᱟᱢ ᱜᱮ ᱥᱟᱵ ᱢᱮ, ᱟᱢ ᱜᱮ ᱨᱚᱯᱚᱲ ᱢᱮ᱾ ᱛᱮᱦᱮᱧ ᱧᱤᱫᱟᱹ ᱠᱩᱠᱢᱩ ᱛᱮ ᱧᱟᱢ ᱠᱮᱫ ᱢᱤᱭᱟᱹᱧ ᱫᱩᱢᱠᱟ ᱵᱟᱥ ᱥᱴᱮᱱᱰ ᱨᱮ᱾ ᱟᱹᱰᱤ ᱟᱪᱪᱷᱟ᱾ ᱢᱤᱫ ᱫᱤᱱ ᱢᱟ ᱥᱠᱮᱥᱴᱟᱨ ᱵᱞᱚᱜ, ᱦᱟᱭ ᱦᱮᱞᱳ᱾ ᱢᱤᱫ ᱫᱤᱱ ᱵᱟᱝ ᱢᱤᱫ ᱫᱤᱱ ᱫᱩᱢᱠᱟ ᱵᱚᱱ ᱪᱟᱞᱟᱜᱼᱟ ᱛᱚ, ᱡᱷᱟᱲᱠᱷᱚᱸᱰ ᱫᱤᱥᱚᱢ ᱫᱩᱢᱠᱟ ᱪᱟᱞᱟᱜ ᱟᱵᱚᱱ ᱢᱤᱫ ᱫᱤᱱ ᱵᱟᱝ ᱢᱤᱫ ᱫᱤᱱ ᱪᱟᱞᱟᱜ ᱟᱞᱮ, ᱦᱮᱸ ᱥᱮ? ᱪᱟᱞᱟᱜ ᱦᱩᱭᱩᱜᱼᱟ᱾ ᱟᱨ ᱱᱩᱭ ᱫᱚ ᱫᱚᱢᱮ ᱠᱮᱰᱵᱮᱨᱤ ᱡᱚᱢ ᱨᱮ ᱵᱮᱥᱛᱚ ᱪᱟᱵᱟ ᱟᱠᱟᱱᱟ᱾ ᱪᱤᱠᱪᱤᱠᱟᱹ ᱠᱚᱦᱚᱸᱭ ᱡᱚᱢ ᱮᱫᱟ ᱯᱟᱞᱮᱱ᱾ ᱪᱤᱠᱪᱤᱠᱟᱹ ᱫᱚ ᱟᱞᱚᱢ ᱡᱚᱢᱟ, ᱮᱠ ᱤᱯᱚ ᱯᱩᱡᱩᱨᱮᱱ ᱛᱟᱢᱟ ᱦᱟᱱᱟ᱾ ᱛᱟᱦᱮᱸ ᱦᱚᱪᱚᱱᱤᱡ᱾ ᱚᱠᱚᱭ ᱢᱩᱨᱢᱩ? ᱢᱟ ᱞᱟᱹᱭᱟᱭ ᱛᱟᱵᱚᱱ ᱢᱮ ᱦᱟᱸᱜ᱾ ᱟᱨ ᱟᱹᱰᱤ ᱢᱩᱥᱠᱤᱞ ᱫᱷᱟᱨᱟᱛᱮ ᱥᱟᱵ ᱟᱠᱟᱫ ᱛᱟᱵᱚᱱᱟ, ᱱᱚᱣᱟ ᱜᱮ ᱦᱟᱸᱜ ᱵᱮᱥ ᱵᱩᱡᱷᱟᱹᱜ ᱠᱟᱱᱟ, ᱵᱟᱠᱷᱟᱱ ᱱᱚᱰᱮ ᱥᱟᱵ ᱵᱟᱭ ᱥᱟᱵᱟᱭ ᱟᱹᱰᱤ ᱢᱩᱥᱠᱤᱞ ᱫᱷᱟᱨᱟ ᱛᱮᱜᱮ᱾ ᱟᱨ ᱟᱢ ᱠᱟᱹᱴᱤᱡ ᱨᱚᱲ ᱛᱟᱵᱚᱱ ᱢᱮ, ᱦᱟᱱᱮ ᱟᱢ ᱜᱮ ᱛᱮᱦᱮᱧ ᱫᱚ ᱨᱚᱲ ᱛᱟᱵᱚᱱ ᱢᱮ, ᱦᱟᱱᱮ᱾ ᱨᱚᱲ ᱢᱮ, ᱨᱚᱲ ᱢᱮ᱾ ᱦᱤᱡᱩᱜ ᱪᱟᱵᱟ ᱠᱮᱫ ᱛᱟᱢᱟ᱾ ᱟᱪᱪᱷᱟ, ᱫᱮᱞᱟ ᱤᱧ ᱟᱢ ᱠᱟᱹᱴᱤᱡ ᱤᱧ ᱦᱮᱢ ᱞᱮᱢ ᱜᱮ᱾ ᱱᱩᱭ ᱛᱟᱵᱚᱱᱟᱭ, ᱦᱮᱸ? ᱵᱟᱭ ᱮᱢᱚᱜᱼᱟ ᱱᱩᱭ ᱦᱚᱸ᱾ ᱟᱢ ᱠᱟᱹᱴᱤᱡ ᱨᱚᱲ ᱦᱩᱭᱩᱜ ᱛᱟᱢᱟ ᱛᱮᱦᱮᱧ ᱫᱚ᱾ ᱱᱚᱰᱮ ᱚᱲᱟᱜ ᱨᱮ ᱥᱟᱵ ᱟᱠᱟᱫᱟᱭ, ᱟᱹᱰᱤ ᱵᱮᱥ ᱵᱩᱡᱷᱟᱹᱜ ᱠᱟᱱᱟ, ᱵᱟᱠᱷᱟᱱ ᱵᱟᱭ ᱥᱟᱯᱟᱭ ᱟᱹᱰᱤ ᱫᱤᱱᱟᱹᱢ᱾ ᱛᱮᱦᱮᱧ ᱫᱚ ᱱᱚᱣᱟ ᱠᱷᱟᱹᱛᱤᱨ ᱜᱮ ᱯᱟᱞᱮᱱ ᱚᱭᱮᱫᱟᱨ ᱴᱷᱤᱠ ᱴᱷᱟᱠ ᱜᱮᱭᱟ, ᱵᱟᱠᱷᱟᱱ ᱫᱚ ᱥᱮ ᱱᱚᱰᱮ ᱠᱳᱱᱳ ᱢᱚᱛᱮ ᱵᱷᱤᱰᱤᱭᱳ ᱢᱟ ᱪᱮᱫ ᱦᱚᱸ ᱧᱮᱞ ᱵᱟᱝ ᱜᱟᱱᱚᱜ ᱛᱟᱞᱮᱭᱟ᱾ ᱵᱷᱤᱰᱤᱭᱳ ᱧᱮᱞ ᱞᱟᱹᱜᱤᱫ ᱛᱮ ᱮᱠᱫᱚᱢ ᱦᱟᱱᱮ ᱞᱟᱴᱟ ᱥᱮᱫ ᱪᱟᱞᱟᱣ ᱤᱫᱤ ᱦᱩᱭᱩᱜ ᱛᱟᱞᱮᱭᱟ ᱦᱟᱱᱛᱮ, ᱛᱟᱨᱯᱚᱨ ᱦᱩᱭᱩᱜ ᱠᱟᱱᱟ ᱡᱟᱦᱟᱱᱟᱜ ᱜᱮ ᱦᱟᱱᱛᱮ ᱜᱮ ᱪᱟᱞᱟᱣ ᱦᱩᱭᱩᱜᱼᱟ᱾ ᱟᱨᱮ ᱠᱟᱛᱷᱟ ᱟᱞᱚᱢ ᱞᱟᱹᱭᱟ᱾ ᱟᱹᱰᱤ ᱢᱩᱥᱠᱤᱞ ᱜᱮ ᱛᱮᱦᱮᱧ ᱫᱚᱭ ᱥᱟᱵ ᱟᱠᱟᱫᱟ, ᱟᱹᱰᱤ ᱵᱮᱥ ᱵᱩᱡᱷᱟᱹᱜ ᱠᱟᱱᱟ᱾ ᱵᱟᱠᱷᱟᱱ ᱱᱚᱝᱠᱟ ᱚᱲᱟᱜ ᱨᱮ ᱡᱩᱫᱤ ᱫᱤᱱᱟᱹᱢᱮ ᱥᱟᱵ ᱠᱮᱭᱟ ᱥᱮ, ᱟᱹᱰᱤ ᱱᱟᱯᱟᱭ ᱠᱚᱜᱼᱟ᱾ ᱦᱟᱯᱮ ᱦᱟᱸᱜ ᱤᱧ ᱯᱩᱨᱟᱹ ᱦᱟᱹᱱᱠᱩ ᱤᱭᱟᱹ ᱵᱟᱞᱟ ᱞᱮᱠᱟ ᱜᱮ ᱦᱟᱸᱜ ᱤᱧ ᱛᱤᱸᱜᱩ ᱞᱮᱜᱮ ᱥᱴᱮᱱᱰ ᱴᱟᱜ ᱫᱚ᱾ ᱢᱟᱨᱟᱝ ᱞᱮᱜᱮ᱾ ᱢᱟᱨᱟᱝ ᱞᱮᱜᱮ᱾ ᱠᱟᱹᱴᱤᱡ ᱪᱩᱞᱩᱝ ᱥᱟᱵ ᱫᱚᱦᱚᱭ ᱛᱟᱵᱚᱱ ᱯᱮ ᱦᱟᱸᱜ᱾ ᱯᱩᱨᱟᱹ ᱪᱤᱞᱤ ᱠᱚ ᱢᱮᱛᱟ ᱠᱚᱣᱟ, ᱦᱮᱨᱟ ᱯᱷᱮᱨᱤ ᱨᱮ ᱪᱮᱫᱠᱟ ᱠᱚ ᱤᱭᱟᱹᱭ ᱫᱚ, ᱚᱱᱠᱟ ᱜᱮ ᱦᱟᱸᱜ ᱤᱧ ᱛᱤᱸᱜᱩ ᱞᱮ ᱛᱟᱵᱚᱱ ᱜᱮ ᱥᱴᱮᱱᱰ ᱠᱚᱫᱚ᱾ ᱥᱟᱹᱨᱤ ᱠᱟᱛᱷᱟ ᱠᱟᱱᱟ, ᱡᱤᱭᱟᱹᱞ ᱡᱷᱟᱨᱱᱟ᱾ ᱴᱷᱤᱠ ᱜᱮᱭᱟ, ᱦᱟᱯᱮ ᱦᱟᱸᱜ ᱤᱧ ᱦᱚᱸ ᱱᱚᱣᱟ ᱠᱚᱧ ᱴᱷᱤᱠ ᱴᱷᱟᱠ ᱞᱮ ᱛᱟᱵᱚᱱ ᱜᱮ᱾ ᱢᱟᱨᱟᱝ ᱮᱫ ᱛᱟᱢ ᱟᱨ ᱦᱚᱯᱚᱱ᱾ ᱵᱟᱝ, ᱢᱟᱨᱟᱝ ᱫᱚ ᱱᱤᱛᱚᱜ ᱫᱚ᱾ ᱦᱮᱸ, ᱱᱤᱛᱚᱜ ᱫᱚ ᱴᱷᱤᱠ ᱴᱷᱟᱠ ᱠᱟᱱᱟ, ᱟᱞᱚᱭ ᱫᱟᱹᱲ ᱢᱟ ᱦᱟᱸᱜ᱾ ᱵᱟᱝ, ᱛᱮᱦᱮᱧ ᱫᱚ ᱟᱥᱟ ᱠᱚᱨᱟ ᱡᱟᱭ ᱵᱟᱝᱜᱮ ᱫᱟᱹᱲᱟᱭ, ᱪᱮᱫᱟᱜ ᱪᱮᱫ ᱠᱚ ᱢᱮᱱᱟᱜ ᱛᱟᱠᱚᱣᱟ? ᱛᱩᱭᱩ ᱛᱮᱪᱚ ᱠᱚ ᱤᱠᱤᱨ ᱠᱟᱜ ᱠᱚ ᱛᱟᱭᱟ᱾ ᱦᱮᱸ, ᱩᱱᱠᱩ ᱠᱚ ᱪᱟᱞᱟᱜ ᱠᱟᱱ ᱛᱟᱦᱮᱸ ᱵᱩᱥᱟᱹᱜ ᱚᱸᱰᱮ᱾ ᱟᱹᱰᱤ ᱢᱩᱥᱠᱤᱞ, ᱟᱞᱚᱭ ᱫᱟᱹᱲ ᱢᱟ᱾ ᱟᱨ ᱛᱮ ᱫᱚ ᱵᱟᱭ ᱦᱮᱡ ᱟᱠᱟᱱᱟ, ᱟᱨ ᱪᱮᱫ ᱞᱮᱠᱟ ᱢᱮᱱᱟᱭᱟ? ᱦᱳᱭ, ᱠᱷᱚᱵᱚᱨ ᱠᱚ ᱠᱟᱹᱴᱤᱡ ᱞᱟᱹᱭᱟᱭ ᱛᱟᱵᱚᱱ ᱢᱮ, ᱪᱮᱫ ᱞᱮᱠᱟ ᱢᱮᱱᱟᱭ ᱛᱟᱵᱚᱱᱟ ᱥᱤᱨᱟᱞᱤ? ᱛᱮᱛᱟᱝ ᱥᱤᱨᱟᱞᱤ, ᱟᱹᱰᱤ ᱨᱚᱢᱚᱡᱽ ᱧᱩᱛᱩᱢ ᱠᱟᱱᱟ᱾ ᱥᱤᱨᱟᱞᱤ ᱧᱩᱛᱩᱢ, ᱛᱮᱛᱟᱝ ᱥᱤᱨᱟᱞᱤ᱾ ᱟᱢ ᱦᱚᱸ ᱠᱟᱹᱴᱤᱡ ᱨᱚᱲᱟᱜ ᱢᱮ ᱢᱟᱥᱮ᱾ ᱢᱟ, ᱨᱚᱲ ᱢᱮ, ᱨᱚᱲ ᱢᱮ᱾ ᱢᱟ, ᱟᱨ ᱱᱩᱭ ᱫᱚ ᱥᱩᱫᱷᱩ ᱡᱚᱢ᱾ ᱫᱮᱞᱟ᱾ ᱫᱮᱞᱟ, ᱫᱮᱞᱟ᱾ ᱦᱮᱢ ᱠᱷᱚᱱᱟᱜ ᱱᱩᱭ ᱦᱚᱸ ᱵᱟᱭ ᱟᱬᱜᱚᱱᱟᱭ᱾ ᱱᱤᱭᱟᱹ ᱠᱚᱴᱟ ᱫᱤᱱ ᱫᱚ ᱚᱱᱮ ᱵᱟᱨᱥᱤᱧ ᱯᱮ ᱢᱟᱦᱟ ᱞᱟᱦᱟᱨᱮ ᱠᱟᱹᱴᱤᱡ ᱮ ᱨᱩᱣᱟᱹᱭᱮᱱᱟᱭ ᱥᱮ, ᱚᱱᱟᱛᱮ ᱠᱟᱹᱴᱤᱡ ᱪᱩᱞᱩᱝ, ᱪᱮᱫ ᱠᱚ ᱞᱟᱹᱭᱟ ᱠᱚ, ᱟᱦᱞᱟᱫ ᱨᱮᱱᱟᱜ ᱞᱮᱵᱮᱞ ᱴᱟᱜ ᱠᱟᱹᱴᱤᱡ ᱵᱟᱹᱲᱛᱤ ᱟᱠᱟᱱ ᱛᱟᱭᱟ᱾ ᱟᱨ ᱵᱟᱝᱠᱷᱟᱱ ᱱᱤᱭᱟᱹ ᱥᱚᱢᱚᱭ ᱨᱮᱫᱚ ᱵᱚᱰᱤᱥᱳᱞ ᱦᱮᱢᱵᱨᱚᱢ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱵᱩᱫᱤᱥᱳᱞ ᱦᱮᱢᱵᱨᱚᱢ, ᱪᱮᱫ ᱞᱮᱠᱟ ᱢᱮᱱᱟᱢ ᱛᱟᱵᱚᱱᱟ? ᱵᱟᱭ ᱦᱮᱡ ᱟᱠᱟᱱᱟ, ᱢᱩᱨᱢᱩ ᱡᱤ, ᱟᱪᱪᱷᱟ, ᱛᱮᱦᱮᱧ ᱫᱚ ᱵᱟᱭ ᱦᱮᱡ ᱟᱠᱟᱱᱟ ᱦᱟᱸᱜ᱾ ᱩᱱᱤ ᱫᱚ ᱚᱠᱚᱭ ᱢᱩᱨᱢᱩ ᱡᱤ? ᱦᱮᱸ? ᱩᱱᱤ ᱫᱚ ᱵᱟᱢ ᱴᱷᱤᱠᱟᱹᱭᱟ ᱟᱢ ᱫᱚ ᱦᱟᱸᱜ᱾ ᱟᱨ ᱱᱚᱛᱮ ᱟᱭᱳ ᱦᱚᱸ ᱵᱟᱹᱭ ᱵᱟᱹᱭ ᱛᱮ ᱞᱟᱹᱭ ᱪᱮᱫ ᱪᱚᱠᱚ ᱧᱮᱞ ᱮᱫᱟ᱾ ᱱᱚᱰᱮ ᱵᱷᱤᱰᱤᱭᱳ ᱥᱩᱴᱤᱝ ᱪᱟᱞᱟᱜ ᱠᱟᱱᱟ, ᱟᱢ ᱦᱚᱸᱞᱮ ᱥᱩᱴᱤᱝ ᱛᱚᱨᱟ ᱢᱮᱭᱟ᱾ ᱱᱚᱜᱼᱚᱭ ᱦᱚᱲ ᱠᱚ ᱧᱮᱧᱟᱢ ᱠᱟᱜ ᱢᱮᱭᱟ᱾ ᱟᱠᱚᱢ ᱧᱮᱧᱟᱢᱮᱫ ᱠᱚᱣᱟ? ᱵᱟᱢ ᱧᱮᱧᱟᱢᱮᱫ ᱠᱚᱣᱟ? ᱪᱮᱫ ᱠᱚᱢ ᱧᱮᱧᱟᱢ ᱮᱫᱟ ᱚᱱᱛᱮ? ᱪᱮᱫ ᱠᱚᱢ ᱧᱮᱧᱟᱢ ᱮᱫᱟ ᱚᱱᱛᱮ? ᱱᱚᱰᱮᱢ ᱧᱮᱧᱟᱢ ᱟᱠᱟᱫ ᱠᱚᱣᱟ? ᱟᱯᱮ ᱠᱚᱭᱚᱜ ᱮᱫ ᱯᱮᱭᱟ, ᱵᱟᱭ ᱧᱮᱧᱟᱢᱮᱫ ᱯᱮᱭᱟ ᱟᱭᱳ ᱦᱟᱸᱜ ᱠᱷᱟᱡ᱾ ᱧᱮᱧᱟᱢᱮᱫ ᱠᱚᱛᱮᱢ? ᱟᱢ ᱫᱚᱠᱚ ᱧᱮᱧᱟᱢᱮᱫ ᱢᱮᱭᱟ, ᱟᱠᱚ ᱫᱚ ᱵᱟᱢ ᱧᱮᱧᱟᱢᱮᱫ ᱠᱚᱣᱟ, ᱵᱟᱢ ᱫᱤᱥᱟᱹ ᱠᱚᱣᱟ ᱟᱠᱚ ᱫᱚ᱾ ᱟᱠᱚ ᱫᱚ ᱱᱚᱰᱮ ᱠᱚ ᱚᱞ ᱮᱫᱟ ᱦᱚᱸᱜᱼᱚᱭ ᱠᱟᱹᱴᱤᱡ ᱠᱟᱹᱴᱤᱡ᱾ ᱦᱚᱸ᱾ ᱟᱫᱚ ᱪᱮᱫ ᱠᱚ ᱮᱢᱟᱢᱟ, ᱯᱚᱭᱥᱟ? ᱦᱳᱭ᱾ ᱟᱯᱮ ᱡᱚᱠᱷᱚᱱ ᱟᱞᱮ ᱥᱚᱢᱟᱱ ᱯᱮ ᱛᱟᱦᱮᱸ ᱠᱟᱱᱟ, ᱱᱚᱝᱠᱟᱱᱟᱜ ᱯᱷᱳᱱ ᱠᱚ ᱛᱟᱦᱮᱸ ᱠᱟᱱ ᱛᱟᱯᱮᱭᱟ? ᱤᱧ ᱵᱟᱵᱟᱭ ᱴᱤᱯᱟᱹᱣ ᱠᱟᱜ ᱞᱮᱭᱟ ᱚᱱᱠᱟ᱾ ᱦᱮᱸ? ᱤᱧ ᱵᱟ ᱡᱩᱫᱤ ᱱᱚᱝᱠᱟᱭ ᱩᱫᱩᱜ ᱞᱮᱠᱷᱟᱱ᱾ ᱚ, ᱪᱮᱫ ᱮ ᱡᱚᱢ ᱫᱟ ᱵᱟᱹᱦᱩ ᱫᱚ? ᱪᱮᱫ ᱮᱢ ᱡᱚᱢᱮᱫ ᱛᱟᱦᱮᱸᱫ? ᱚᱠᱚᱭ ᱤᱧ? ᱦᱮᱸ? ᱤᱧ ᱫᱚ ᱪᱮᱫ ᱦᱚᱸ ᱵᱟᱹᱧ ᱡᱚᱢ ᱮᱫᱟ᱾ ᱳᱭ ᱵᱤᱴᱤ ᱜᱮ ᱠᱮᱰᱵᱮᱨᱤ ᱡᱚᱢᱮᱫ ᱛᱟᱦᱮᱸᱫ, ᱚᱱᱟᱜᱮ ᱪᱷᱟᱰᱟᱣᱟᱭ ᱠᱟᱱ ᱛᱟᱦᱮᱸᱫ᱾ ᱵᱷᱟᱜᱮ ᱟᱢ ᱢᱟ ᱤᱧ ᱧᱮᱞᱛᱮ ᱮᱢ ᱟᱢ ᱟᱠᱚ ᱠᱟᱱᱟ᱾ ᱦᱮᱸ? ᱯᱚᱭᱥᱟ ᱵᱟᱹᱧ ᱮᱢᱟ, ᱰᱟᱠᱛᱚᱨ ᱚᱲᱟᱜ ᱪᱟᱞᱟᱜ ᱠᱷᱟᱱ᱾ ᱯᱚᱭᱥᱟᱧ ᱮᱢᱟᱢᱟ? ᱟᱪᱪᱷᱟ᱾ ᱰᱟᱠᱛᱚᱨ ᱚᱲᱟᱜ ᱤᱧ ᱪᱟᱞᱟᱣ ᱞᱮᱱ ᱪᱮᱫ? ᱞᱟᱹᱴᱷᱩ ᱜᱚ ᱠᱟᱱᱟᱭ᱾ ᱦᱳᱭ, ᱜᱚᱜᱚ ᱠᱟᱱ ᱛᱟᱵᱚᱱᱟᱭ ᱱᱩᱭ ᱫᱚ᱾ ᱟᱨ ᱜᱚᱜᱚ ᱢᱮᱱᱛᱮ ᱫᱚ ᱱᱚᱛᱮ ᱫᱚ ᱦᱟᱸᱜ ᱵᱟᱝ ᱠᱚ ᱞᱟᱹᱭ ᱵᱟᱲᱟᱭᱟᱠᱚ, ᱟᱭᱳ ᱜᱮᱠᱚ ᱞᱟᱹᱭᱟᱠᱚ᱾ ᱛᱟᱨ ᱢᱟᱱᱮ ᱤᱧ ᱟᱭᱳ ᱠᱟᱱᱟᱭ, ᱟᱵᱚᱭᱤᱡ ᱟᱭᱳ ᱠᱟᱱ ᱛᱟᱵᱚᱱᱟᱭ ᱦᱟᱸᱜ᱾ ᱟᱨ ᱦᱚᱸᱜᱼᱚᱭ ᱧᱮᱞᱮ ᱛᱟᱵᱚᱱ ᱯᱮ, ᱵᱞᱚᱜ ᱠᱚᱨᱮ ᱦᱚᱸ ᱢᱟᱡᱷᱮ ᱢᱟᱡᱷᱮᱧ ᱫᱚᱦᱚ ᱵᱟᱲᱟᱭᱮᱭᱟ᱾ ᱛᱮᱦᱮᱧᱟᱜ ᱵᱞᱚᱜ ᱨᱮᱦᱚᱸ ᱢᱮᱱᱟᱢᱟ ᱵᱟᱝ? ᱛᱮᱦᱮᱧᱟᱜ ᱵᱞᱚᱜ ᱨᱮᱦᱚᱸ ᱡᱟᱦᱟᱸ ᱞᱮ ᱥᱩᱴ ᱟᱠᱟᱫᱟ, ᱚᱱᱟ ᱵᱞᱚᱜ ᱨᱮᱦᱚᱸ ᱢᱮᱱᱟᱭᱟ ᱦᱟᱸᱜ᱾ ᱚᱱᱟ ᱠᱚ ᱟᱹᱣᱨᱤ ᱮᱰᱤᱴᱤᱝ ᱦᱩᱭᱩᱜᱼᱟ᱾ ᱟᱨ ᱛᱤᱱᱟᱹᱜ ᱛᱟᱢ ᱵᱚᱭᱮᱥ ᱮᱢ ᱞᱟᱹᱭ ᱫᱟᱲᱮᱭᱟᱛᱟᱢᱟ? ᱤᱧ ᱫᱚ ᱪᱤᱠᱟᱹᱛᱤᱧ ᱞᱟᱹᱭᱟ? ᱚᱸᱰᱮ ᱜᱮᱛᱚ ᱠᱚ ᱥᱟᱵᱤᱧᱟ᱾ ᱱᱩᱭ ᱢᱟᱡᱷᱮ ᱢᱟᱡᱷᱮ ᱢᱤᱫᱴᱟᱝ ᱪᱮᱫ ᱦᱤᱲᱤᱧ ᱜᱚᱫ ᱜᱮᱭᱟ ᱵᱟᱝ? ᱦᱤᱲᱤᱧ ᱜᱮᱭᱟ, ᱠᱟᱛᱷᱟ ᱠᱚᱭ ᱦᱤᱲᱤᱧ ᱜᱮᱭᱟ, ᱢᱟᱱᱮ ᱵᱚᱭᱮᱥ ᱟᱠᱟᱱᱟᱭ ᱛᱚ᱾ ᱟᱨ ᱠᱤᱪᱷᱩ ᱠᱤᱪᱷᱩ ᱠᱟᱛᱷᱟ ᱠᱚᱫᱚ ᱟᱹᱰᱤ ᱛᱮᱫ ᱜᱮ ᱦᱤᱲᱤᱧ ᱜᱚᱫᱟᱭ᱾ ᱟᱨ ᱱᱩᱭ ᱜᱮ ᱦᱟᱸᱜ ᱱᱚᱣᱟ ᱚᱲᱟᱜ᱾ ᱦᱟᱭ ᱞᱟᱹᱴᱷᱩ ᱜᱚ, ᱢᱚᱡᱽ ᱜᱮᱭᱟᱢ? ᱞᱟᱹᱭ ᱫᱟᱠᱚ ᱵᱮᱥ ᱜᱮᱭᱟᱢ? ᱦᱮᱸ᱾ ᱡᱳᱨ ᱛᱮ ᱞᱟᱹᱭ ᱢᱮ, ᱡᱳᱨ ᱛᱮ᱾ ᱵᱮᱥ ᱜᱤᱭᱟᱹᱧ, ᱵᱮᱥ ᱫᱚ᱾ ᱢᱟ ᱞᱟᱹᱭ ᱢᱮ᱾ ᱵᱮᱥ ᱜᱤᱭᱟᱹᱧ, ᱵᱮᱥ ᱫᱚ᱾ ᱟᱫᱚ ᱤᱱᱠᱟᱹ ᱞᱤᱭᱟᱹ ᱞᱚᱯᱚᱧ ᱛᱟᱲᱟᱢ ᱟᱹᱪᱩᱨᱮᱫᱟ ᱨᱟᱪᱟ ᱠᱚᱨᱮ ᱜᱮ᱾ ᱟᱫᱚ ᱚᱠᱟ ᱥᱮᱫ ᱮᱢ ᱪᱟᱞᱟᱜᱼᱟ? ᱦᱮᱸ, ᱵᱮᱥ ᱜᱮᱭᱟᱭ᱾ ᱟᱨ ᱱᱚᱣᱟ ᱠᱚᱨᱮ ᱜᱮ ᱛᱟᱦᱮᱱ, ᱟᱨ ᱱᱚᱣᱟ ᱠᱚ ᱱᱩᱠᱩ ᱥᱟᱶᱛᱮ ᱜᱤᱫᱽᱨᱟᱹ ᱠᱚ, ᱠᱟᱹᱴᱤᱡ ᱦᱩᱰᱤᱧ ᱦᱩᱰᱤᱧ ᱜᱤᱫᱽᱨᱟᱹ ᱠᱚᱜᱮ ᱠᱚᱭᱚᱜ ᱵᱟᱲᱟ ᱟᱠᱚ ᱛᱟᱵᱚᱱᱟᱭ᱾ ᱟᱨ ᱱᱩᱭ ᱜᱮ ᱦᱟᱸᱜ ᱢᱩᱨᱚᱵᱵᱤ ᱵᱩᱰᱷᱤ ᱠᱟᱱ ᱛᱟᱵᱚᱱᱟᱭ ᱦᱟᱸᱜ᱾ ᱩᱵ ᱠᱚ ᱡᱷᱚᱛᱚ ᱯᱟᱹᱲᱩ ᱪᱟᱵᱟ ᱟᱠᱟᱱ ᱛᱟᱭᱟ ᱦᱚᱸᱜᱼᱚᱭ᱾ ᱰᱟᱝᱨᱤ ᱞᱟᱜᱟ ᱠᱤᱱ, ᱰᱟᱝᱨᱤ ᱞᱟᱜᱟ ᱠᱤᱱ᱾ ᱫᱩ, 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 ᱫᱩ᱾ ᱪᱟᱜ ᱢᱮ, ᱦᱟᱯᱟ, ᱦᱟᱯᱟ ᱤᱫᱤ ᱢᱮ᱾ ᱚᱠᱚᱭ ᱨᱮᱱ ᱰᱟᱝᱨᱟ ᱠᱤᱱ ᱦᱮᱡ ᱟᱠᱟᱱᱟ? ᱪᱟᱜ ᱢᱮ, ᱪᱟᱜ ᱢᱮ᱾ ᱫᱩ, ᱫᱩ, ᱫᱩ᱾ ᱦᱟᱱᱛᱮ ᱞᱟᱜᱟ ᱫᱟᱫᱟ, ᱦᱚᱞᱟ ᱱᱚᱰᱮ ᱠᱤᱱ ᱵᱟᱨᱭᱟ 15 ᱵᱚᱪᱷᱚᱨ ᱜᱤᱫᱽᱨᱟᱹ ᱠᱤᱱ ᱵᱚᱸᱜᱟ ᱛᱟᱞᱟᱭᱮᱱᱟ᱾ ᱚᱱᱟ ᱠᱟᱛᱷᱟ ᱦᱩᱫᱤᱥ ᱦᱩᱫᱤᱥ ᱛᱮ ᱵᱟᱹᱧ ᱡᱟᱹᱯᱤᱫ ᱫᱟᱲᱮᱭᱟᱜ ᱠᱟᱱᱟ ᱛᱟᱦᱮᱸᱫ ᱠᱟᱱᱟ᱾ ᱚᱱᱟᱛᱮ ᱠᱟᱹᱴᱤᱡ ᱡᱟᱹᱯᱤᱫ ᱵᱟᱲᱟ ᱢᱮᱰᱤᱥᱤᱱ ᱡᱚᱢ ᱠᱤᱫᱟᱹᱧ᱾ ᱪᱤᱠᱟᱹ ᱞᱮᱠᱟ ᱛᱮᱠᱤᱱ ᱵᱚᱸᱜᱟ ᱛᱟᱞᱟ ᱟᱠᱟᱱᱟ? ᱦᱮᱸ, ᱟᱨ ᱟᱹᱰᱤ ᱢᱚᱡᱽ ᱜᱮ ᱛᱟᱦᱮᱱ ᱢᱮ᱾ ᱟᱫᱚ ᱯᱮ ᱥᱩᱫᱷᱩ ᱨᱟᱪᱟ ᱠᱚᱜᱮ ᱡᱚᱜ ᱵᱟᱲᱟᱭᱟᱭ ᱟᱨ ᱜᱤᱫᱽᱨᱟᱹ ᱠᱚ ᱚᱱᱟ ᱠᱚᱜᱮ, ᱮᱴᱟᱜ ᱠᱤᱪᱷᱩ ᱠᱟᱹᱢᱤ ᱠᱚᱫᱚ ᱵᱟᱝ ᱠᱟᱱ ᱛᱟᱭᱟ᱾ ᱮᱢᱱᱤ ᱦᱚᱸᱜᱼᱚ ᱱᱟ ᱠᱚᱨᱮ, ᱦᱚᱸᱜᱼᱚᱭ ᱫᱟᱨᱮ ᱯᱟᱞᱟ ᱠᱚ ᱢᱮᱱᱟᱜ ᱛᱟᱞᱮᱭᱟ ᱛᱚ, ᱦᱚᱸᱜᱼᱚ ᱱᱚᱣᱟ ᱠᱚᱨᱮ ᱦᱟᱯᱮ, ᱦᱚᱸᱜᱼᱚ ᱱᱚᱣᱟ ᱫᱟᱨᱮ ᱯᱟᱞᱟ ᱠᱚ ᱢᱮᱱᱟᱜᱼᱟ, ᱚᱱᱟ ᱠᱚ ᱥᱟᱠᱟᱢ ᱠᱚ ᱧᱩᱨ ᱵᱟᱲᱟᱜᱼᱟ ᱟᱨ ᱚᱱᱟ ᱠᱚᱜᱮ ᱦᱟᱸᱜ ᱮ ᱡᱚᱜ ᱵᱟᱲᱟᱭᱟ, ᱤᱱᱟᱹᱜᱮ, ᱮᱴᱟᱜ ᱠᱟᱹᱢᱤ ᱠᱚᱫᱚ ᱵᱟᱝ᱾ ᱛᱮ ᱱᱤᱛᱚᱜ ᱥᱚᱠᱛᱚ ᱡᱟᱹᱯᱤᱫ ᱥᱟᱱᱟᱧ᱾ ᱪᱤᱠᱟᱹ ᱞᱮᱠᱟ ᱛᱮᱠᱤᱱ ᱵᱚᱸᱜᱟ ᱛᱟᱞᱟ? ᱟᱪᱪᱷᱟ, ᱮᱠᱥᱤᱰᱮᱱᱴ ᱛᱮ, ᱟᱹᱰᱤ ᱵᱚᱛᱚᱨᱟᱱ ᱡᱤᱱᱤᱥ ᱠᱟᱱᱟ᱾ ᱨᱳᱰ ᱠᱟᱹᱴᱤᱡ ᱦᱩᱰᱤᱧ ᱦᱩᱰᱤᱧ ᱜᱤᱫᱽᱨᱟᱹ ᱫᱚ ᱥᱟᱢᱴᱟᱣ ᱛᱮ ᱫᱚᱦᱚ ᱦᱩᱭᱩᱜᱼᱟ᱾ ᱟᱞᱮ ᱱᱚᱰᱮ ᱦᱚᱸ ᱚᱱᱠᱟᱛᱮ ᱦᱚᱯᱚᱱ ᱧᱚᱜ ᱨᱟᱥᱛᱟ ᱪᱟᱞᱟᱣ ᱠᱟᱱᱟ, ᱱᱩᱠᱩ ᱠᱚ ᱵᱷᱟᱞᱩᱠ ᱠᱚ ᱟᱹᱪᱩᱨ ᱵᱟᱲᱟᱜᱼᱟ᱾ ᱵᱟᱱᱟᱨ ᱜᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱵᱟᱱᱟᱨ ᱜᱮ ᱦᱩᱭ ᱞᱟᱹᱭᱮᱫ ᱛᱟᱵᱚᱱᱟᱭ᱾ ᱚᱱᱟ ᱜᱮᱛᱚ ᱵᱟᱝ? ᱠᱩᱲᱤ ᱜᱤᱫᱽᱨᱟᱹ ᱫᱚ ᱟᱨ ᱢᱮᱛᱟ ᱠᱚᱣᱟ ᱧᱤᱫᱟᱹ ᱫᱚ ᱪᱟᱞᱟᱣ ᱞᱮᱱᱟ᱾ ᱠᱚᱲᱟ ᱜᱤᱫᱽᱨᱟᱹ ᱠᱤᱱ ᱛᱟᱦᱮᱸ ᱠᱟᱱᱟ ᱥᱮ ᱠᱩᱲᱤ ᱜᱤᱫᱽᱨᱟᱹ ᱡᱷᱟᱨᱱᱟ, ᱠᱟᱹᱴᱤᱡ ᱞᱟᱹᱭ ᱛᱟᱵᱚᱱ ᱢᱮ᱾ ᱵᱟᱹᱦᱩᱭ ᱞᱟᱹᱭᱮᱫ ᱛᱟᱦᱮᱸᱫ ᱪᱤᱞᱤ ᱜᱤᱫᱽᱨᱟᱹ ᱠᱤᱱ ᱛᱟᱦᱮᱸ ᱠᱟᱱᱟ᱾ ᱚᱲᱟᱜ ᱮ ᱵᱚᱞᱚ ᱞᱮᱱᱟ ᱢᱮᱨᱚᱢ ᱛᱟᱠᱚ, ᱢᱮᱨᱚᱢ ᱜᱚᱲᱟ᱾ ᱠᱚᱢᱮᱱᱴ ᱛᱮ ᱟᱞᱚᱢ, ᱠᱚᱢᱮᱱᱴ ᱛᱮ ᱟᱞᱚᱢ᱾ ᱥᱮᱛᱟᱜ ᱟᱹᱭᱩᱵ ᱚᱱᱠᱟ ᱠᱚ ᱥᱟᱞᱟᱜ ᱦᱟᱯᱮ ᱠᱚᱢᱮᱱᱴ ᱠᱚᱦᱚᱸ ᱵᱟᱹᱧ ᱨᱤᱯᱞᱟᱭᱮᱫ ᱛᱟᱵᱚᱱᱟ, ᱦᱟᱯᱮ ᱚᱱᱟ ᱠᱚᱧ ᱥᱮᱴᱤᱝ ᱞᱮ ᱛᱟᱵᱚᱱ ᱜᱮ᱾ ᱚᱠᱟ ᱴᱷᱮᱱ ᱠᱚᱢᱮᱱᱴ ᱫᱚᱧ ᱯᱟᱲᱦᱟᱣᱮᱫ ᱛᱟᱦᱮᱸᱫ? ᱱᱮᱴᱣᱟᱨᱠ ᱵᱟᱹᱱᱩᱜᱼᱟ ᱥᱮ ᱪᱮᱫ ᱵᱚᱭᱦᱟ? ᱦᱮᱸ, ᱱᱮᱴᱣᱟᱨᱠ ᱟᱨᱦᱚᱸᱭ ᱫᱟᱹᱲ ᱠᱮᱫ ᱛᱟᱵᱚᱱᱟᱭ᱾ ᱦᱟᱯᱮ ᱦᱟᱸᱜ, ᱚᱠᱟ ᱥᱮᱫ ᱠᱷᱚᱱᱟᱜ ᱤᱧ ᱯᱟᱲᱦᱟᱣᱮᱫ ᱛᱟᱦᱮᱸᱫ? ᱪᱮᱫ ᱠᱟᱛᱷᱟ ᱢᱩᱨᱢᱩ ᱚᱸᱰᱮ ᱛᱟᱦᱮᱸ ᱠᱟᱱᱟ? ᱪᱮᱫ ᱦᱚᱸ ᱵᱟᱝ, ᱵᱟᱢ ᱵᱩᱡᱽ ᱞᱮᱫ ᱠᱷᱟᱱ ᱫᱚ ᱟᱹᱰᱤ ᱢᱚᱡᱽ᱾ ᱟᱨ ᱱᱮᱴᱣᱟᱨᱠ ᱵᱟᱹᱱᱩᱜᱼᱟ ᱥᱮ ᱪᱮᱫ ᱵᱚᱭᱦᱟ? ᱦᱳᱭ, ᱚᱸᱰᱮ ᱟᱹᱰᱤ ᱢᱩᱥᱠᱤᱞ ᱛᱮ ᱱᱟᱥᱮᱱᱟᱜ ᱠᱟᱹᱴᱤᱡ ᱮ ᱥᱟᱵ ᱞᱮᱫᱟᱭ᱾ ᱥᱟᱵ ᱦᱟᱛᱟᱲ ᱞᱮᱠᱷᱟᱱ ᱟᱹᱰᱤ ᱵᱮᱥ ᱠᱚᱜᱼᱟ᱾ ᱡᱤᱭᱟᱹᱞ ᱡᱷᱟᱨᱱᱟ, ᱵᱟᱝᱜᱮ ᱢᱩᱨᱢᱩ, ᱵᱚᱛᱚᱨ ᱟᱨ ᱪᱤᱱᱛᱟᱹ ᱟᱞᱚ ᱦᱤᱡᱩᱜ ᱢᱟ ᱢᱮᱱᱛᱮ ᱢᱤᱫ ᱯᱷᱨᱤ ᱟᱨ ᱢᱟᱭᱤᱱᱰ ᱯᱷᱨᱤ ᱡᱟᱹᱯᱤᱫ ᱵᱟᱠᱷᱨᱟ ᱢᱮᱰᱤᱥᱤᱱ ᱡᱚᱢ ᱞᱮᱫᱟ, ᱚᱱᱟᱛᱮ ᱡᱟᱹᱯᱤᱫ ᱥᱟᱱᱟᱧ ᱠᱟᱱᱟ᱾ ᱟᱪᱪᱷᱟ, ᱡᱚᱛᱚ ᱨᱤᱱ ᱰᱟᱞᱣᱟᱭᱫᱟ ᱧᱮᱞ ᱯᱮ᱾ ᱟᱪᱪᱷᱟ, ᱮᱛᱚᱦᱚᱵ ᱨᱤᱧ ᱰᱟᱞᱟᱣᱫᱟ, ᱧᱮᱞ ᱯᱮ ᱱᱟᱜ᱾ ᱟᱪᱪᱷᱟ, ᱦᱟᱯᱮ 12 ᱵᱟᱡᱮ ᱡᱟᱹᱯᱤᱫ ᱢᱮ, ᱟᱢ ᱵᱮᱜᱚᱨ ᱞᱟᱭᱤᱵᱷ ᱨᱮ ᱢᱚᱡᱽ ᱵᱟᱝ ᱵᱩᱡᱷᱟᱹᱜᱼᱟ᱾ ᱥᱟᱹᱨᱤ ᱫᱚ ᱥᱟᱹᱨᱤ ᱜᱮ, ᱡᱷᱟᱨᱱᱟ ᱵᱟᱭ ᱛᱟᱦᱮᱸ ᱞᱮᱱᱠᱷᱟᱱ ᱦᱟᱸᱜ ᱞᱟᱭᱤᱵᱷ ᱨᱮ ᱢᱚᱡᱽ ᱜᱮ ᱵᱟᱭ ᱵᱩᱡᱷᱟᱹᱜᱼᱟ᱾ ᱜᱟᱰᱟ ᱟᱲᱮ, ᱦᱮᱸ᱾ ᱩᱱᱠᱩ ᱜᱤᱫᱽᱨᱟᱹ ᱥᱟᱞᱟᱜ ᱢᱟᱥᱛᱤ ᱦᱩᱭᱩᱜ ᱠᱟᱱ ᱛᱟᱦᱮᱸ ᱠᱟᱱᱟ, ᱟᱹᱰᱤ ᱫᱟᱭᱟ ᱜᱮ ᱢᱩᱨᱢᱩ᱾ ᱟᱪᱪᱷᱟ, ᱛᱮᱦᱮᱧ ᱫᱚ ᱞᱮᱯᱴᱚᱯ ᱨᱮᱭᱟᱜ ᱵᱮᱴᱟᱨᱤ ᱤᱧ ᱪᱮᱧᱡᱽ ᱟᱹᱜᱩᱭ ᱞᱟᱹᱜᱤᱫ᱾ ᱟᱪᱪᱷᱟ, ᱡᱤᱭᱟᱹᱞ ᱡᱷᱟᱨᱱᱟ, ᱢᱟ ᱟᱫᱚ ᱠᱚᱢᱮᱱᱴ ᱛᱟᱵᱚᱱ ᱯᱮ᱾ ᱦᱟᱸᱰᱮ ᱢᱟ ᱱᱮᱴᱣᱟᱨᱠ ᱜᱚᱲᱚ ᱵᱟᱭ ᱮᱢᱟᱜ ᱵᱚᱱᱟ, ᱚᱸᱰᱮ ᱛᱟᱦᱮᱸ ᱞᱮᱱᱠᱷᱟᱱ ᱟᱹᱰᱤ ᱢᱚᱡᱟ ᱟᱨ ᱵᱮᱥ ᱵᱩᱡᱷᱟᱹᱜ ᱠᱟᱱ ᱛᱟᱦᱮᱸᱫ᱾ ᱟᱨ ᱱᱟᱛᱮ ᱵᱟᱲᱜᱮ ᱞᱟᱛᱟᱨ ᱜᱮ ᱟᱨᱦᱚᱸ ᱦᱮᱡ ᱦᱩᱭᱮᱱ ᱛᱤᱧᱟᱹ᱾ ᱟᱹᱰᱤ ᱢᱩᱥᱠᱤᱞ ᱛᱮ ᱚᱸᱰᱮ ᱫᱚ᱾ ᱟᱞᱚᱢ ᱵᱷᱟᱵᱽᱱᱟᱜᱼᱟ ᱡᱷᱟᱨᱱᱟ, ᱢᱚᱡᱽ ᱜᱮ ᱛᱟᱦᱮᱱ ᱢᱮ᱾ ᱦᱮᱸ, ᱟᱞᱚᱢ ᱵᱷᱟᱵᱽᱱᱟᱜᱼᱟ᱾ ᱟᱨ ᱥᱟᱶᱨᱮ ᱛᱟᱦᱮᱸ ᱠᱟᱛᱮᱫ ᱚᱱᱠᱟ ᱚᱜᱷᱚᱴᱚᱱ ᱦᱩᱭ ᱞᱮᱱᱠᱷᱟᱱ ᱦᱚᱴᱟᱛ ᱠᱟᱹᱴᱤᱡ ᱱᱟᱥᱮ ᱫᱷᱟᱨᱟ ᱫᱚ ᱪᱤᱱᱛᱟᱹ ᱵᱩᱡᱷᱟᱹᱜ ᱜᱮᱭᱟ᱾ ᱠᱟᱹᱴᱤᱡ ᱵᱷᱟᱵᱽᱱᱟ ᱪᱤᱱᱛᱟᱹ ᱢᱮᱥᱟ ᱠᱟᱛᱮᱫ ᱦᱟᱸᱜ ᱵᱟᱨ ᱵᱟᱨ ᱚᱱᱟ, ᱪᱮᱫ ᱠᱚ ᱞᱟᱹᱭᱟ ᱠᱚ, ᱚᱱᱟ ᱥᱚᱢᱚᱭ ᱨᱮᱭᱟᱜ ᱩᱭᱦᱟᱹᱨ ᱦᱤᱡᱩᱜ ᱜᱮᱭᱟ᱾ ᱟᱫᱚ ᱚᱱᱟ ᱛᱮᱜᱮ ᱯᱟᱞᱮ ᱢᱮᱰᱤᱥᱤᱱ ᱫᱚ ᱵᱟᱢ ᱤᱭᱩᱡᱽ ᱞᱮᱠᱷᱟᱱ ᱜᱮ ᱱᱟᱯᱟᱭ ᱠᱚᱜᱼᱟ ᱡᱟᱹᱯᱤᱫ ᱞᱟᱹᱜᱤᱫ ᱛᱮᱫᱚ ᱦᱟᱸᱜ᱾ ᱯᱟᱞᱮᱱ ᱵᱟᱭ ᱵᱮᱥᱟ ᱢᱮᱰᱤᱥᱤᱱ ᱡᱟᱹᱯᱤᱫ ᱞᱟᱹᱜᱤᱫ ᱛᱮᱫᱚ ᱡᱷᱟᱨᱱᱟ᱾ ᱟᱫᱚ ᱚᱱᱠᱟ ᱢᱟ ᱥᱟᱶᱨᱮ ᱛᱟᱦᱮᱸ ᱠᱟᱛᱮᱫ ᱚᱱᱠᱟ ᱜᱷᱚᱴᱚᱱ ᱦᱩᱭ ᱞᱮᱱᱠᱷᱟᱱ ᱦᱟᱸᱜ ᱚᱱᱟᱜᱮ ᱵᱟᱨ ᱵᱟᱨ ᱢᱟᱭᱤᱱᱰ ᱨᱮ ᱡᱷᱟᱞᱠᱟᱣ ᱦᱤᱡᱩᱜᱼᱟ᱾ ᱚᱱᱟᱜᱮ ᱦᱟᱸᱜ ᱢᱤᱫ ᱫᱷᱟᱣ ᱡᱷᱟᱞᱠᱟᱣ ᱡᱷᱟᱞᱠᱟᱣ ᱛᱮ ᱡᱩᱫᱤ ᱢᱟᱭᱤᱱᱰ ᱨᱮ ᱵᱟᱹᱭᱥᱟᱹᱜᱼᱟ ᱥᱮ ᱫᱩᱲᱩᱵ ᱛᱟᱦᱮᱱ ᱢᱟ, ᱟᱫᱚ ᱚᱱᱟᱜᱮ ᱨᱤᱯᱤᱴ ᱥᱟᱺᱦᱤᱡ ᱥᱟᱨᱟ ᱜᱷᱟᱹᱲᱤ ᱦᱤᱡᱩᱜᱼᱟ᱾ ᱟᱫᱚ ᱪᱤᱱᱛᱟᱹ ᱢᱮᱥᱟᱢᱤᱥᱤ ᱠᱟᱛᱮ ᱢᱤᱫᱴᱟᱝ ᱦᱚᱲᱢᱚ ᱨᱮᱦᱚᱸ ᱫᱩᱨᱵᱚᱞᱚᱛᱟ ᱢᱤᱫᱴᱟᱝ ᱟᱹᱰᱤ ᱡᱳᱨ ᱦᱤᱡᱩᱜ ᱜᱮᱭᱟ᱾ ᱟᱫᱚ ᱚᱱᱠᱟ ᱫᱚ ᱟᱞᱚᱢ ᱪᱤᱱᱛᱟᱹᱭ ᱛᱟᱵᱚᱱᱟ ᱡᱷᱟᱨᱱᱟ᱾ ᱟᱨ ᱡᱟᱦᱟᱸ ᱦᱩᱭ ᱛᱮᱱᱟᱜ ᱢᱟ ᱦᱩᱭ ᱟᱠᱟᱱᱟ᱾ ᱯᱮᱥᱮᱫ ᱛᱟᱦᱮᱸ ᱥᱮᱨᱟᱞᱤ ᱦᱚᱸᱭ ᱧᱮᱞ ᱫᱟ ᱞᱟᱭᱤᱵᱷ ᱨᱮ᱾ ᱦᱮᱸ ᱪᱚᱝ ᱯᱟᱞᱮᱱ ᱥᱮᱨᱟᱞᱤ ᱦᱚᱸᱭ ᱧᱮᱞᱮᱫ ᱛᱟᱵᱚᱱ ᱠᱷᱟᱱ, ᱟᱨ ᱢᱮᱱᱟᱢ ᱛᱟᱵᱚᱱ ᱠᱷᱟᱱ ᱥᱮᱨᱟᱞᱤ ᱫᱟᱫᱟ ᱦᱟᱸᱜ ᱠᱚᱢᱮᱱᱴ ᱛᱟᱵᱚᱱ ᱢᱮ᱾ ᱟᱨ ᱜᱟᱰᱟ ᱟᱲᱮ ᱫᱟᱫᱟ ᱫᱚᱭ ᱦᱮᱡ ᱟᱠᱟᱱ ᱛᱟᱵᱚᱱᱟ, ᱡᱷᱟᱨᱱᱟ ᱢᱮᱱᱟᱢ ᱜᱮ ᱠᱷᱟᱱ ᱦᱚᱸ ᱠᱚᱢᱮᱱᱴ ᱛᱟᱵᱚᱱ ᱢᱮ ᱢᱟ᱾ ᱟᱨ ᱚᱱᱠᱟᱱᱟᱜ ᱚᱜᱷᱚᱴᱚᱱ ᱥᱟᱶᱨᱮ ᱛᱟᱦᱮᱸ ᱠᱟᱛᱮᱫ ᱡᱩᱫᱤ ᱦᱩᱭᱩᱜᱼᱟ ᱥᱮ, ᱟᱹᱰᱤ ᱢᱮᱱᱟᱭ ᱜᱮ ᱛᱟᱵᱚᱱᱟ᱾ ᱩᱱᱠᱩ ᱜᱤᱫᱽᱨᱟᱹ ᱥᱟᱞᱟᱜ ᱦᱩᱱᱟᱹᱜ ᱵᱟᱹᱧ ᱢᱮᱥᱟ ᱵᱟᱲᱟᱜ ᱠᱟᱱ ᱠᱚ ᱠᱟᱱ ᱦᱩᱭ ᱦᱩᱱᱟᱹᱜ ᱵᱟᱹᱧ ᱪᱤᱱᱛᱟᱹ ᱠᱮᱭᱟ᱾ ᱥᱟᱹᱨᱤᱜᱮ ᱡᱩᱫᱤ ᱠᱤᱪᱷᱩ ᱠᱷᱚᱱ ᱞᱟᱦᱟᱨᱮ ᱡᱩᱫᱤ ᱚᱱᱠᱟᱱᱟᱜ ᱥᱟᱶᱨᱮ ᱛᱟᱦᱮᱸ ᱠᱟᱛᱮᱫ ᱩᱱᱤ ᱦᱚᱲᱜᱮ ᱢᱤᱫ ᱜᱷᱟᱹᱲᱤ ᱛᱟᱭᱱᱚᱢ ᱡᱩᱫᱤ ᱚᱱᱠᱟᱱᱟᱜ ᱠᱷᱚᱵᱚᱨ ᱟᱸᱡᱚᱢᱚᱜᱼᱟ ᱥᱮ, ᱟᱹᱰᱤ ᱵᱚᱛᱚᱨ ᱢᱮᱥᱟᱢᱤᱥᱤ ᱠᱟᱛᱮ ᱢᱤᱫᱴᱟᱝ ᱵᱷᱟᱵᱽᱱᱟ ᱪᱤᱱᱛᱟᱹ ᱜᱮ ᱦᱮᱡ ᱥᱮᱴᱮᱨᱚᱜᱼᱟ᱾ ᱟᱫᱚ ᱫᱚᱢᱮ ᱫᱚ ᱟᱞᱚᱢ ᱪᱤᱱᱛᱟᱹᱭ ᱛᱟᱵᱚᱱᱟ, ᱡᱟᱦᱟᱸ ᱴᱷᱮᱱ ᱦᱩᱭᱮᱱᱟ ᱦᱟᱸᱜ, ᱟᱨ ᱫᱚᱢᱮ ᱚᱛᱤᱨᱤᱠᱛᱚ ᱡᱩᱫᱤ ᱢᱤᱫᱴᱟᱝ ᱪᱤᱱᱛᱟᱹ ᱨᱮᱢ ᱛᱟᱦᱮᱱᱟ ᱦᱟᱸᱜ, ᱡᱚᱢ ᱧᱩ ᱠᱚ, ᱛᱟᱨᱯᱚᱨ ᱦᱩᱭᱩᱜ ᱠᱟᱱᱟ ᱵᱚᱛᱚᱨ ᱠᱚᱦᱚᱸ ᱱᱚᱝᱠᱟ ᱢᱤᱫᱴᱟᱝ ᱪᱮᱫ ᱠᱚ ᱞᱟᱹᱭᱟ, ᱟᱹᱰᱤ ᱨᱚᱠᱚᱢ ᱵᱷᱟᱵᱽᱱᱟ ᱪᱤᱱᱛᱟᱹ ᱢᱮᱥᱟ ᱞᱮᱱᱠᱷᱟᱱ ᱟᱫᱚ ᱡᱟᱦᱟᱱᱟᱜ ᱦᱩᱭ ᱛᱮᱱᱟᱜ ᱢᱟ ᱦᱩᱭ ᱟᱠᱟᱱᱟ᱾ ᱟᱫᱚ ᱩᱱᱠᱩ ᱜᱤᱫᱽᱨᱟᱹ ᱫᱚ ᱢᱤᱫ ᱚᱲᱟᱜ ᱨᱮᱱ ᱜᱤᱫᱽᱨᱟᱹ ᱜᱮᱠᱚ ᱛᱟᱦᱮᱸ ᱠᱟᱱᱟ ᱡᱷᱟᱨᱱᱟ, ᱥᱮ ᱵᱷᱮᱜᱟᱨ ᱵᱷᱮᱜᱟᱨ ᱚᱲᱟᱜ ᱨᱮᱱ ᱠᱚ ᱛᱟᱦᱮᱸ ᱠᱟᱱᱟ? ᱟᱫᱚ ᱦᱩᱰᱤᱧ ᱜᱤᱫᱽᱨᱟᱹ ᱛᱚ ᱱᱟᱥᱮᱱᱟᱜ ᱫᱟᱭᱟ ᱠᱚ ᱦᱤᱡᱩᱜ ᱜᱮᱭᱟ, ᱟᱹᱰᱤ ᱵᱷᱟᱵᱽᱱᱟ ᱜᱮ ᱵᱩᱡᱷᱟᱹᱜ ᱜᱮᱭᱟ᱾ ᱟᱞᱮ ᱱᱚᱣᱟ ᱚᱲᱟᱜ ᱥᱩᱨ ᱨᱮᱦᱚᱸ ᱦᱟᱸᱜ ᱠᱷᱟᱡ ᱦᱩᱰᱤᱧ ᱥᱟᱺᱦᱤᱡ ᱨᱟᱥᱛᱟ ᱢᱮᱱᱟᱜᱼᱟ, ᱜᱤᱫᱽᱨᱟᱹ ᱠᱚᱦᱚᱸ ᱢᱟ ᱠᱚ ᱦᱟᱱᱛᱮ ᱱᱟᱛᱮᱜ ᱛᱟᱞᱮ ᱜᱮᱭᱟ, ᱵᱟᱢᱯᱟᱨ ᱮᱢ ᱦᱩᱭ ᱟᱠᱟᱱᱟ᱾ ᱟᱨ ᱱᱩᱠᱩ ᱜᱤᱫᱽᱨᱟᱹ ᱢᱟ ᱦᱟᱱᱟ ᱚᱲᱟᱜ ᱱᱚᱣᱟ ᱚᱲᱟᱜ ᱦᱟᱱᱛᱮ ᱱᱟᱛᱮ ᱠᱚ ᱫᱟᱹᱲ ᱵᱟᱲᱟᱭ ᱜᱮᱭᱟ, ᱮᱱᱛᱮ ᱨᱮᱦᱚᱸ ᱜᱷᱟᱹᱲᱤ ᱜᱷᱟᱹᱲᱤ ᱢᱮᱫ ᱥᱟᱢᱟᱝ ᱨᱮᱜᱮ ᱫᱚᱦᱚ ᱠᱟᱠᱚ ᱦᱩᱭᱩᱜ ᱠᱟᱱᱟ᱾ ᱟᱨ ᱛᱟᱨᱮ ᱢᱚᱫᱽᱫᱷᱮ ᱚᱱᱠᱟᱱᱟᱜ ᱠᱚ ᱦᱩᱭ ᱞᱮᱱᱠᱷᱟᱱ ᱜᱮ ᱦᱟᱸᱜ ᱪᱤᱱᱛᱟᱹ ᱫᱚ ᱵᱩᱡᱷᱟᱹᱜ ᱜᱮᱭᱟ, ᱟᱹᱰᱤ ᱵᱷᱟᱵᱽᱱᱟ ᱪᱤᱱᱛᱟᱹ ᱵᱩᱡᱷᱟᱹᱜ ᱜᱮᱭᱟ᱾ ᱟᱨᱦᱚᱸ ᱥᱟᱶᱨᱮ ᱛᱟᱦᱮᱸ ᱠᱟᱛᱮ ᱡᱷᱟᱨᱱᱟ ᱢᱟᱭ ᱞᱟᱹᱭᱫᱟ ᱩᱱᱠᱩ ᱥᱟᱞᱟᱜ ᱜᱮ ᱢᱮᱥᱟ ᱵᱟᱲᱟ ᱞᱮᱱ ᱛᱟᱦᱮᱸᱫ ᱤᱱᱟᱹ ᱜᱷᱟᱹᱲᱤᱡ, ᱟᱨᱦᱚᱸ ᱱᱚᱝᱠᱟ ᱦᱩᱭᱱᱟ, ᱟᱫᱚ ᱵᱷᱟᱵᱽᱱᱟ ᱫᱚ ᱵᱷᱟᱵᱽᱱᱟ ᱜᱮ ᱵᱩᱡᱷᱟᱹᱜ ᱜᱮᱭᱟ ᱟᱹᱰᱤ ᱛᱮᱫ᱾ ᱟᱨ ᱮᱠᱥᱤᱰᱮᱱᱴ ᱨᱮᱭᱟᱜ ᱡᱷᱟᱞᱟᱠ ᱦᱚᱸᱧ ᱧᱮᱞ ᱠᱟᱫᱟ ᱵᱟᱵᱟ, ᱟᱹᱰᱤ ᱵᱚᱛᱚᱨ ᱜᱮ ᱫᱟᱫᱟ, ᱚᱱᱟᱛᱮ ᱟᱹᱰᱤ ᱠᱷᱟᱨᱟᱯ ᱜᱤᱧ ᱵᱩᱡᱷᱟᱹᱣ ᱫᱟ᱾ ᱟᱫᱚ ᱥᱟᱹᱨᱤ ᱩᱛᱟᱹᱨ, ᱟᱫᱚ ᱩᱱᱠᱩ ᱜᱤᱫᱽᱨᱟᱹ ᱢᱟ ᱮᱠᱥᱤᱰᱮᱱᱴ ᱨᱮᱭᱟᱜ ᱡᱷᱚᱞᱚᱠ ᱠᱚᱦᱚᱸᱢ ᱧᱮᱞ ᱩᱛᱟᱹᱨ ᱠᱟᱫᱟ ᱦᱟᱸᱜ᱾ ᱟᱫᱚ ᱟᱹᱰᱤ ᱵᱚᱛᱚᱨ ᱦᱚᱸ ᱵᱚᱛᱚᱨ ᱜᱮ ᱵᱩᱡᱷᱟᱹᱜᱼᱟ, ᱪᱮᱫᱟᱜ ᱥᱮ ᱮᱠᱥᱤᱰᱮᱱᱴ ᱢᱩᱦᱩᱨᱛᱮ ᱨᱮᱫᱚ ᱵᱮᱥ ᱫᱚ ᱵᱟᱭ ᱛᱟᱦᱮᱱᱟ᱾ ᱟᱢᱟᱜ ᱠᱟᱛᱷᱟ ᱢᱟ ᱟᱹᱰᱤ ᱢᱚᱡᱽ ᱜᱮᱭᱟ ᱡᱷᱟᱨᱱᱟ, ᱢᱮᱱ ᱠᱟᱛᱷᱟ ᱮᱠᱷᱟᱱ ᱨᱮ ᱪᱮᱫ ᱚᱞ ᱟᱠᱟᱱ? ᱞᱤᱠᱷᱚᱱ ᱨᱮ ᱪᱮᱫ ᱚᱞ ᱟᱠᱟᱱ, ᱚᱱᱟ ᱫᱚ ᱚᱠᱚᱭ ᱜᱮ ᱵᱟᱵᱚᱱ ᱞᱟᱹᱭ ᱫᱟᱲᱮᱭᱟᱜᱼᱟ᱾ ᱥᱟᱹᱨᱤ ᱩᱛᱟᱹᱨ ᱜᱮ ᱜᱟᱰᱟ ᱟᱲᱮ ᱫᱟᱫᱟ, ᱚᱠᱚᱭᱟᱜ ᱞᱤᱠᱷᱚᱱ ᱨᱮ ᱚᱠᱟ ᱞᱮᱠᱟ ᱪᱮᱫ ᱞᱮᱠᱟ ᱚᱞ ᱢᱮᱱᱟᱜᱼᱟ ᱦᱟᱸᱜ, ᱚᱱᱟ ᱢᱟ ᱵᱟᱵᱚ ᱞᱟᱹᱭ ᱫᱟᱲᱮᱭᱟᱜᱼᱟ᱾ ᱦᱚᱸᱜᱼᱚᱭ ᱟᱵᱚ ᱵᱮᱥ ᱥᱟᱺᱦᱤᱡ ᱠᱷᱩᱥᱤ ᱨᱟᱹᱥᱠᱟᱹ ᱮᱱᱴᱟᱨᱴᱮᱱᱢᱮᱱᱴ ᱫᱷᱟᱨᱟ ᱛᱮᱵᱚ ᱨᱚᱯᱚᱲ ᱠᱟᱱᱟ, ᱠᱚᱢᱮᱱᱴ ᱢᱟᱫᱽᱫᱷᱚᱢ ᱛᱮ ᱟᱹᱰᱤ ᱢᱚᱡᱽ ᱥᱟᱺᱦᱤᱡ ᱵᱚᱱ ᱨᱚᱯᱚᱲ ᱠᱟᱱᱟ᱾ ᱟᱵᱚ ᱵᱷᱤᱛᱤᱨ ᱠᱷᱚᱱᱟᱜ ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ, ᱟᱵᱚ ᱵᱷᱤᱛᱤᱨ ᱠᱷᱚᱱᱟᱜ ᱯᱟᱞᱮ ᱱᱚᱝᱠᱟᱱᱟᱜ ᱟᱞᱚ ᱦᱩᱭᱩᱜ ᱢᱟ ᱦᱟᱸᱜ᱾ ᱟᱹᱰᱤ ᱫᱩᱠ ᱧᱚᱜ ᱵᱩᱡᱷᱟᱹᱜᱼᱟ, ᱟᱹᱰᱤ ᱵᱟᱝ ᱴᱷᱤᱠ ᱧᱚᱜ ᱜᱮ ᱵᱩᱡᱷᱟᱹᱜᱼᱟ᱾ ᱟᱞᱮᱭᱟᱜ ᱚᱯᱷᱤᱥ ᱯᱟᱹᱪᱷᱞᱟᱹ ᱥᱮᱫ ᱨᱮ ᱮᱠᱥᱤᱰᱮᱱᱴ ᱦᱩᱭ ᱟᱠᱟᱱ ᱛᱟᱦᱮᱱᱟ ᱫᱟᱫᱟ᱾ ᱟᱪᱪᱷᱟ, ᱡᱷᱟᱨᱱᱟ ᱛᱟᱠᱚᱣᱟᱜ ᱚᱯᱷᱤᱥ ᱯᱤᱪᱷᱞᱟᱹ ᱥᱮᱫ ᱨᱮᱜᱮ ᱦᱟᱸᱜ ᱮᱠᱥᱤᱰᱮᱱᱴ ᱫᱚ ᱦᱩᱭ ᱟᱠᱟᱱᱟ᱾ ᱟᱫᱚ ᱚᱠᱚᱭᱟᱜ ᱞᱤᱠᱷᱚᱱ ᱨᱮ, ᱚᱱᱮ ᱜᱟᱰᱟ ᱟᱲᱮ ᱫᱟᱫᱟᱭ ᱞᱟᱹᱭ ᱠᱮᱫ ᱛᱟᱵᱚᱱ ᱞᱮᱠᱟ, ᱚᱠᱚᱭᱟᱜ ᱞᱤᱠᱷᱚᱱ ᱨᱮ ᱚᱠᱟ ᱞᱮᱠᱟ ᱦᱟᱸᱜ ᱚᱞ ᱢᱮᱱᱟᱜᱼᱟ, ᱚᱱᱟ ᱢᱟ ᱵᱟᱵᱚ ᱞᱟᱹᱭ ᱫᱟᱲᱮᱭᱟᱜᱼᱟ᱾ ᱮᱱᱛᱮ ᱨᱮᱦᱚᱸ ᱡᱚᱛᱚᱴᱟ ᱟᱵᱚ ᱥᱟᱵᱫᱷᱟᱱᱚᱛᱟ ᱛᱟᱦᱮᱱ ᱞᱟᱹᱠᱛᱤ ᱢᱮᱱᱟᱜᱼᱟ, ᱤᱱᱟᱹᱴᱟ ᱫᱚᱵᱚ ᱛᱟᱦᱮᱱᱟ᱾ ᱚᱱᱟ ᱵᱷᱤᱛᱤᱨ ᱠᱷᱚᱱᱟᱜ ᱜᱮ ᱯᱟᱞᱮ ᱦᱩᱭᱩᱜ ᱢᱟ, ᱚᱦᱚᱢ ᱞᱟᱹᱭ ᱠᱮᱭᱟ᱾ ᱳ ᱦᱟᱭ, ᱥᱟᱹᱨᱤᱜᱮ᱾ ᱟᱫᱚ ᱚᱱᱟ ᱚᱯᱷᱤᱥ ᱯᱤᱪᱷᱞᱟᱹ ᱨᱮ ᱢᱟᱱᱮ ᱦᱟᱢᱮᱥᱟ ᱱᱩᱠᱩ ᱫᱚᱠᱚ ᱧᱟᱯᱟᱢ ᱨᱚᱯᱚᱲ, ᱞᱟᱸᱫᱟ ᱠᱚ, ᱟᱹᱰᱤ ᱠᱤᱪᱷᱩ ᱠᱷᱩᱥᱤ ᱢᱟᱥᱛᱤ ᱜᱤᱫᱽᱨᱟᱹ ᱠᱚ ᱥᱟᱞᱟᱜ ᱢᱟ ᱡᱷᱚᱛᱚ ᱜᱤᱫᱽᱨᱟᱹ ᱢᱟ ᱤᱧ ᱫᱚ ᱟᱹᱰᱤ ᱛᱮᱫ ᱜᱤᱧ ᱠᱩᱥᱤᱭᱟᱠᱚ ᱜᱮᱭᱟ, ᱟᱹᱰᱤ ᱵᱮᱥᱤᱧ ᱵᱩᱡᱷᱟᱹᱣᱟ᱾ ᱛᱮᱦᱮᱧᱟᱜ ᱤᱭᱩᱴᱩᱵᱽ ᱨᱮ ᱯᱷᱳᱴᱳ ᱰᱟᱞᱟᱣ ᱠᱟᱜᱼᱟ᱾ ᱟᱪᱪᱷᱟ, ᱛᱮᱦᱮᱧᱟᱜ ᱦᱟᱸᱜ ᱤᱧ ᱧᱮᱞ ᱮᱫᱟ ᱦᱟᱸᱜ, ᱞᱟᱭᱤᱵᱷ ᱠᱷᱚᱱᱟᱜ ᱜᱮ ᱚᱰᱚᱠ ᱞᱮᱱᱠᱷᱟᱱ ᱜᱮ, ᱟᱨ ᱧᱮᱞ ᱦᱩᱭᱩᱜᱼᱟ ᱦᱟᱸᱜ ᱠᱷᱟᱡ᱾ ᱟᱫᱚ ᱚᱱᱟ ᱠᱷᱟᱹᱛᱤᱨ ᱜᱮ ᱪᱤᱱᱛᱟᱹ ᱫᱚ ᱵᱩᱡᱷᱟᱹᱜ ᱜᱮᱭᱟ ᱥᱟᱹᱨᱤ ᱩᱛᱟᱹᱨ ᱜᱮ, ᱚᱠᱚᱭᱟᱜ ᱞᱤᱠᱷᱚᱱ ᱨᱮ ᱪᱮᱫ ᱛᱟᱦᱮᱱᱟ ᱵᱟᱝ ᱛᱟᱦᱮᱱᱟ ᱵᱟᱵᱚ ᱞᱟᱹᱭ ᱫᱟᱲᱮᱭᱟᱜᱼᱟ᱾ ᱱᱤᱛ ᱜᱷᱟᱹᱲᱤ ᱦᱟᱸᱜ ᱟᱹᱰᱤ ᱨᱟᱹᱥᱠᱟᱹ ᱨᱚᱢᱚᱡᱽ ᱥᱟᱞᱟᱜ ᱵᱚ ᱨᱚᱯᱚᱲ ᱠᱟᱱᱟ, ᱟᱨ ᱚᱱᱠᱟᱱᱟᱜ ᱵᱟᱨ ᱵᱟᱨ ᱚᱱᱟ ᱠᱟᱛᱷᱟ ᱜᱮ ᱤᱧ ᱥᱮᱛᱟᱜ ᱨᱮ ᱵᱮᱨᱮᱫ ᱥᱟᱶ ᱛᱮᱜᱮ ᱫᱟᱹᱛᱟᱹᱱᱤ ᱯᱷᱟᱨᱪᱟ ᱠᱷᱟᱱ ᱜᱮ ᱢᱤᱫ ᱵᱮᱲᱟ ᱢᱤᱫ ᱛᱤᱸᱜᱩ ᱠᱟᱛᱮᱫ ᱜᱮ ᱦᱟᱸᱜ ᱵᱚᱸᱜᱟ ᱵᱩᱨᱩ ᱴᱷᱮᱱᱤᱧ ᱱᱮᱦᱚᱨ ᱡᱚᱦᱟᱨᱚᱜᱼᱟ ᱡᱮ ᱟᱞᱮ ᱟᱹᱰᱤ ᱥᱟᱱᱟᱢ ᱠᱚᱜᱮ, ᱟᱞᱮ ᱚᱲᱟᱜ ᱯᱚᱨᱤᱵᱟᱨ ᱥᱩᱢᱩᱝ ᱫᱚ ᱵᱟᱝ, ᱟᱵᱚ ᱛᱤᱱᱟᱹᱜ ᱜᱟᱱ ᱢᱮᱱᱟᱜ ᱵᱚᱱᱟ ᱥᱟᱱᱟᱢ ᱠᱚᱜᱮ ᱡᱮᱢᱚᱱ ᱛᱮᱦᱮᱧᱟᱜ ᱫᱤᱱ ᱵᱟᱨ ᱵᱟᱨ ᱡᱮ ᱚᱱᱟ ᱫᱩᱧ ᱱᱮᱦᱚᱨᱚᱜ ᱜᱮᱭᱟ, ᱡᱟᱦᱟᱸ ᱥᱮᱫ ᱤᱧ ᱩᱰᱩᱠ ᱪᱟᱞᱟᱜ ᱨᱮᱦᱚᱸ ᱡᱮ ᱱᱟᱯᱟᱭ ᱛᱮᱞᱮ ᱪᱟᱞᱟᱜ ᱢᱟ, ᱱᱟᱯᱟᱭ ᱛᱮᱞᱮ ᱛᱟᱦᱮᱱ ᱢᱟ᱾ ᱟᱨ ᱱᱚᱝᱠᱟ ᱱᱮᱦᱚᱨ ᱠᱟᱛᱮᱫ ᱜᱮ ᱡᱟᱦᱟᱱ ᱠᱟᱹᱢᱤ ᱠᱚ ᱠᱟᱹᱢᱤ ᱮᱦᱚᱵ ᱛᱤᱧᱟᱹ ᱯᱷᱟᱥᱴ ᱥᱮᱛᱟᱜ ᱨᱮᱜᱮ ᱵᱮᱨᱮᱫ ᱥᱟᱶ ᱥᱟᱶ ᱛᱮᱜᱮ᱾ ᱟᱵᱚ ᱦᱚᱲ ᱜᱤᱫᱽᱨᱟᱹ ᱜᱮ ᱠᱤᱱ ᱛᱟᱦᱮᱸ ᱠᱟᱱᱟ᱾ ᱞᱟᱹᱭ ᱛᱟᱵᱚᱱ ᱢᱮ ᱡᱷᱟᱨᱱᱟ, ᱟᱵᱚ ᱦᱚᱲ ᱜᱤᱫᱽᱨᱟᱹ ᱥᱮ ᱪᱤᱞᱤ ᱜᱤᱫᱽᱨᱟᱹ ᱠᱤᱱ ᱛᱟᱦᱮᱸ ᱠᱟᱱᱟ? ᱤᱧ ᱡᱟᱦᱟᱸ ᱨᱮᱧ ᱢᱮᱱᱟᱧᱟ, ᱩᱱᱠᱩᱭᱤᱡ ᱜᱤᱫᱽᱨᱟᱹ ᱠᱟᱱᱟᱭ᱾ ᱟᱪᱪᱷᱟ, ᱟᱡ ᱡᱟᱦᱟᱸ ᱴᱷᱮᱱ ᱢᱮᱱᱟᱭᱟ, ᱩᱱᱠᱩᱭᱤᱡ ᱜᱤᱫᱽᱨᱟᱹ ᱠᱟᱱᱟᱭ᱾ ᱤᱧ ᱡᱟᱦᱟᱸ ᱨᱮ ᱨᱮᱱᱴ ᱨᱮ ᱢᱮᱱᱟᱧᱟ, ᱟᱡ ᱡᱟᱦᱟᱸ ᱨᱮ ᱨᱮᱱᱴ ᱨᱮ ᱢᱮᱱᱟᱭᱟ, ᱚᱱᱟ ᱨᱮᱱᱴ ᱚᱲᱟᱜ ᱨᱤᱱᱤᱡ ᱜᱤᱫᱽᱨᱟᱹ ᱜᱮ ᱠᱟᱱᱟᱭ ᱦᱟᱸᱜ᱾ ᱡᱟᱦᱟᱸ ᱚᱲᱟᱜ ᱨᱮ, ᱵᱷᱟᱲᱟ ᱚᱲᱟᱜ ᱨᱮ ᱢᱮᱱᱟᱭ ᱛᱟᱵᱚᱱᱟ, ᱚᱱᱟ ᱨᱤᱱ, ᱩᱱᱠᱩ ᱚᱲᱟᱜ ᱨᱤᱱᱤᱡ ᱜᱮ ᱜᱤᱫᱽᱨᱟᱹ ᱠᱟᱱᱟᱭ᱾ ᱳᱰᱤᱭᱟ ᱜᱤᱫᱽᱨᱟᱹ᱾ ᱟᱪᱪᱷᱟ, ᱟᱫᱚ ᱳᱰᱤᱥᱟ ᱨᱮᱢᱟ ᱳᱰᱤᱭᱟ ᱜᱤᱫᱽᱨᱟᱹ ᱜᱮ ᱦᱟᱸᱜ᱾ ᱚ, ᱟᱹᱰᱤ ᱪᱤᱱᱛᱟᱹ ᱨᱮᱱᱟᱜ ᱠᱷᱚᱵᱚᱨᱮᱢ ᱮᱢ ᱠᱮᱫ ᱛᱟᱵᱚᱱᱟ ᱡᱷᱟᱨᱱᱟ᱾ ᱱᱚᱣᱟ ᱜᱮ ᱤᱧᱟᱹᱜ ᱢᱚᱱᱮ ᱨᱮᱦᱚᱸ ᱢᱤᱫᱴᱟᱝ ᱪᱤᱱᱛᱟᱹ ᱞᱮᱠᱟ ᱥᱤᱨᱡᱟᱹᱣ ᱜᱚᱫ ᱱᱟ᱾ ᱢᱤᱫᱴᱟᱝ ᱜᱤᱫᱽᱨᱟᱹ ᱠᱟᱱᱟ ᱠᱚ ᱥᱮ, ᱱᱟᱵᱟᱞᱚᱠ, ᱩᱱᱠᱩᱣᱟᱜ ᱢᱚᱱᱮ ᱨᱮᱢᱟ ᱥᱟᱫᱟ ᱠᱟᱜᱚᱡᱽ ᱞᱮᱠᱟ ᱢᱚᱱᱮ ᱱᱤᱛ ᱫᱷᱟᱹᱵᱤᱡ ᱛᱮ ᱛᱟᱦᱮᱱ ᱛᱟᱠᱚᱣᱟ ᱦᱟᱸᱜ᱾ ᱟᱨ ᱜᱤᱫᱽᱨᱟᱹ ᱢᱟᱱᱮ ᱜᱤᱫᱽᱨᱟᱹ ᱞᱮᱠᱟ ᱜᱮ ᱦᱟᱸᱜ᱾ ᱟᱨ ᱠᱟᱹᱴᱤᱡ ᱪᱤᱱᱛᱟᱹ ᱫᱚ ᱵᱩᱡᱷᱟᱹᱜ ᱜᱮᱭᱟ, ᱪᱟᱦᱮ ᱟᱯᱱᱟᱨ ᱜᱤᱫᱽᱨᱟᱹᱭ ᱦᱩᱭᱩᱜ ᱟᱨ ᱮᱴᱟᱜ ᱦᱚᱲᱤᱡ ᱜᱤᱫᱽᱨᱟᱹᱭ ᱦᱩᱭᱩᱜ, ᱜᱤᱫᱽᱨᱟᱹ ᱢᱟ ᱜᱤᱫᱽᱨᱟᱹ ᱜᱮ ᱠᱟᱱᱟᱭ᱾ ᱟᱫᱚ ᱚᱱᱟ ᱠᱷᱟᱹᱛᱤᱨ ᱜᱤᱫᱽᱨᱟᱹ ᱞᱟᱹᱜᱤᱫ ᱛᱮᱫᱚ ᱟᱹᱰᱤ ᱛᱮᱫ ᱜᱮ ᱢᱚᱱᱮ ᱞᱚ ᱜᱚᱫᱚᱜ ᱛᱤᱧ ᱜᱮᱭᱟ ᱤᱧᱟᱹᱜ ᱦᱚᱸ᱾ ᱟᱨ ᱢᱤᱫᱴᱟᱝ ᱫᱚ ᱟᱡᱤᱡ ᱵᱮᱥᱴ ᱯᱷᱨᱮᱱᱰ ᱛᱟᱦᱮᱸ ᱠᱟᱱᱟᱭ᱾ ᱟᱪᱪᱷᱟ, ᱩᱱᱠᱤᱱ ᱜᱤᱫᱽᱨᱟᱹᱭᱤᱡ ᱜᱮ ᱢᱤᱫᱴᱟᱝ ᱫᱚ ᱟᱹᱠᱤᱱᱤᱡ ᱵᱮᱥᱴ ᱯᱷᱨᱮᱱᱰ ᱜᱮ ᱛᱟᱦᱮᱸ ᱠᱟᱱᱟᱭ᱾ ᱟᱨ ᱛᱮᱦᱮᱧ ᱫᱚ ᱚᱯᱷᱤᱥ ᱫᱚ ᱛᱤᱱ ᱨᱮᱢ ᱪᱟᱞᱟᱜᱼᱟ ᱡᱷᱟᱨᱱᱟ? ᱚ, ᱛᱮᱦᱮᱧ ᱫᱚ ᱚᱯᱷᱤᱥ ᱫᱚ ᱛᱤᱨᱮᱢ ᱪᱟᱞᱟᱜᱼᱟ ᱦᱟᱸᱜ? ᱞᱟᱹᱭ ᱛᱟᱵᱚᱱ ᱢᱮ᱾ 12 ᱵᱟᱡᱮ᱾ ᱟᱪᱪᱷᱟ, ᱟᱫᱚ ᱜᱤᱫᱽᱨᱟᱹ ᱫᱚ ᱥᱟᱹᱨᱤ ᱩᱛᱟᱹᱨ ᱜᱮ ᱥᱟᱫᱟ ᱠᱟᱜᱚᱡᱽ ᱢᱚᱱᱮᱭᱟᱱ ᱜᱤᱫᱽᱨᱟᱹ ᱠᱟᱱᱟ ᱠᱚ ᱦᱟᱸᱜ᱾ ᱱᱚᱝᱠᱟᱱᱟᱜ ᱢᱮᱫ ᱥᱟᱢᱟᱝ ᱨᱮ ᱵᱟᱝ ᱦᱩᱭ ᱞᱮᱱᱠᱷᱟᱱ ᱜᱮ ᱵᱷᱟᱜᱮᱭᱟ᱾ ᱢᱮᱫ ᱥᱟᱢᱟᱝ ᱨᱮ ᱦᱩᱭ ᱞᱮᱱᱠᱷᱟᱱ ᱟᱹᱰᱤ ᱢᱤᱫᱴᱟᱝ ᱵᱷᱟᱵᱽᱱᱟ ᱪᱤᱱᱛᱟᱹ ᱦᱤᱡᱩᱜ ᱜᱮᱭᱟ᱾ ᱡᱚᱛᱚᱭ ᱢᱚᱱᱮ ᱠᱷᱩᱥᱤ ᱨᱟᱹᱥᱠᱟᱹ ᱦᱚᱲ ᱥᱟᱞᱟᱜ ᱵᱚ ᱨᱚᱯᱚᱲ ᱠᱟᱛᱮ ᱨᱮᱦᱚᱸ, ᱠᱤᱱᱛᱩ ᱡᱚᱠᱷᱚᱱ ᱜᱮ ᱠᱟᱹᱴᱤᱡ, ᱱᱤᱛᱚᱜ ᱡᱮᱢᱚᱱ ᱡᱷᱟᱨᱱᱟ ᱢᱮᱱᱟᱭ ᱛᱟᱵᱚᱱᱟ, ᱟᱵᱚ ᱥᱟᱶ ᱮ ᱨᱚᱯᱚᱲ ᱠᱟᱱᱟ, ᱱᱚᱣᱟ ᱠᱟᱛᱷᱟᱭ ᱥᱮᱭᱟᱨ ᱠᱮᱫ ᱛᱟᱵᱚᱱᱟ, ᱠᱤᱪᱷᱩᱴᱟ ᱦᱚᱞᱮᱣ ᱦᱟᱞᱠᱟᱭᱮᱱ ᱛᱟᱭᱟ ᱦᱟᱸᱜ, ᱵᱟᱝ ᱱᱚᱝᱠᱟ ᱨᱚᱯᱚᱲ ᱠᱟᱛᱮ ᱦᱚᱸ᱾ ᱥᱚᱠᱟ ᱛᱤᱧ ᱡᱚᱴᱟᱣ ᱛᱟᱦᱮᱸ ᱠᱟᱱᱟᱭ, ᱠᱟᱱᱟ᱾ ᱟᱪᱪᱷᱟ, ᱟᱫᱚ ᱵᱟᱝ, ᱚᱱᱮᱧ ᱞᱟᱹᱭ ᱠᱮᱫ ᱞᱮᱠᱟ ᱦᱟᱸᱜ, ᱚᱠᱚᱭᱟᱜ ᱞᱤᱠᱷᱚᱱ ᱨᱮ, ᱜᱟᱰᱟ ᱟᱲᱮ ᱫᱟᱫᱟᱭ ᱞᱟᱹᱭ ᱠᱮᱫ ᱛᱟᱵᱚᱱ ᱞᱮᱠᱟ, ᱚᱠᱚᱭᱟᱜ ᱞᱤᱠᱷᱚᱱ ᱨᱮ ᱪᱮᱫ ᱞᱮᱠᱟ ᱛᱟᱦᱮᱱᱟ, ᱚᱱᱟ ᱢᱟ ᱵᱟᱵᱚ ᱞᱟᱹᱭ ᱫᱟᱲᱮᱭᱟᱜᱼᱟ᱾ ᱟᱨ ᱚᱠᱚᱭ ᱫᱚ ᱚᱠᱟ ᱥᱚᱢᱚᱭ ᱨᱮ ᱦᱟᱸᱜ ᱪᱟᱸᱫᱚ ᱵᱚᱸᱜᱟᱭ ᱤᱫᱤᱭᱮᱭᱟ ᱦᱟᱸᱜ, ᱚᱱᱟ ᱦᱚᱸ ᱵᱟᱵᱚᱱ ᱵᱟᱲᱟᱭᱟ᱾ ᱱᱚᱝᱠᱟᱱᱟᱜ ᱜᱷᱚᱴᱚᱱᱟ ᱢᱟ ᱦᱤᱡᱩᱜ ᱜᱮᱭᱟ᱾ ᱤᱧᱟᱹᱜ ᱱᱚᱝᱠᱟᱱᱟᱜ ᱢᱤᱫᱴᱟᱝ ᱜᱷᱚᱴᱚᱱᱟ ᱦᱩᱭ ᱞᱮᱱ ᱛᱟᱦᱮᱸᱫ, ᱟᱹᱰᱤ ᱵᱚᱛᱚᱨᱟᱱ ᱜᱷᱚᱴᱚᱱᱟ ᱜᱮ ᱦᱩᱭ ᱞᱮᱱ ᱛᱟᱦᱮᱸᱫ᱾ ᱤᱧᱟᱹᱜ ᱱᱟᱹᱭᱦᱟᱨᱤᱧ ᱪᱟᱞᱟᱣ ᱠᱟᱱᱟ, ᱚᱸᱰᱮ ᱥᱮᱛᱟᱜ ᱯᱟᱹᱞᱤ ᱜᱮ ᱯᱤᱥ ᱧᱮᱞ ᱧᱟᱢᱚᱜ ᱢᱩᱨᱢᱩ᱾ ᱰᱟᱞᱟᱣ ᱠᱤᱫᱟᱹᱧ᱾ ᱟᱪᱪᱷᱟ, ᱰᱟᱞᱟᱣ ᱠᱟᱜ ᱛᱟᱵᱚᱱᱟᱭ ᱦᱟᱸᱜ, ᱧᱮᱞ ᱛᱟᱵᱚᱱ ᱢᱮ ᱢᱩᱨᱢᱩ᱾ ᱜᱟᱰᱟ ᱟᱲᱮ ᱫᱟᱫᱟ, ᱤᱧ ᱦᱚᱧ ᱢᱩᱨᱢᱩᱭᱮᱫ ᱫᱚ᱾ ᱯᱤᱠᱪᱟᱨ ᱮ ᱰᱟᱞᱟᱣ ᱠᱟᱜ ᱛᱟᱵᱚᱱᱟ ᱦᱟᱸᱜ, ᱧᱮᱞ ᱛᱟᱵᱚᱱ ᱢᱮ ᱜᱟᱰᱟ ᱟᱲᱮ ᱫᱟᱫᱟ ᱦᱟᱸᱜ᱾ ᱤᱧ ᱫᱚ ᱞᱟᱭᱤᱵᱷ ᱠᱷᱚᱱᱟᱜ ᱤᱧ ᱩᱰᱩᱠ ᱞᱮᱱᱠᱷᱟᱱ ᱜᱮ ᱛᱩᱨᱚᱱ ᱤᱧ ᱧᱮᱞᱟ ᱦᱟᱸᱜ᱾ ᱟᱨ ᱥᱟᱹᱨᱤᱜᱮ ᱵᱟᱝ ᱦᱩᱭ ᱞᱮᱱᱠᱷᱟᱱ ᱜᱮ᱾ ᱫᱟᱠᱟ ᱫᱚᱢ ᱡᱚᱢ ᱠᱮᱫᱟ ᱥᱮ ᱵᱟᱝ ᱡᱷᱟᱨᱱᱟ? ᱫᱟᱠᱟ ᱡᱚᱢ ᱫᱚ ᱡᱚᱢ ᱢᱮ, ᱟᱞᱚᱢ ᱩᱭᱦᱟᱹᱨᱟ᱾ ᱦᱮᱸ, ᱫᱟᱠᱟ ᱫᱚ ᱡᱚᱢ ᱢᱮ ᱟᱨ ᱟᱢᱟᱜ ᱟᱯᱱᱟᱨ ᱡᱤᱣᱤ ᱦᱚᱲᱢᱚ ᱨᱮᱱᱟᱜ ᱦᱚᱸ ᱫᱷᱮᱭᱟᱱ ᱫᱚᱦᱚᱭ ᱢᱮ᱾ ᱫᱚᱢᱮ ᱩᱭᱦᱟᱹᱨ, ᱡᱟᱦᱟᱸ ᱦᱩᱭ ᱛᱮᱱᱟᱜ ᱢᱟ ᱦᱩᱭ ᱟᱠᱟᱱ ᱜᱮᱭᱟ, ᱚᱱᱟ ᱫᱚ ᱪᱤᱠᱟᱹ ᱛᱮᱱᱟᱜ ᱢᱟ ᱪᱮᱫ ᱦᱚᱸ ᱵᱟᱹᱱᱩᱜᱼᱟ᱾ ᱟᱨ ᱫᱚᱢᱮ ᱡᱟᱹᱥᱛᱤ ᱧᱚᱜ ᱫᱚ ᱟᱞᱚᱢ ᱩᱭᱦᱟᱹᱨ ᱛᱟᱵᱚᱱᱟ᱾ ᱟᱨ ᱪᱮᱫ ᱵᱚᱱ ᱞᱟᱹᱭᱟ ᱱᱚᱰᱮ ᱫᱚ, ᱞᱟᱹᱭ ᱛᱮᱱᱟᱜ ᱟᱯᱱᱟᱨᱟᱜ ᱫᱷᱮᱭᱟᱱ ᱫᱚᱦᱚᱭ ᱛᱟᱵᱚᱱ ᱢᱮ ᱦᱟᱸᱜ᱾ ᱩᱭᱦᱟᱹᱨ ᱢᱟ ᱦᱤᱡᱩᱜ ᱜᱮᱭᱟ, ᱮᱱᱛᱮ ᱨᱮᱦᱚᱸ ᱵᱟᱹᱲᱛᱤ ᱟᱞᱚᱢ ᱩᱭᱦᱟᱹᱨᱟ, ᱡᱟᱦᱟᱸᱛᱮ ᱱᱩᱱᱟᱹᱜ ᱟᱞᱚᱢ ᱩᱭᱦᱟᱹᱨᱟ ᱡᱟᱦᱟᱸᱛᱮ ᱟᱢᱟᱜ ᱢᱤᱫᱴᱟᱝ ᱦᱚᱲᱢᱚ ᱡᱤᱣᱤ ᱨᱮᱦᱚᱸ ᱢᱚᱱᱮ ᱠᱚ ᱵᱟᱹᱲᱤᱡᱚᱜ ᱛᱟᱢᱟ, ᱚᱱᱠᱟᱱᱟᱜ ᱫᱚ ᱟᱞᱚᱢ ᱩᱭᱦᱟᱹᱨ ᱛᱟᱵᱚᱱᱟ᱾ ᱵᱟᱨ ᱨᱮᱢ ᱧᱮᱞᱟ᱾ ᱚ, ᱵᱟᱨ ᱨᱮᱱ ᱱᱮᱞᱟ᱾ ᱟᱪᱪᱷᱟ᱾ ᱟᱨᱦᱚᱸ ᱵᱟᱹᱦᱩ ᱯᱟᱸᱡᱟ ᱯᱟᱸᱡᱟ ᱛᱮ ᱥᱮᱴᱮᱨ ᱟᱠᱟᱱᱟ᱾ ᱦᱤᱡᱩᱜ ᱢᱮ ᱫᱮᱞᱟ, ᱢᱮᱨᱚᱢ ᱠᱚᱢ ᱟᱹᱜᱩ ᱠᱮᱫ ᱠᱚᱣᱟ? ᱚᱠᱟᱨᱮᱢ ᱵᱟᱹᱜᱤ ᱦᱚᱴᱚ ᱟᱫᱮᱭᱟ? ᱚᱲᱟᱜ ᱨᱮ᱾ ᱚᱲᱟᱜ ᱨᱮᱠᱚ ᱠᱷᱮᱞ ᱠᱟᱱᱟ ᱠᱚ? ᱦᱮᱸ᱾ ᱟᱨ ᱱᱚᱰᱮ ᱫᱚ ᱪᱮᱫ ᱠᱟᱢ ᱫᱩᱲᱩᱵᱼᱟ? ᱤᱧ ᱫᱩᱲᱩᱵ ᱥᱩᱢᱩᱝ, ᱤᱧ ᱥᱩᱢᱩᱝ ᱨᱮᱜᱮ ᱢᱮᱱᱟᱧᱟ ᱦᱟᱸᱜ᱾ ᱵᱮᱥᱤ ᱜᱷᱟᱹᱲᱤᱡ ᱵᱟᱹᱧ ᱫᱩᱲᱩᱵ ᱫᱚ᱾ ᱵᱮᱥᱤ ᱜᱷᱟᱹᱲᱤᱡ? ᱠᱚᱱᱴᱳᱞ ᱞᱤᱧ ᱪᱟᱞᱟᱜᱼᱟ᱾ ᱠᱚᱱᱴᱳᱞ ᱵᱮᱱ ᱪᱟᱞᱟᱜᱼᱟ? ᱦᱚᱞᱟ ᱦᱚᱸ ᱠᱚᱱᱴᱳᱞ ᱞᱮ ᱟᱹᱜᱩ ᱠᱟᱫᱟ ᱦᱟᱸᱜ, ᱛᱮᱦᱮᱧ ᱦᱚᱸ ᱠᱚᱱᱴᱳᱞ ᱞᱮ ᱟᱹᱜᱩᱭᱟ᱾ ᱟᱨ ᱵᱟᱨ ᱫᱚᱯᱷᱟ ᱛᱮᱞᱮ ᱟᱹᱜᱩᱭ ᱛᱟᱞᱮᱭᱟ᱾ ᱛᱟᱦᱚᱞᱮ ᱵᱮᱥᱤ ᱜᱷᱟᱹᱲᱤᱡ ᱵᱟᱢ ᱛᱟᱦᱮᱱ ᱠᱷᱟᱱ ᱪᱟᱞᱟᱜ ᱢᱮ ᱫᱚ, ᱠᱟᱹᱢᱤ ᱠᱚ ᱢᱮᱱᱟᱜ ᱛᱟᱢ ᱠᱷᱟᱱ᱾ ᱟᱨ ᱦᱟᱸᱰᱮ ᱠᱷᱟᱱ ᱫᱚ ᱟᱹᱰᱤ ᱢᱚᱡᱽ ᱥᱟᱺᱦᱤᱡ ᱵᱚᱱ ᱨᱚᱯᱚᱲ ᱠᱚᱜᱼᱟ᱾ ᱚᱸᱰᱮᱱᱟᱜ ᱯᱚᱨᱤᱥᱛᱷᱤᱛᱤ ᱫᱚ ᱦᱚᱸᱜᱼᱚ ᱱᱚᱝᱠᱟ ᱟᱨᱠᱤ, ᱟᱹᱰᱤ ᱢᱮᱫᱦᱟ ᱠᱟᱹᱴᱤᱡ ᱧᱮᱞ ᱛᱟᱢ ᱥᱮ, ᱡᱮᱫ ᱜᱷᱟᱹᱲᱤᱢ ᱛᱟᱦᱮᱱᱟ᱾ ᱟᱢ ᱫᱚ ᱵᱚᱸᱜᱟ ᱵᱩᱨᱩ ᱞᱮᱠᱟᱱ ᱦᱚᱲ ᱠᱟᱱᱟᱢ, ᱵᱟᱞᱮ ᱧᱟᱢ ᱵᱟᱲᱟ ᱢᱮᱭᱟ ᱥᱮ᱾ ᱥᱟᱹᱨᱤ ᱩᱛᱟᱹᱨ ᱜᱮ ᱩᱱᱟᱹᱜ ᱜᱟᱱ ᱦᱚᱲ ᱛᱮᱞᱮ ᱯᱟᱱᱛᱮ ᱵᱟᱲᱟ ᱢᱮᱭᱟ᱾ ᱤᱧ ᱚᱲᱟᱜ ᱦᱚᱲ ᱦᱩᱭ ᱠᱟᱛᱮ ᱨᱮᱦᱚᱸ ᱥᱚᱢᱚᱭ ᱨᱮ ᱵᱟᱹᱧ ᱧᱟᱢᱮ ᱛᱟᱵᱚᱱᱟ᱾ ᱤᱧ ᱢᱟ ᱱᱚᱣᱟ ᱠᱚᱨᱮ ᱜᱤᱧ ᱛᱟᱦᱮᱱᱟ, ᱟᱨ ᱱᱩᱭ ᱫᱚ ᱵᱟᱨ ᱵᱟᱨᱮ ᱢᱮᱛᱟᱹᱧᱟ, "ᱟᱢ ᱫᱚ ᱥᱩᱫᱷᱩ ᱚᱱᱛᱮ ᱨᱮᱜᱮ ᱟᱨ ᱚᱱᱛᱮ ᱨᱮᱜᱮ ᱛᱟᱦᱮᱱ ᱢᱮ᱾" ᱱᱮᱴᱣᱟᱨᱠ ᱨᱮᱱᱟᱜ ᱯᱨᱚᱵᱞᱮᱢ ᱠᱷᱟᱹᱛᱤᱨ ᱚᱲᱟᱜ ᱨᱮ ᱛᱟᱦᱮᱸ ᱞᱮᱱᱠᱷᱟᱱ ᱡᱚᱛᱚ ᱴᱩᱠᱩᱱ ᱜᱮ ᱵᱷᱤᱰᱤᱭᱳ ᱵᱟᱲᱟ ᱦᱩᱭ ᱠᱚᱜᱼᱟ᱾ ᱛᱟᱦᱚᱞᱮ ᱚᱲᱟᱜ ᱨᱮᱜᱮ ᱞᱟᱭᱤᱵᱷ 1 ᱜᱷᱚᱱᱴᱟ ᱦᱳᱠ, ᱟᱫᱷ ᱜᱷᱚᱱᱴᱟ ᱦᱳᱠ, ᱡᱚᱛᱚ ᱜᱮᱞᱮ ᱪᱟᱹᱞᱩ ᱠᱮᱭᱟ᱾ ᱴᱟᱣᱟᱨ ᱵᱚᱱ ᱵᱟᱹᱭᱥᱟᱹᱣ ᱡᱚᱝᱼᱟ᱾ ᱴᱷᱤᱠ ᱜᱮᱭᱟ, ᱚᱲᱟᱜ ᱨᱮ ᱴᱟᱣᱟᱨ ᱵᱟᱹᱭᱥᱟᱹᱣ ᱠᱟᱛᱷᱟᱭ ᱞᱟᱹᱭ ᱮᱫᱟᱭ ᱦᱟᱸᱜ᱾ ᱴᱷᱤᱠ ᱜᱮᱭᱟ, ᱵᱟᱹᱭᱥᱟᱹᱣ ᱟᱵᱚᱱ᱾ ᱚᱠᱟ ᱴᱷᱮᱱ ᱵᱚᱱ ᱵᱟᱹᱭᱥᱟᱹᱣᱟ? ᱫᱟᱠᱟ ᱚᱠᱟ ᱨᱮᱵᱚᱱ ᱤᱥᱤᱱᱟ? ᱫᱟᱠᱟ ᱚᱠᱟ ᱴᱷᱮᱱ ᱞᱮ ᱤᱥᱤᱱᱟ, ᱚᱸᱰᱮ ᱜᱮ᱾ ᱧᱮᱞ ᱯᱮ ᱢᱩᱨᱢᱩ, ᱰᱟᱞᱟᱣ ᱦᱟᱠᱟᱫᱟᱹᱧ ᱯᱷᱳᱴᱳ᱾ ᱟᱪᱪᱷᱟ, ᱦᱟᱸᱜ ᱤᱧ ᱧᱮᱞᱟ ᱤᱧ ᱫᱚ᱾ ᱟᱨ ᱜᱟᱰᱟ ᱟᱲᱮ ᱫᱟᱫᱟ, ᱧᱮᱞ ᱛᱟᱵᱚᱱ ᱢᱮ ᱦᱟᱸᱜ, ᱪᱮᱫᱠᱟ ᱱᱟᱜ ᱯᱷᱳᱴᱳ ᱠᱚᱭ ᱰᱟᱞᱟᱣ ᱟᱠᱟᱫ ᱛᱟᱵᱚᱱᱟ, ᱯᱤᱠᱪᱟᱨ ᱮ ᱰᱟᱞᱟᱣ ᱟᱠᱟᱫ ᱛᱟᱵᱚᱱᱟᱭ᱾ ᱟᱨ ᱫᱚᱢᱮ ᱵᱚᱛᱚᱨᱟᱜ ᱫᱚ ᱦᱟᱸᱜ ᱵᱟᱢ ᱰᱟᱞᱟᱣ ᱞᱮᱠᱷᱟᱱ ᱫᱚ ᱜᱟᱱᱚᱜᱼᱟ ᱪᱮ? ᱞᱟᱹᱭ ᱠᱮᱫᱟᱭ ᱤᱭᱟᱹ, ᱪᱮᱫ ᱪᱤᱠᱟᱹ ᱛᱮᱠᱤᱱ ᱤᱭᱟᱹᱭᱮᱱᱟ? ᱚ, ᱮᱠᱥᱤᱰᱮᱱᱴ ᱟᱠᱟᱱᱟ ᱠᱤᱱ᱾ ᱢᱚᱴᱚᱨ ᱥᱟᱭᱠᱮᱞ ᱛᱮ, ᱢᱚᱴᱚᱨ ᱥᱟᱭᱠᱮᱞ ᱛᱮ ᱩᱱᱠᱤᱱ ᱟᱹᱠᱤᱱ ᱜᱟᱛᱮ ᱜᱤᱫᱽᱨᱟᱹ ᱠᱤᱱ ᱛᱟᱦᱮᱸ ᱠᱟᱱᱟ, ᱟᱠᱚ ᱩᱱᱤ ᱫᱚ ᱧᱮᱞ ᱠᱮᱫᱟᱭ᱾ ᱟᱪᱪᱷᱟ, ᱱᱮᱦᱟᱢ ᱠᱚᱞᱤ, ᱦᱟᱭ, ᱦᱮᱞᱳ, ᱱᱚᱢᱚᱥᱛᱮ ᱱᱮᱦᱟᱢ ᱠᱚᱞᱤ᱾ ᱩᱱᱠᱤᱱ ᱫᱚ ᱜᱟᱛᱮ ᱠᱤᱱ ᱛᱟᱦᱮᱸ ᱠᱟᱱ ᱛᱟᱦᱮᱸᱫ, ᱠᱤᱱ ᱠᱷᱮᱞ ᱠᱟᱱ ᱛᱟᱦᱮᱸᱫ, ᱟᱨ ᱚᱸᱰᱮ ᱜᱮ ᱪᱮᱛᱟ ᱠᱤᱱ ᱚᱱᱠᱟ ᱟᱠᱟᱱᱟ᱾ ᱚᱱᱞᱤ ᱯᱤᱥ᱾ ᱴᱷᱤᱠ ᱜᱮᱭᱟ, ᱚᱱᱠᱟ ᱠᱟᱛᱮ ᱠᱤᱱ ᱤᱭᱟᱹ ᱟᱠᱟᱱᱟ᱾ ᱱᱮᱦᱟᱢ ᱠᱚᱞᱤ, ᱜᱩᱰ ᱢᱚᱨᱱᱤᱝ, ᱦᱟᱢᱟᱨᱤ ᱛᱚᱨᱚᱯᱷ ᱥᱮ ᱜᱩᱰ ᱢᱚᱨᱱᱤᱝ, ᱡᱚᱦᱟᱨ᱾ नमस्ते, नमस्ते। और बताओ नेहम कोली, और हमारा लाइव तो इधर ही चालू हो रहा है। हम घर की तरफ चालू कर रहा था, उधर बहुत ज़्यादा प्रॉब्लम आ रहा था, इसलिए इधर आके बैठा हूँ। ᱪᱟᱞᱟᱜ ᱢᱮ ᱛᱟᱦᱚᱞᱮ᱾ ᱦᱳᱭ᱾ ᱟᱫᱚ ᱠᱚ ᱤᱭᱟᱹ ᱠᱮᱫ, ᱛᱤᱥ ᱠᱮᱫ? ᱦᱚᱞᱟ ᱥᱮ ᱛᱮᱦᱮᱧ? ᱦᱚᱞᱟᱱᱟᱜ ᱜᱷᱚᱴᱚᱱᱟ᱾ ᱦᱚᱞᱟ ᱜᱮ ᱵᱟᱝ ᱡᱷᱟᱨᱱᱟ, ᱦᱚᱞᱟᱱᱟᱜ ᱜᱷᱚᱴᱚᱱᱟ ᱜᱮᱛᱚ᱾ ᱦᱚᱞᱟᱱᱟᱜ ᱜᱷᱚᱴᱚᱱᱟ ᱜᱮ, ᱟᱠᱚ ᱡᱟᱦᱟᱸ ᱴᱷᱮᱱᱮ ᱡᱚᱵ ᱟᱭ᱾ ᱱᱮᱦᱟᱢ ᱠᱚᱞᱤ, कल आपने हमसे बात नहीं की। नेहम कोली, हमको नहीं बात की थी। ᱞᱟᱹᱭᱫᱟ ᱵᱟᱢ ᱨᱚᱯᱚᱲ ᱠᱟᱱᱟ ᱦᱚᱞᱟ ᱤᱧ ᱥᱟᱞᱟᱜ᱾ ᱟᱢ ᱥᱟᱶ᱾ और आज बताओ ᱱᱮᱦᱟᱢ ᱠᱚᱞᱤ᱾ ᱛᱤᱦᱤ ᱫᱚ ᱵᱟᱹᱦᱩ ᱦᱚᱸ ᱥᱟᱢᱱᱮ ᱨᱮᱜᱮ ᱢᱮᱱᱟᱭᱟ, ᱟᱹᱰᱤ ᱢᱚᱡᱽ ᱞᱟᱭᱤᱵᱷ ᱨᱮ ᱵᱩᱡᱷᱟᱹᱜ ᱠᱟᱱᱟ᱾ ᱟᱪᱪᱷᱟ, ᱢᱟ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱟᱹᱰᱤ ᱠᱚᱢ ᱥᱚᱢᱚᱭ ᱧᱟᱢᱚᱜ ᱛᱟᱵᱚᱱᱟ, ᱱᱩᱭ ᱢᱟ ᱥᱟᱨᱟ ᱜᱷᱟᱹᱲᱤᱡ ᱵᱤᱴᱤ ᱞᱟᱹᱭ ᱜᱮ᱾ ᱟᱥᱚᱞ ᱠᱟᱛᱷᱟ ᱤᱧ ᱦᱚᱸ ᱫᱚᱢᱮ ᱵᱟᱹᱧ ᱡᱳᱨᱮᱫ ᱛᱟᱵᱚᱱᱟ᱾ ᱛᱮᱦᱮᱧ ᱫᱚ ᱵᱤᱴᱤ ᱱᱟᱥᱮᱱᱟᱜ ᱛᱟᱵᱤᱭᱚᱛ ᱠᱟᱹᱴᱤᱡ ᱢᱟᱸᱫᱟ ᱴᱟᱜ ᱢᱮᱱᱟᱜ ᱛᱟᱭᱟ ᱛᱚ, ᱟᱫᱚ ᱱᱤᱭᱟᱹ ᱠᱚᱴᱟ ᱫᱤᱱ ᱦᱟᱸᱜ ᱵᱟᱭ ᱯᱟᱲᱦᱟᱣ ᱠᱟᱱᱛᱮ ᱦᱚᱸᱜᱼᱚᱭ ᱱᱤᱭᱟᱹ ᱴᱟᱭᱤᱢ ᱯᱷᱤᱨᱤ ᱢᱮᱱᱟᱭᱟ, ᱟᱨ ᱵᱟᱝᱠᱷᱟᱱ ᱫᱚ ᱱᱤᱭᱟᱹ ᱴᱟᱭᱤᱢ ᱢᱟ ᱱᱩᱠᱤᱱ ᱵᱟᱹᱠᱤᱱ ᱧᱟᱢ ᱠᱚᱜᱼᱟ᱾ आप हिंदी में बोलो। ᱟᱪᱪᱷᱟ, ᱱᱮᱦᱟᱢ ᱠᱚᱞᱤ, हमने मैसेज भी किया था। अच्छा, ठीक है भाई। नेहम कोली, कल का नहीं, परसों का ब्लॉग था, उसे में हमारा नंबर डाला हूँ डिस्क्रिप्शन में, उसी देख लो। और नंबर है हमारा मोबाइल नंबर। ᱚᱱᱟ ᱠᱟᱨᱚᱱ ᱛᱮ ᱛᱮᱦᱮᱧ ᱫᱚ ᱠᱟᱹᱴᱤᱡ ᱱᱟᱥᱮ ᱫᱷᱟᱨᱟ ᱠᱟᱹᱴᱤᱡ ᱮ ᱯᱷᱤᱨᱤ ᱠᱟᱱ ᱛᱟᱵᱚᱱᱟ, ᱵᱟᱝᱠᱷᱟᱱ ᱫᱚ ᱱᱩᱭ ᱦᱚᱸ ᱯᱷᱤᱨᱤ ᱵᱟᱭ ᱧᱟᱢ ᱠᱚᱜᱼᱟᱭ᱾ ᱦᱮᱸ, ᱨᱮᱭᱟᱲ ᱛᱮ ᱜᱤᱫᱽᱨᱟᱹ ᱠᱚᱫᱚ ᱧᱟᱢ ᱠᱚᱣᱟ ᱥᱚᱨᱫᱤ ᱠᱷᱟᱹᱥᱤ᱾ ᱦᱮᱸ, ᱚᱱᱟᱜᱮ ᱠᱟᱹᱴᱤᱡ ᱪᱩᱞᱩᱝ ᱦᱩᱭ ᱞᱮᱱ ᱛᱟᱭᱟ ᱵᱤᱴᱤᱭᱟᱜ᱾ क्या कर रहे हो भैया? अभी तो सिर्फ बैठा हूँ इधर और सुबह खाना पीना खा लिया और नाश्ता भी हो गया, डायरेक्ट खाना खा लिया है। ᱫᱩ ᱪᱟᱞᱟᱜ ᱢᱮ ᱛᱟᱦᱚᱞᱮ᱾ ᱰᱟᱭᱨᱮᱠᱴ आज खाना खा लिया। ᱡᱤᱭᱟᱹᱞ ᱡᱷᱟᱨᱱᱟ ᱨᱩᱯᱤᱭᱟ ᱦᱳᱭ ᱢᱟ, ᱨᱚᱯᱚᱲ ᱛᱟᱵᱚᱱ ᱯᱮ, ᱠᱟᱹᱴᱤᱡ ᱠᱟᱹᱢᱤ ᱢᱮᱱᱟᱜ ᱛᱤᱧᱟ᱾ ᱟᱨ ᱡᱷᱟᱨᱱᱟ, ᱤᱧ ᱯᱟᱦᱴᱟ ᱠᱷᱚᱱ ᱱᱚᱣᱟ ᱜᱤᱧ ᱞᱟᱹᱭ ᱛᱟᱵᱚᱱᱟ, ᱵᱟᱹᱲᱛᱤ ᱟᱞᱚᱢ ᱪᱤᱱᱛᱟᱹᱭ ᱛᱟᱵᱚᱱᱟ, ᱡᱟᱦᱟᱸᱛᱮ ᱟᱢᱟᱜ ᱢᱤᱫᱴᱟᱝ, ᱪᱮᱫ ᱤᱧ ᱞᱟᱹᱭᱟ, ᱢᱚᱱᱮ ᱠᱚ ᱵᱟᱹᱲᱤᱡᱚᱜ ᱛᱟᱢᱟ, ᱚᱱᱠᱟ ᱫᱚ ᱟᱞᱚᱢ ᱪᱤᱱᱛᱟᱹᱭᱟ᱾ ᱡᱟᱦᱟᱸ ᱦᱩᱭ ᱢᱟ ᱦᱩᱭ ᱟᱠᱟᱱ ᱜᱮᱭᱟ᱾ ᱥᱟᱱᱟᱢ ᱠᱚ ᱡᱚᱦᱟᱨ ᱜᱮ, ᱥᱟᱱᱟᱢ ᱠᱚ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ आप और अपने पत्नी बहुत प्यारी हो। Thank you भाई, thank you. और मेरी वाइफ तो अभी घर का बहुत सारा उसका काम है, इसलिए जा रहा है। ᱫᱟᱭᱟ ᱜᱮᱢ ᱵᱟᱹᱜᱤᱭᱟᱞᱮ ᱠᱟᱱᱟ ᱡᱷᱟᱨᱱᱟ᱾ ᱥᱟᱹᱨᱤ ᱩᱛᱟᱹᱨ ᱜᱮ ᱟᱢᱮᱢ ᱛᱟᱦᱮᱸ ᱞᱮᱱᱠᱷᱟᱱ ᱟᱹᱰᱤ ᱜᱮᱢ ᱢᱚᱡᱟ ᱢᱟᱥᱛᱤ ᱥᱟᱞᱟᱜ ᱠᱚᱢᱮᱱᱴ ᱠᱚᱦᱚᱸ ᱦᱩᱭ ᱠᱚᱜᱼᱟ ᱟᱨ ᱟᱹᱰᱤ ᱢᱚᱡᱽ ᱵᱩᱡᱷᱟᱹᱣ ᱠᱚᱜᱼᱟ᱾ ᱟᱨ ᱥᱟᱹᱨᱤ ᱠᱟᱛᱷᱟ ᱜᱮ ᱫᱟᱭᱟ ᱜᱮᱢ ᱵᱟᱹᱜᱤᱭᱟᱞᱮ ᱠᱟᱱᱟ᱾ ᱟᱨ ᱱᱤᱭᱟᱹ ᱤᱱᱟᱹᱜᱤᱧ ᱢᱮᱱ ᱛᱟᱵᱚᱱᱟ ᱤᱧ ᱯᱟᱦᱴᱟ ᱠᱷᱚᱱᱟᱜ, ᱡᱷᱟᱨᱱᱟ ᱡᱩᱫᱤ ᱢᱮᱱᱟᱢ ᱠᱷᱟᱱ ᱦᱟᱸᱜ ᱵᱟᱹᱲᱛᱤ ᱟᱞᱚᱢ ᱪᱤᱱᱛᱟᱹᱭ ᱛᱟᱵᱚᱱᱟ᱾ ᱡᱟᱦᱟᱸ ᱦᱩᱭ ᱛᱮᱱᱟᱜ ᱢᱟ ᱦᱩᱭ ᱟᱠᱟᱱ ᱜᱮᱭᱟ, ᱡᱟᱦᱟᱸ ᱪᱤᱱᱛᱟᱹ ᱛᱮ ᱟᱢᱟᱜ ᱢᱚᱱᱮ ᱠᱚ ᱵᱟᱹᱲᱤᱡ ᱪᱟᱵᱟᱜᱼᱟ, ᱚᱱᱠᱟ ᱫᱚ ᱟᱞᱚᱢ ᱪᱤᱱᱛᱟᱹᱭ ᱛᱟᱵᱚᱱᱟ᱾ चाय नाश्ता हो गया आपका? चाय नाश्ता सुबह से किया और खाना भी आज जल्दी से खा लिया। आज सुबह से जल्दी से आज खा लिया, गर्मा गर्म चावल भात खा लिया। ᱱᱮᱦᱟᱢ ᱠᱚᱞᱤ᱾ और बताओ ᱱᱮᱦᱟᱢ ᱠᱚᱞᱤ᱾ ᱟᱭᱢᱟ ᱥᱟᱨᱦᱟᱣ ᱟᱨ ᱢᱩᱨᱢᱩ ᱡᱤ, ᱢᱩᱨᱢᱩ ᱡᱤ ᱟᱨ ᱟᱭᱢᱟ ᱥᱟᱨᱦᱟᱣ ᱡᱷᱟᱨᱱᱟᱭ ᱞᱟᱹᱭᱫᱟ᱾ ᱦᱮᱸ, ᱟᱹᱰᱤ ᱡᱟᱹᱥᱛᱤ ᱟᱞᱚᱢ ᱦᱩᱫᱤᱥᱚᱜᱼᱟ ᱡᱷᱟᱨᱱᱟ᱾ ᱦᱳᱭ, ᱚᱱᱟᱜᱮ ᱤᱧ ᱦᱚᱧ ᱢᱮᱛᱟᱭ ᱠᱟᱱ ᱛᱟᱦᱮᱸᱫ, ᱵᱟᱥ, ᱵᱚᱥ ᱵᱟᱲᱤᱭᱟ ᱱᱮᱦᱟᱢ ᱠᱚᱞᱤ, ᱟᱞᱚᱢ ᱦᱩᱫᱤᱥᱚᱜᱼᱟ ᱡᱷᱟᱨᱱᱟ᱾ ᱟᱫᱚ ᱢᱮᱫ ᱥᱟᱢᱟᱝ ᱨᱮᱱᱟᱜ ᱛᱚ ᱱᱟᱥᱮ ᱫᱷᱟᱨᱟ ᱫᱚ ᱦᱤᱡᱩᱜ ᱜᱮᱭᱟ ᱦᱟᱸᱜ ᱡᱷᱟᱞᱠᱟᱣ ᱵᱟᱨ ᱵᱟᱨ, ᱮᱱᱛᱮ ᱨᱮᱦᱚᱸ ᱡᱟᱦᱟᱸ ᱞᱮᱠᱟᱛᱮ ᱦᱤᱲᱤᱧ ᱜᱟᱱᱚᱜᱼᱟ ᱚᱱᱠᱟ᱾ और बताओ ᱱᱮᱦᱟᱢ ᱠᱚᱞᱤ᱾ ᱯᱟᱸᱡᱟᱧ ᱠᱟᱱᱟᱭ᱾ ᱤᱧ ᱫᱚ ᱱᱚᱜᱼᱚᱭ ᱞᱟᱴᱟ ᱨᱮ ᱢᱤᱱᱟᱹᱧᱟ, ᱛᱩᱭᱩ ᱥᱟᱞᱟᱜ, ᱛᱩᱭᱩ ᱥᱟᱞᱟᱜ ᱤᱧ ᱞᱟᱹᱭᱫᱟ᱾ ᱱᱚᱣᱟ ᱠᱚᱨᱮ ᱛᱩᱭᱩ ᱱᱚᱝᱠᱟ ᱛᱮᱠᱚ ᱯᱟᱨᱚᱢᱚᱜᱼᱟ, ᱦᱤᱡᱩᱜ ᱟᱠᱚ, ᱦᱮᱡ ᱱᱟᱢ᱾ ᱤᱧ ᱜᱮᱢ ᱯᱟᱸᱡᱟᱧ ᱠᱟᱱᱟ? ᱛᱮᱦᱮᱧ ᱫᱚᱭ ᱯᱟᱸᱡᱟᱧ ᱠᱟᱱ ᱫᱚ, ᱵᱟᱝᱠᱷᱟᱱ ᱦᱟᱢᱮᱥᱟ ᱵᱟᱭ ᱯᱟᱸᱡᱟᱧᱟ᱾ ᱦᱮᱸ? ᱪᱮᱫ ᱠᱷᱚᱵᱚᱨ ᱠᱚ ᱞᱟᱹᱭ ᱢᱮ ᱢᱟ, ᱡᱟᱦᱟᱱᱟᱜ ᱫᱚᱨᱠᱟᱨ? ᱯᱚᱭᱥᱟ ᱠᱩᱲᱤ ᱠᱚ ᱫᱚᱨᱠᱟᱨ? ᱯᱚᱭᱥᱟ᱾ ᱦᱮᱸ? ᱛᱤᱱᱟᱹᱜ ᱜᱟᱱ? 1.5 ᱞᱟᱠᱷ ᱴᱟᱠᱟ? 1 ᱠᱳᱴᱤ ᱴᱟᱠᱟ? ᱦᱮᱸ? ᱛᱤᱱᱟᱹᱜ ᱜᱟᱱ? ᱦᱮᱸ? ᱛᱤᱱᱟᱹᱜ ᱜᱟᱱ ᱞᱟᱹᱭ ᱢᱮ᱾ ᱟᱹᱰᱤ ᱩᱥᱛᱟᱹᱨ᱾ ᱛᱚᱵᱩ ᱛᱤᱱᱟᱹᱜ ᱜᱟᱱ ᱦᱤᱥᱟᱹᱵ ᱛᱮ? 1 ᱞᱟᱠᱷ, 10,000, 20,000, 30,000? ᱩᱱᱟᱹᱜ? ᱢᱮᱨᱚᱢ ᱡᱚᱛᱚᱢ ᱟᱹᱜᱩ ᱪᱟᱵᱟ ᱟᱠᱟᱫ? ᱦᱮᱸ, ᱵᱩᱥᱟᱹᱜ ᱩᱱᱠᱩ ᱡᱚᱛᱚ ᱠᱚ ᱦᱮᱡ ᱟᱠᱟᱱᱟ᱾ ᱡᱚᱛᱚ ᱠᱚ ᱦᱮᱡ ᱟᱠᱟᱱᱟ? ᱦᱮᱸ᱾ ᱩᱠᱩᱨ ᱚᱠᱟᱨᱮ? ᱩᱠᱩᱨ ᱪᱮᱫ ᱪᱤᱞᱤ? ᱱᱚᱣᱟ ᱱᱟᱥᱮ ᱫᱷᱟᱨᱟ ᱠᱟᱹᱴᱤᱡ ᱰᱤᱥᱴᱟᱵᱚᱜ ᱠᱟᱱᱟ᱾ ᱦᱮᱞᱳ ᱵᱟᱹᱦᱩ, ᱱᱟᱛᱮ ᱦᱮᱡ ᱞᱮᱱ ᱢᱮ, ᱪᱮᱫ ᱞᱮᱠᱟ ᱢᱮᱱᱟᱢᱟ? ᱦᱮᱞᱳ, ᱳ, ᱦᱮᱞᱳ ᱵᱟᱹᱵᱩ᱾ ᱦᱮᱞᱳ ᱵᱟᱹᱵᱩ, ᱪᱮᱫ ᱞᱮᱠᱟ ᱢᱮᱱᱟᱢᱟ? ᱦᱟᱭ᱾ ᱵᱟᱹᱵᱩ ᱫᱚ ᱵᱟᱝ, ᱵᱤᱴᱤ ᱠᱟᱱ ᱛᱟᱵᱚᱱᱟᱭ᱾ ᱵᱟᱹᱵᱩ ᱵᱟᱝ, ᱵᱤᱴᱤ ᱠᱟᱱᱟᱭ᱾ ᱵᱤᱴᱤ ᱠᱟᱱ ᱛᱟᱵᱚᱱᱟᱭ᱾ ᱮᱴᱟᱜ ᱨᱤᱱ ᱜᱤᱫᱽᱨᱟᱹ ᱧᱮᱞ ᱨᱮᱜᱮ ᱵᱮᱥ ᱜᱮ ᱵᱟᱹᱧ ᱵᱩᱡᱷᱟᱹᱣ ᱮᱫᱟ, ᱟᱨ ᱡᱚᱠᱷᱚᱱ ᱱᱤᱡᱮᱨ ᱦᱚᱲ ᱥᱟᱞᱟᱜ ᱱᱚᱝᱠᱟ ᱦᱩᱭᱩᱜᱼᱟ, ᱛᱚ ᱤᱧ ᱫᱚ ᱯᱟᱞᱮ ᱪᱤᱱᱛᱟᱹ ᱛᱮᱜᱮᱧ ᱜᱩᱡᱩᱜᱼᱟ᱾ ᱵᱟᱢ ᱜᱩᱡᱩᱜᱼᱟ, ᱩᱱᱟᱹᱜ ᱟᱞᱚᱢ ᱪᱤᱱᱛᱟᱹᱭᱟ, ᱟᱞᱮ ᱥᱟᱶᱨᱮ ᱢᱮᱱᱟᱜ ᱞᱮᱭᱟ, ᱵᱩᱜᱤ ᱵᱟᱹᱲᱤᱡ ᱵᱚ ᱨᱚᱯᱚᱲᱟ᱾ ᱡᱷᱟᱨᱱᱟ, ᱩᱱᱟᱹᱜ ᱫᱚ ᱵᱟᱠᱚ ᱪᱤᱱᱛᱟᱹᱭᱟ ᱦᱟᱸᱜ᱾ ᱢᱚᱱᱮ ᱟᱞᱚᱢ ᱠᱷᱟᱴᱚᱭ ᱛᱟᱢᱟ ᱩᱱᱟᱹᱜ ᱴᱟ ᱫᱚ᱾ ᱟᱵᱚ ᱢᱮᱱᱟᱜ ᱵᱚᱱᱟ ᱥᱮ, ᱟᱨᱦᱚᱸ ᱟᱹᱰᱤ ᱟᱹᱰᱤ ᱠᱩᱥᱤ ᱨᱟᱹᱥᱠᱟᱹ ᱵᱚ ᱨᱚᱯᱚᱲᱚᱜᱼᱟ᱾ ᱟᱞᱮ ᱫᱩᱠ ᱥᱩᱠ ᱨᱮ ᱜᱚᱲᱚ ᱞᱮ ᱮᱢᱟᱢᱟ, ᱵᱩᱜᱤ ᱵᱟᱹᱲᱤᱡ ᱨᱮ ᱨᱚᱲ ᱟᱢᱟᱞᱮ, ᱟᱞᱚᱢ ᱪᱤᱱᱛᱟᱹᱭᱟ᱾ ᱦᱤᱞᱤ ᱢᱮᱱᱟᱭ ᱛᱟᱵᱚᱱᱟ, ᱦᱚᱸᱜᱼᱚᱭ ᱠᱟᱹᱴᱤᱡ ᱨᱚᱲ ᱢᱮ ᱱᱟᱥᱮᱱᱟᱜ᱾ ᱦᱚᱞᱟ ᱢᱮᱫ ᱥᱟᱢᱟᱝ ᱨᱮ ᱮᱠᱥᱤᱰᱮᱱᱴ ᱮ ᱧᱮᱞ ᱠᱟᱫᱟ ᱛᱚ, ᱠᱟᱹᱴᱤᱡ ᱵᱮᱥ ᱵᱟᱭ ᱵᱩᱡᱷᱟᱹᱣ ᱫᱟᱭ᱾ ᱟᱫᱚ ᱢᱮᱫ ᱥᱟᱢᱟᱝ ᱨᱮᱱᱟᱜ ᱡᱤᱱᱤᱥ ᱛᱚ, ᱠᱟᱹᱴᱤᱡ ᱜᱤᱫᱽᱨᱟᱹ, ᱟᱨᱦᱚᱸ ᱟᱯᱮ ᱢᱟ ᱟᱭᱳ ᱦᱚᱲ ᱟᱹᱰᱤ ᱵᱟᱹᱲᱛᱤ ᱯᱮ ᱪᱤᱱᱛᱟᱹᱭᱟ, ᱟᱯᱮ ᱠᱩᱲᱤ ᱜᱤᱫᱽᱨᱟᱹ ᱢᱟ ᱟᱹᱰᱤ ᱵᱟᱹᱲᱛᱤ ᱠᱚ ᱪᱤᱱᱛᱟᱹᱭᱟ᱾ ᱩᱱᱤ ᱦᱚᱸ ᱚᱱᱠᱟ ᱜᱮ ᱦᱚᱞᱟ ᱚᱱᱟ ᱪᱤᱱᱛᱟᱹ ᱞᱟᱹᱜᱤᱫ ᱛᱮᱜᱮ, ᱢᱟᱱᱮ ᱢᱮᱫ ᱨᱮ ᱡᱟᱹᱯᱤᱫ ᱵᱟᱝ ᱦᱤᱡᱩᱜ ᱠᱟᱱ ᱛᱟᱭᱟ, ᱟᱨ ᱨᱟᱱᱮ ᱡᱚᱢ ᱟᱠᱟᱫᱟᱭ᱾ ᱡᱟᱹᱯᱤᱫ ᱞᱟᱹᱜᱤᱫ ᱨᱟᱱ ᱟᱨᱠᱤ, ᱡᱟᱛᱮ ᱩᱥᱟᱹᱨᱟᱭ ᱡᱟᱹᱯᱤᱫ᱾ ᱟᱫᱚ ᱢᱮᱫ ᱥᱟᱢᱟᱝ ᱨᱮ ᱧᱮᱞ ᱠᱟᱜ ᱠᱤᱱᱟᱭ, ᱢᱤᱫᱴᱟᱝ ᱡᱷᱚᱞᱚᱠ ᱦᱮᱡ ᱟᱭ ᱠᱟᱱᱟ ᱵᱟᱨ ᱵᱟᱨ᱾ ᱟᱫᱚ ᱩᱱᱟᱹᱜ ᱫᱚ ᱵᱟᱠᱚ ᱪᱤᱱᱛᱟᱹᱭᱟ ᱦᱟᱸᱜ᱾ ᱢᱤᱫ ᱫᱷᱟᱣ ᱛᱮ ᱵᱟᱨᱭᱟ ᱥᱮ, ᱢᱤᱫᱴᱟᱝ ᱠᱷᱟᱱ ᱫᱚ᱾ ᱦᱮᱞᱳ ᱵᱤᱴᱤ, ᱟᱢ ᱦᱚᱸ ᱦᱤᱞᱟᱹᱭ ᱢᱮ, ᱞᱟᱹᱭ ᱢᱮ, ᱡᱚᱦᱟᱨ ᱜᱮ᱾ ᱨᱩᱣᱟᱹᱜ ᱠᱟᱱ ᱛᱮ ᱪᱮᱫ ᱦᱚᱸ ᱵᱟᱭ ᱞᱟᱹᱭ ᱢᱟᱱᱮ ᱵᱟᱲᱟᱭᱮᱫ ᱛᱟᱞᱮᱭᱟ᱾ ᱱᱩᱭ ᱡᱩᱫᱤ ᱦᱚᱲᱢᱚ ᱴᱷᱤᱠ ᱴᱷᱟᱠ ᱛᱟᱦᱮᱸ ᱠᱚᱜ ᱛᱟᱭᱟ ᱥᱮ ᱵᱟᱝ ᱵᱷᱟᱹᱭ, ᱱᱩᱭᱟᱜ ᱟᱹᱰᱤ ᱨᱚᱠᱚᱢ ᱨᱚᱲ ᱠᱚᱯᱮ ᱟᱸᱡᱚᱢ ᱠᱮᱛᱟᱭᱟ᱾ ᱱᱚᱜᱼᱚᱭ ᱱᱤᱭᱟᱹ ᱥᱚᱯᱛᱟ ᱞᱮᱠᱟ ᱫᱚ ᱨᱩᱣᱟᱹ ᱠᱚᱫᱚ ᱦᱟᱸᱜ ᱵᱟᱨᱥᱤᱧ ᱠᱷᱩᱵ ᱡᱳᱨᱫᱟᱨᱮ ᱨᱩᱣᱟᱹ ᱞᱮᱱᱟᱭ᱾ ᱟᱫᱚ ᱨᱩᱣᱟᱹ ᱠᱚᱫᱚ ᱪᱟᱵᱟ ᱟᱠᱟᱱᱟ᱾ ᱟᱫᱚ ᱰᱟᱠᱛᱟᱨ ᱞᱟᱹᱭ ᱫᱟᱭ ᱚᱱᱟ ᱢᱟᱸᱫᱟᱴᱟᱜ ᱫᱚ ᱫᱷᱤᱨᱮ ᱫᱷᱤᱨᱮ ᱠᱚᱢ ᱦᱩᱭᱩᱜᱼᱟ, ᱦᱚᱴ ᱢᱮᱱᱛᱮ ᱠᱚᱢ ᱞᱮᱠᱷᱟᱱ ᱮᱢᱱᱤᱛᱮ ᱚᱭᱮᱫᱟᱨ ᱩᱞᱚᱴ ᱯᱟᱞᱚᱴᱚᱜ ᱠᱟᱱᱟ᱾ ᱚᱱᱟ ᱠᱷᱟᱹᱛᱤᱨ ᱞᱟᱹᱭ ᱫᱟᱭ ᱦᱚᱴ ᱢᱮᱱᱛᱮ ᱵᱟᱵᱚ ᱠᱚᱢᱟ ᱟᱨ ᱫᱷᱤᱨᱮ ᱫᱷᱤᱨᱮ ᱵᱚᱱ ᱠᱚᱢᱟ᱾ ᱟᱨ ᱦᱚᱴ ᱢᱮᱱᱛᱮ ᱡᱩᱫᱤ ᱨᱟᱱ ᱮᱢ ᱞᱮᱠᱷᱟᱱ ᱥᱮ ᱚᱱᱟ ᱡᱟᱦᱟᱸ ᱥᱚᱨᱫᱤᱴᱟᱜ ᱦᱚᱲᱢᱚ ᱨᱮ ᱪᱟᱯᱚᱜᱼᱟ, ᱪᱟᱯ ᱞᱮᱱᱠᱷᱟᱱ ᱟᱨᱦᱚᱸ ᱵᱚᱦᱚᱜ ᱦᱟᱹᱥᱩ, ᱨᱩᱣᱟᱹ ᱠᱚ ᱟᱨᱦᱚᱸ ᱯᱷᱤᱨ ᱥᱮ ᱨᱟᱠᱟᱵᱼᱟ᱾ ᱚᱱᱟ ᱠᱷᱟᱹᱛᱤᱨ ᱞᱟᱹᱭ ᱫᱟᱭ ᱠᱷᱩᱵ ᱫᱷᱮᱭᱟᱱ ᱫᱚᱦᱚᱭᱮᱯᱮ ᱦᱟᱸᱜ ᱛᱩᱯᱩ ᱠᱚᱨᱮ᱾ ᱟᱨ ᱞᱟᱹᱠᱛᱤ ᱡᱩᱫᱤ ᱧᱩᱨᱦᱩᱜ ᱠᱷᱟᱱ ᱫᱚ ᱞᱚᱞᱚ ᱫᱟᱜ ᱛᱮ ᱛᱩᱯᱩᱭᱮᱯᱮ᱾ ᱚᱱᱟ ᱠᱟᱨᱚᱱ ᱛᱮ ᱵᱮᱥ ᱱᱟᱥᱮᱱᱟᱜ ᱵᱟᱭ ᱵᱩᱡᱷᱟᱹᱣ ᱫᱟᱭ᱾ ᱱᱤᱭᱟᱹ ᱠᱚᱴᱟ ᱫᱤᱱ ᱫᱚ ᱠᱟᱹᱴᱤᱡ ᱪᱩᱞᱩᱝ ᱯᱷᱤᱨᱤ ᱞᱮᱠᱟ ᱢᱮᱱᱟᱭᱟ, ᱵᱟᱝᱠᱷᱟᱱ ᱱᱩᱭ ᱫᱚ ᱱᱤᱛᱚᱜ ᱫᱚ ᱦᱟᱸᱜ ᱟᱹᱰᱤ ᱠᱤᱪᱷᱩ ᱪᱮᱫ ᱞᱟᱡᱟᱜ ᱠᱟᱱᱟᱭ᱾ ᱟᱢ ᱵᱟᱵᱟ ᱰᱷᱮᱨ ᱯᱚᱭᱥᱟ ᱠᱚᱭᱮ ᱢᱮ᱾ ᱟᱪᱪᱷᱟ᱾ ᱥᱟᱨᱟ ᱜᱷᱟᱹᱲᱤ ᱵᱷᱟᱹᱭ, ᱯᱚᱭᱥᱟ ᱫᱚ ᱦᱟᱸᱜ ᱥᱟᱨᱟ ᱜᱷᱟᱹᱲᱤ ᱥᱮᱛᱟᱜ ᱠᱷᱚᱱᱟᱜ ᱛᱮ ᱛᱤᱱᱟᱹᱜ ᱴᱟᱠᱟ ᱠᱷᱚᱨᱪᱟᱜ ᱛᱟᱭᱟ? ᱟᱞᱮ ᱯᱮᱭᱟ ᱜᱤᱫᱽᱨᱟᱹ ᱢᱮᱱᱟᱜ ᱠᱚᱣᱟ, ᱟᱨ ᱫᱟᱫᱟᱣᱟᱜ ᱜᱮ ᱫᱚᱠᱟᱱ ᱢᱮᱱᱟᱜ ᱛᱟᱭᱟ, ᱵᱩᱥᱤ ᱢᱟᱞ ᱫᱚᱠᱟᱱ ᱢᱮᱱᱟᱜ ᱛᱟᱭᱟ᱾ ᱚᱸᱰᱮ ᱢᱟ ᱱᱩᱠᱩ ᱠᱷᱚᱫᱽᱫᱟᱨ ᱢᱟ ᱱᱩᱠᱩ ᱜᱮᱠᱚ ᱛᱟᱦᱮᱱᱟ᱾ ᱥᱮᱛᱟᱜ ᱮᱵᱷᱮᱱ ᱛᱷᱚᱨᱟ ᱠᱷᱚᱱᱟᱜ ᱜᱮ ᱪᱚ ᱤᱫᱤᱭᱮᱭᱟᱠᱚ, ᱥᱮᱛᱟᱜ ᱠᱷᱚᱱᱟᱜ ᱜᱮ ᱟᱠᱚ ᱜᱮᱠᱚ ᱵᱟᱹᱦᱱᱟᱹᱭ ᱛᱟᱭᱟ, ᱟᱠᱚ ᱜᱮᱠᱚ ᱢᱩᱪᱟᱹᱫ ᱛᱟᱭᱟ᱾ ᱚᱱᱮ ᱟᱹᱰᱤ ᱫᱨᱤᱥᱥᱚ ᱛᱟᱠᱚ ᱱᱩᱠᱩ᱾ ᱟᱨᱦᱚᱸ ᱵᱟᱨᱭᱟ ᱢᱮᱱᱟᱜ ᱠᱤᱱᱟ, ᱦᱟᱹᱱᱠᱤᱱ ᱦᱚᱸ ᱱᱤᱝᱠᱟᱹ ᱜᱮ᱾ ᱱᱩᱠᱩ ᱜᱮᱠᱚ ᱟᱸᱫᱳᱲ ᱠᱟᱛᱟᱞᱮᱭᱟ ᱥᱟᱹᱨᱤ ᱩᱛᱟᱹᱨ ᱜᱤᱫᱽᱨᱟᱹ ᱠᱚ ᱛᱟᱦᱮᱸ ᱞᱮᱱᱠᱷᱟᱱ᱾ ᱟᱨ ᱱᱩᱠᱩ ᱡᱚᱠᱷᱚᱱ ᱯᱮᱲᱟ ᱴᱷᱮᱱ ᱠᱚ ᱫᱟᱹᱲ ᱪᱟᱵᱟᱭᱟ ᱥᱮ, ᱟᱫᱚ ᱮᱛᱚ ᱢᱤᱫᱴᱟᱝ ᱠᱷᱟᱨᱟᱯ ᱵᱩᱡᱷᱟᱹᱜᱼᱟ, ᱮᱠᱫᱚᱢ ᱠᱷᱟᱨᱟᱯ ᱵᱩᱡᱷᱟᱹᱜᱼᱟ᱾ ᱱᱩᱠᱩ ᱟᱞᱮᱨᱮᱱ ᱡᱷᱚᱛᱚ ᱠᱷᱚᱱᱟᱜ ᱯᱷᱮᱢᱮᱞᱤ ᱫᱚ ᱵᱮᱥ ᱯᱷᱮᱢᱮᱞᱤ ᱠᱟᱱ ᱛᱟᱞᱮᱭᱟ ᱠᱚ, ᱱᱩᱠᱩ ᱯᱮᱭᱟ ᱜᱤᱫᱽᱨᱟᱹ ᱥᱟᱶᱛᱮ ᱤᱧ ᱟᱭᱳ᱾ ᱦᱚᱸᱜᱼᱚ ᱱᱩᱠᱩ ᱞᱤᱭᱟᱹ ᱜᱮ ᱵᱤᱥᱟᱞ ᱥᱟᱨᱟ ᱜᱷᱟᱹᱲᱤ ᱩᱱᱤ ᱠᱚ ᱦᱚᱨᱚᱵᱚᱨᱚ ᱪᱟᱵᱟᱭᱮᱭᱟ᱾ ᱧᱤᱫᱟᱹ ᱪᱮᱫ ᱚᱞ ᱫᱟᱭ? ᱫᱤᱱ ᱵᱮᱞᱟ ᱫᱚ ᱴᱷᱤᱠ ᱜᱮ, ᱞᱮᱠᱤᱱ ᱧᱤᱫᱟᱹ ᱵᱮᱞᱟ ᱧᱮᱞ ᱠᱷᱟᱱ ᱜᱮ ᱱᱟᱜ ᱟᱹᱰᱤ ᱵᱟᱡᱮ ᱵᱟᱡᱮ ᱪᱤᱱᱛᱟᱹ ᱦᱤᱡᱩᱜ ᱠᱟᱱᱟ᱾ ᱩᱱᱟᱹᱜ ᱫᱚ ᱟᱞᱚᱢ ᱪᱤᱱᱛᱟᱹᱭᱟ ᱦᱟᱸᱜ, ᱟᱨ ᱵᱮᱥᱚᱜᱼᱟ ᱥᱟᱱᱟᱢᱟᱜ ᱜᱮ, ᱡᱚᱛᱚ ᱟᱢᱟᱜ ᱢᱚᱱᱮ ᱨᱮᱱᱟᱜ ᱪᱤᱱᱛᱟᱹ ᱠᱚᱦᱚᱸ ᱱᱟᱯᱟᱭᱚᱜᱼᱟ᱾ ᱵᱟᱨ ᱵᱟᱨ ᱚᱱᱟ ᱠᱟᱛᱷᱟ ᱫᱚ ᱟᱞᱚᱢ ᱨᱤᱯᱤᱴᱟ ᱡᱷᱟᱨᱱᱟ᱾ ᱦᱳᱭ, ᱚᱱᱟ ᱫᱚ ᱵᱟᱨ ᱵᱟᱨ ᱞᱟᱹᱭ ᱞᱮᱠᱷᱟᱱ ᱟᱨᱦᱚᱸ ᱵᱟᱹᱲᱛᱤ ᱠᱷᱟᱨᱟᱯ ᱵᱩᱡᱷᱟᱹᱜᱼᱟ᱾ ᱵᱮᱥ ᱠᱷᱟᱱ ᱢᱚᱡᱽ ᱵᱟᱢ ᱵᱩᱡᱷᱟᱹᱣᱟ᱾ ᱦᱮᱸ, ᱵᱟᱨ ᱵᱟᱨ ᱚᱱᱟ ᱠᱟᱛᱷᱟ ᱫᱚ ᱟᱞᱚᱢ ᱨᱤᱯᱤᱴ ᱛᱟᱵᱚᱱᱟ, ᱵᱮᱥ ᱵᱟᱭ ᱵᱩᱡᱷᱟᱹᱜᱼᱟ᱾ ᱟᱞᱮ ᱞᱮ ᱵᱩᱡᱽ ᱫᱟᱲᱮᱭᱟᱜ ᱠᱟᱱᱟ, ᱤᱧᱤᱧ ᱵᱩᱡᱽ ᱫᱟᱲᱮᱭᱟᱜ ᱠᱟᱱᱟ ᱚᱱᱟ ᱢᱩᱦᱩᱨᱛ ᱨᱮᱱᱟᱜ ᱪᱤᱱᱛᱟᱹ ᱠᱚᱫᱚ ᱪᱮᱫᱠᱟ ᱦᱩᱭ ᱫᱟᱲᱮᱭᱟᱜᱼᱟ᱾ ᱧᱮᱞ ᱞᱮ ᱨᱟᱹᱥᱠᱟᱹ ᱟᱨ ᱛᱩᱞᱥᱤ ᱥᱟᱠᱟᱢ, ᱧᱮᱞ ᱞᱮ ᱨᱟᱥᱟ ᱟᱨ ᱛᱩᱞᱥᱤ ᱥᱟᱠᱟᱢ ᱨᱮᱭᱟᱜ ᱨᱟᱥᱟ ᱧᱩ ᱦᱚᱪᱚᱭᱮ ᱯᱮ ᱵᱤᱴᱤ ᱫᱚ, ᱴᱷᱟᱱᱰᱟ ᱠᱷᱟᱹᱥᱤ ᱪᱟᱵᱟᱜᱼᱟ᱾ ᱚᱱᱟ ᱢᱟ ᱫᱤᱱᱟᱹᱢ ᱜᱮ ᱛᱟᱦᱮᱱ ᱠᱟᱱ ᱜᱮᱭᱟ, ᱫᱤᱱᱟᱹᱢ ᱜᱮ ᱚᱱᱟ ᱫᱚ ᱛᱟᱦᱮᱱ ᱠᱟᱱ ᱜᱮᱭᱟ᱾ ᱧᱮᱞᱮ ᱨᱟᱥᱟ ᱟᱨ ᱛᱩᱞᱥᱤ ᱥᱟᱠᱟᱢ ᱤᱭᱟᱹ ᱠᱟᱛᱮᱫ ᱦᱟᱸᱜ, ᱫᱤᱱᱟᱹᱢ ᱜᱮ ᱚᱱᱟ ᱱᱤᱭᱟᱹ ᱫᱷᱚᱯᱟ ᱜᱮ ᱦᱟᱸᱜ ᱠᱟᱹᱴᱤᱡ ᱵᱟᱹᱲᱛᱤ ᱜᱚᱫ ᱮᱱ ᱛᱟᱭᱟ, ᱵᱟᱝᱠᱷᱟᱱ ᱫᱚ ᱚᱱᱠᱟ ᱞᱮᱠᱟ ᱫᱚ ᱵᱟᱝ ᱤᱭᱟᱹ ᱠᱚᱜ ᱛᱟᱭᱟ᱾ ᱟᱨ ᱞᱟᱡᱟᱜ ᱠᱟᱱᱟᱭ ᱵᱤᱴᱤ, ᱟᱞᱚᱢ ᱞᱟᱡᱟᱜ, ᱨᱚᱲ ᱢᱮ ᱢᱤᱫ ᱫᱚᱢ᱾ ᱟᱪᱪᱷᱟ, ᱱᱟᱰᱮ ᱠᱟᱹᱴᱤᱡ ᱦᱤᱡᱩᱜ ᱢᱮ, ᱦᱤᱡᱩᱜ ᱢᱮ ᱱᱟᱰᱮ, ᱱᱟᱰᱮ᱾ ᱵᱟᱭ ᱞᱟᱡᱟᱜᱼᱟ ᱫᱚᱢᱮ ᱫᱚ ᱦᱟᱸᱜ᱾ ᱦᱤᱡᱩᱜ ᱢᱮ ᱱᱟᱰᱮ᱾ ᱠᱟᱹᱴᱤᱡ ᱢᱚᱱᱮ ᱠᱚ ᱤᱭᱟᱹ ᱠᱟᱱ ᱛᱟᱭᱟ ᱥᱮ, ᱠᱟᱹᱴᱤᱡ ᱪᱩᱞᱩᱝ ᱵᱮᱥ ᱵᱟᱭ ᱵᱩᱡᱷᱟᱹᱣ ᱫᱟ, ᱵᱟᱝᱠᱷᱟᱱ ᱱᱩᱭ ᱵᱞᱚᱠ ᱨᱮᱢᱟ ᱟᱡ ᱜᱮ ᱞᱟᱦᱟ ᱞᱟᱦᱟᱭ ᱛᱟᱦᱮᱱᱟᱭ᱾ ᱱᱩᱠᱩ ᱯᱮᱭᱟ ᱢᱮᱱᱟᱜ ᱠᱚᱣᱟ, ᱱᱩᱠᱩ ᱛᱤᱦᱤᱧ ᱠᱚ ᱡᱷᱟᱢᱮᱞᱟ ᱠᱟᱛᱟ ᱞᱮᱭᱟ᱾ ᱱᱩᱠᱩ ᱫᱚ ᱡᱷᱟᱢᱮᱞᱟ 1 2 3 ᱧᱩᱛᱩᱢ ᱠᱟᱫ ᱠᱚᱣᱟ᱾ ᱚᱠᱟᱭᱱᱟ? ᱫᱮᱞᱟ ᱱᱟᱰᱮ ᱠᱟᱹᱴᱤᱡ ᱡᱚᱦᱟᱨ ᱜᱮ ᱞᱟᱹᱭ ᱦᱚᱴᱚ ᱠᱟᱜ ᱢᱮ, ᱫᱮᱞᱟ ᱥᱟᱱᱟᱢ ᱠᱚ᱾ ᱫᱮᱞᱟ, ᱯᱟᱸᱡᱟᱭᱮᱫ ᱢᱮᱭᱟ ᱠᱚ᱾ ᱟᱹᱰᱤ ᱥᱟᱺᱜᱤᱧ ᱨᱮᱱ ᱯᱮᱲᱟ ᱠᱟᱱ ᱛᱟᱵᱚᱱᱟ ᱠᱚ᱾ ᱡᱚᱦᱟᱨ ᱜᱮ ᱥᱟᱱᱟᱢ ᱠᱚ᱾ ᱱᱩᱭᱟᱜ ᱟᱣᱟᱡᱽ ᱪᱮᱫ ᱮ ᱤᱭᱟᱹ ᱠᱟᱱᱟ? ᱱᱚᱣᱟ ᱫᱚ ᱪᱮᱫ ᱠᱟᱱᱟ? ᱵᱟᱦᱟ᱾ ᱜᱷᱟᱥ ᱵᱟᱦᱟ, ᱟᱹᱰᱤ ᱪᱚᱨᱚᱠ ᱜᱮᱭᱟ, ᱟᱨᱟᱜ ᱟᱨᱟᱜ ᱧᱮᱞᱚᱜ ᱠᱟᱱᱟ᱾ ᱞᱟᱹᱭ ᱢᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱱᱮ, ᱤᱱᱟᱹ ᱞᱟᱡᱟᱜ ᱠᱟᱱᱟᱭ ᱵᱤᱴᱤ, ᱟᱞᱚᱢ ᱞᱟᱡᱟᱜᱼᱟ, ᱨᱚᱲ ᱢᱮ᱾ ᱚᱱᱟ ᱪᱮᱫ ᱠᱟᱱᱟ? ᱧᱮᱞᱮ ᱨᱟᱥᱟ ᱫᱚ ᱦᱟᱢᱮᱥᱟ ᱜᱮ, ᱥᱮᱛᱟᱜ ᱠᱷᱟᱱ ᱜᱮ, ᱯᱷᱟᱥ ᱥᱮᱛᱟᱜ ᱨᱮᱜᱮ, ᱟᱨ ᱟᱹᱭᱩᱵ ᱥᱮᱫ ᱛᱮᱦᱚᱸ᱾ ᱳᱭ ᱡᱷᱟᱨᱱᱟ, ᱤᱧ ᱢᱟ ᱦᱤᱲᱤᱧ ᱟᱠᱟᱫ ᱢᱮᱧ ᱛᱟᱦᱮᱱ, ᱟᱢ ᱢᱟ ᱱᱟᱨᱥ ᱠᱩᱲᱤ ᱠᱟᱱ, ᱞᱟᱹᱭ ᱢᱮ᱾ ᱦᱮᱸ ᱛᱚ, ᱞᱟᱹᱭ ᱛᱟᱵᱚᱱ ᱢᱮ ᱡᱷᱟᱨᱱᱟ ᱦᱟᱸᱜ᱾ ᱟᱨ ᱜᱤᱫᱽᱨᱟᱹ ᱠᱚᱣᱟᱜ ᱯᱨᱚᱵᱞᱮᱢ ᱱᱚᱝᱠᱟᱱᱟᱜ ᱡᱩᱫᱤ ᱥᱚᱢᱚᱥᱥᱟ ᱦᱩᱭ ᱞᱮᱱᱠᱷᱟᱱ ᱪᱮᱫ ᱞᱮᱠᱟ ᱜᱟᱱᱚᱜᱼᱟ? ᱟᱹᱰᱤ ᱫᱩᱠ ᱜᱤᱧ ᱵᱩᱡᱷᱟᱹᱣ ᱠᱮᱫᱟ ᱱᱚᱣᱟ ᱜᱮ᱾ ᱟᱞᱮᱭᱟᱜ ᱚᱸᱰᱮ ᱡᱩᱫᱤ ᱴᱟᱣᱟᱨ ᱚᱲᱟᱜ ᱨᱮ ᱥᱟᱵ ᱠᱮᱭᱟ ᱥᱮ, ᱟᱹᱰᱤ ᱢᱚᱡᱽ ᱥᱟᱺᱦᱤᱡ ᱵᱩᱡᱷᱟᱹᱣ ᱠᱚᱜᱼᱟ᱾ ᱟᱫᱚ ᱟᱞᱮᱭᱟᱜ ᱮᱛᱚ ᱛᱮᱦᱮᱧ ᱜᱮ ᱠᱳᱱᱳ ᱯᱨᱚᱠᱟᱨ ᱛᱮ ᱚᱠᱟ ᱞᱮᱠᱟ ᱥᱮᱫ ᱛᱮᱪᱚ ᱚᱭᱮᱫᱟᱨ ᱠᱟᱹᱴᱤᱡ ᱱᱟᱥᱮ ᱫᱷᱟᱨᱟ ᱛᱟᱦᱮᱸ ᱠᱟᱱᱟ ᱛᱚ, ᱚᱱᱟ ᱠᱟᱨᱚᱱ ᱛᱮᱜᱮ ᱵᱮᱥ ᱠᱟᱹᱴᱤᱡ ᱮ ᱥᱟᱵ ᱞᱮᱫᱟᱭ᱾ ᱦᱮᱸ᱾ ᱡᱚᱦᱟᱨ ᱜᱮ ᱵᱤᱴᱤ, ᱤᱧ ᱫᱚ ᱢᱚᱡᱽ ᱜᱤᱭᱟᱹᱧ, ᱟᱨ ᱟᱢ ᱫᱚ ᱪᱮᱫ ᱞᱮᱠᱟ? ᱪᱮᱫ ᱮᱢ ᱪᱤᱠᱟᱹᱭᱮᱫᱟ? ᱱᱚᱰᱮ ᱦᱤᱡᱩᱜ ᱢᱮ᱾ ᱪᱮᱫ ᱮᱢ ᱪᱤᱠᱟᱹᱭᱮᱫᱟ ᱱᱤᱛᱚᱜ? ᱵᱟᱭ ᱨᱚᱲ ᱞᱟᱹᱜᱤᱫᱚᱜ ᱠᱟᱱᱟᱭ᱾ ᱪᱮᱫ ᱮᱢ ᱪᱤᱠᱟᱹᱭᱮᱫᱟ? ᱵᱟᱦᱟ ᱠᱚᱭ ᱥᱤᱫ ᱡᱚᱱᱚᱜ ᱠᱟᱱᱟ, ᱦᱚᱸᱜᱼᱚᱭ ᱞᱟᱴᱟ ᱠᱚᱨᱮᱱᱟᱜ, ᱠᱷᱮᱞ ᱞᱟᱹᱜᱤᱫ ᱵᱟᱦᱟ ᱠᱚ᱾ ᱜᱟᱰᱟ ᱟᱲᱮ ᱫᱟᱫᱟ, ᱟᱢ ᱞᱮᱠᱟᱱᱤᱡ ᱡᱮ ᱵᱷᱮᱡᱟ ᱟᱠᱟᱫᱮᱭᱟ, ᱦᱚᱸᱜᱼᱚᱭ ᱪᱤᱞᱤ ᱠᱚ ᱢᱮᱛᱟ ᱠᱚᱣᱟ ᱠᱟᱹᱴᱤᱡ ᱠᱟᱹᱴᱤᱡ ᱜᱤᱫᱽᱨᱟᱹ? ᱯᱩᱛᱩᱞ᱾ ᱯᱩᱛᱩᱞ᱾ ᱯᱩᱛᱩᱞ ᱡᱷᱚᱛᱚ ᱠᱚ ᱥᱤᱯᱤ ᱜᱮᱡᱮᱨ ᱪᱟᱵᱟ ᱠᱚ ᱛᱟᱞᱮᱭᱟ᱾ ᱟᱹᱰᱤ ᱜᱟᱱ ᱯᱩᱛᱩᱞ ᱠᱚᱞᱮ ᱠᱤᱨᱤᱧ ᱟᱫ ᱠᱚᱣᱟ, ᱠᱷᱮᱞᱟ ᱡᱤᱱᱤᱥ ᱠᱚ ᱛᱟᱦᱮᱸ ᱠᱟᱱᱟ, ᱪᱤᱠᱟᱹᱜ ᱪᱚᱠᱚ ᱢᱟᱡᱷᱮ ᱢᱟᱡᱷᱮ ᱡᱷᱚᱛᱚ ᱠᱚ ᱠᱚᱴᱮᱡ ᱨᱟᱹᱯᱩᱫ ᱪᱟᱵᱟᱭᱟ᱾ ᱮᱛᱚ ᱠᱚ ᱟᱫᱚᱜ ᱫᱚ᱾ ᱩᱱᱤ ᱫᱚᱭ ᱦᱩᱭᱩᱜ ᱠᱟᱱᱟ, ᱩᱱᱤ ᱫᱚ ᱵᱟᱹᱧ ᱨᱟᱠᱟᱵ ᱛᱟᱭᱟ, ᱦᱟᱹᱱᱤ ᱜᱮ᱾ ᱟᱪᱪᱷᱟ, ᱟᱨᱦᱚᱸ ᱚᱱᱠᱟ ᱜᱮ ᱠᱚᱢᱮᱱᱴ᱾ ᱪᱮᱫ ᱵᱟᱦᱟ ᱠᱟᱱᱟ? ᱜᱷᱟᱥ ᱵᱟᱦᱟ ᱠᱟᱱᱟ᱾ ᱪᱮᱫᱟᱜ ᱚᱱᱠᱟ ᱮᱢᱚᱱ ᱟᱠᱟᱱᱟ? ᱪᱮᱫᱟᱜ ᱮᱢᱚᱱ ᱟᱠᱟᱱᱟ? ᱦᱤᱡᱩᱜ, ᱦᱤᱡᱩᱜ ᱪᱚᱭ᱾ ᱚᱱᱟ ᱠᱷᱟᱹᱛᱤᱨ ᱛᱮᱜᱮ ᱯᱷᱳᱱ ᱞᱮᱫᱟ᱾ ᱟᱫᱚ ᱤᱧ ᱫᱚᱭ ᱢᱮᱛᱟᱹᱧᱟ, "ᱟᱢ ᱫᱚ ᱯᱷᱳᱱ ᱜᱮ ᱵᱟᱢ ᱨᱟᱠᱟᱵᱟ᱾" ᱟᱨ ᱛᱤᱱ ᱫᱷᱟᱣ ᱯᱷᱳᱱ ᱵᱟᱲᱟ ᱠᱟᱛᱮ ᱩᱱ ᱫᱷᱟᱣ ᱜᱮ ᱞᱟᱭᱤᱵᱷ ᱨᱤᱧ ᱛᱟᱦᱮᱱ ᱠᱟᱱᱟ, ᱛᱚᱠᱷᱚᱱ ᱠᱷᱟᱱ ᱜᱮ᱾ ᱟᱨ ᱛᱟᱭᱱᱚᱢ ᱛᱮᱫᱚᱧ ᱯᱷᱳᱱ ᱠᱟᱣᱫᱮᱭᱟ ᱡᱮ ᱱᱚᱝᱠᱟ ᱱᱚᱝᱠᱟ ᱵᱷᱤᱰᱤᱭᱳ᱾ ᱟᱨ ᱫᱟᱠᱟ ᱩᱛᱩ ᱫᱚ ᱜᱟᱛᱮᱜ ᱠᱟᱱᱟ ᱥᱮ ᱵᱟᱝ ᱵᱤᱴᱤ? ᱟᱨ ᱫᱟᱠᱟ ᱩᱛᱩ ᱫᱚᱢ ᱜᱟᱛᱮᱜ ᱠᱟᱱᱟ ᱥᱮ ᱵᱟᱝ ᱵᱤᱴᱤ? ᱚ, ᱫᱟᱠᱟ ᱩᱛᱩ ᱫᱚᱢ, ᱚ, ᱜᱟᱛᱮᱜ ᱠᱟᱱᱟ᱾ ᱫᱟᱠᱟ ᱩᱛᱩ ᱫᱚᱢ ᱜᱟᱛᱮᱜ ᱠᱟᱱᱟ ᱥᱮ ᱵᱟᱝ ᱵᱤᱴᱤ? ᱪᱮᱫ ᱵᱟᱹᱧ ᱵᱩᱡᱽ ᱫᱟᱲᱮᱭᱟᱫᱟ᱾ ᱜᱟᱛᱮᱜ ᱚᱞ ᱠᱚᱨᱮᱱᱟᱜ ᱦᱚᱸ ᱟᱹᱴᱩ ᱯᱟᱹᱴᱩ ᱚᱞ ᱠᱚ ᱛᱚ ᱠᱟᱹᱴᱤᱡ ᱢᱤᱥᱴᱮᱠ ᱜᱚᱫᱚᱜ ᱜᱮᱭᱟ ᱦᱟᱸᱜ᱾ ᱢᱟ ᱞᱟᱹᱭ ᱢᱮ ᱪᱮᱫ ᱞᱮᱠᱟ? ᱫᱟᱠᱟ ᱩᱛᱩ ᱫᱚᱢ ᱜᱟᱛᱮᱜ ᱠᱟᱱᱟ ᱥᱮ ᱵᱟᱝ ᱵᱤᱴᱤ? ᱵᱤᱴᱤ, ᱫᱟᱠᱟ ᱩᱛᱩᱢ ᱡᱚᱢ ᱫᱟ ᱥᱮ ᱵᱟᱝ? ᱨᱩᱣᱟᱹ ᱠᱚᱫᱚ ᱫᱟᱠᱟ ᱩᱛᱩ ᱠᱚᱫᱚ ᱵᱟᱭ ᱡᱚᱢ ᱫᱟ ᱵᱷᱟᱜᱮ ᱜᱮ᱾ ᱴᱷᱤᱠ ᱥᱟᱺᱦᱤᱡ ᱵᱟᱭ ᱡᱚᱢ ᱫᱟᱭ, ᱞᱚᱞᱚ ᱞᱚᱞᱚ ᱜᱮᱞᱮ ᱡᱚᱢ ᱦᱚᱪᱚᱭᱮ ᱠᱟᱱᱟ᱾ ᱱᱚᱣᱟ ᱫᱷᱟᱨᱮ ᱢᱟ ᱵᱟᱹᱠᱤᱱ ᱧᱮᱞ ᱧᱟᱢ ᱠᱟᱱᱟ᱾ ᱱᱚᱜᱼᱚᱭ ᱱᱚᱰᱮ ᱜᱮ ᱠᱟᱹᱴᱤᱡ ᱴᱷᱮᱥ ᱡᱟᱭᱜᱟ ᱦᱚᱸ ᱢᱮᱱᱟᱜᱼᱟ, ᱟᱨ ᱞᱟᱛᱟᱨ ᱨᱮ ᱫᱟᱨᱮ ᱠᱚ ᱜᱮᱫ ᱟᱠᱟᱫ ᱛᱮ ᱱᱚᱝᱠᱟ ᱛᱮᱜᱮ ᱩᱱᱠᱩ ᱥᱟᱦᱟᱱ ᱟᱹᱜᱩ ᱠᱚ ᱪᱟᱞᱟᱜᱼᱟ᱾ ᱟᱫᱚ ᱠᱚ ᱢᱮᱛᱟᱹᱧ ᱠᱟᱱᱟ, ᱞᱟᱹᱭ ᱫᱟᱠᱚ, "ᱪᱤᱠᱟᱹᱭᱟᱢ ᱞᱟᱹᱭ ᱢᱮᱥᱮ, ᱵᱷᱤᱰᱤᱭᱳ ᱚᱸᱰᱮ ᱫᱩᱲᱩᱵ ᱠᱟᱛᱮᱢ ᱧᱮᱞᱟ ᱥᱮ ᱪᱮᱫ?" ᱟᱫᱚ ᱵᱟᱹᱧ ᱢᱮᱛᱟᱠᱚ ᱠᱟᱱᱟ ᱡᱮ ᱞᱟᱭᱤᱵᱷ ᱵᱷᱤᱰᱤᱭᱳᱧ ᱪᱟᱹᱞᱩᱭᱟ᱾ ᱦᱮᱞᱳ ᱵᱚᱭᱦᱟ, ᱪᱮᱫ ᱞᱮᱠᱟ ᱢᱮᱱᱟᱜ ᱯᱮᱭᱟ? ST official ᱢᱟᱥᱛᱤ, ᱟᱹᱰᱤ ᱢᱚᱡᱽ ᱜᱮᱭᱟᱞᱮ ᱦᱟᱸᱜ᱾ ᱟᱨ ᱟᱵᱮᱱ ᱜᱮ ᱞᱟᱹᱭ ᱛᱟᱵᱚᱱ ᱵᱤᱱ ᱫᱟᱫᱟ, ᱪᱮᱫ ᱞᱮᱠᱟ ᱢᱮᱱᱟᱜ ᱵᱤᱱᱟ? ᱟᱞᱮ ᱫᱚ ᱟᱹᱰᱤ ᱢᱚᱡᱽ ᱜᱮᱭᱟᱞᱮ ᱦᱟᱸᱜ᱾ ᱟᱨ ᱱᱚᱛᱮ ᱨᱮᱦᱚᱸ ᱵᱟᱹᱦᱩᱭ ᱥᱮᱴᱮᱨ ᱟᱠᱟᱱ ᱛᱟᱵᱚᱱᱟ ᱱᱚᱜᱼᱚᱭ᱾ ᱟᱨ ᱚᱲᱟᱜ ᱥᱮᱫ ᱠᱷᱚᱱᱟᱜ ᱜᱮ ᱦᱟᱸᱜ ᱞᱟᱭᱤᱵᱷ ᱫᱚᱞᱮ ᱪᱟᱹᱞᱩ ᱞᱮᱫᱟ, ᱚᱲᱟᱜ ᱥᱮᱫ ᱠᱷᱚᱱᱟᱜ ᱜᱮ ᱱᱟᱥᱮ ᱫᱷᱟᱨᱟ ᱛᱟᱦᱮᱸ ᱠᱟᱱᱟ᱾ ᱟᱫᱚ ᱮᱛᱚ ᱯᱨᱚᱵᱞᱮᱢ ᱦᱮᱡ ᱮᱱ ᱠᱟᱨᱚᱱ ᱛᱮ ᱟᱨᱦᱚᱸ ᱱᱚᱛᱮ ᱜᱮᱞᱮ ᱦᱮᱡ ᱮᱱᱟ᱾ ᱱᱩᱠᱤᱱ ᱱᱚᱰᱮ ᱠᱤᱱ ᱦᱮᱢ ᱟᱠᱟᱫᱮᱭᱟ, ᱵᱤᱴᱤ ᱦᱮᱢ ᱟᱠᱟᱫᱮᱭᱟ᱾ ᱟᱹᱞᱤᱧ ᱫᱚ ᱱᱟᱯᱟᱭ ᱜᱮᱭᱟᱞᱤᱧ ᱵᱚᱭᱦᱟ᱾ ᱟᱪᱪᱷᱟ, ᱱᱟᱯᱟᱭ ᱜᱮᱭᱟᱵᱤᱱ, ᱟᱞᱮ ᱦᱚᱸᱞᱮ ᱱᱟᱯᱟᱭ ᱜᱮᱭᱟ ᱦᱟᱸᱜ᱾ ᱦᱮᱸ, ᱚᱲᱟᱜ ᱨᱮ ᱥᱟᱱᱟᱢ ᱦᱚᱲ ᱜᱮᱞᱮ ᱱᱟᱯᱟᱭ ᱜᱮᱭᱟ ᱱᱤᱭᱟᱹ ᱜᱷᱟᱹᱲᱤ ᱫᱚ ᱦᱟᱸᱜ, ᱱᱟᱯᱟᱭ ᱜᱮᱭᱟᱞᱮ᱾ ᱟᱨ ᱵᱤᱴᱤᱭᱟᱜ ᱜᱮ ᱚᱱᱮ ᱢᱟᱸᱫᱟ ᱠᱚ ᱛᱟᱦᱮᱸ ᱠᱟᱱ ᱛᱟᱭᱟ, ᱟᱨ ᱨᱩᱣᱟᱹ ᱦᱟᱹᱥᱩ ᱠᱚᱫᱚ ᱦᱟᱱᱮ ᱩᱱ ᱨᱮᱜᱮ ᱪᱟᱵᱟ ᱟᱠᱟᱱ ᱛᱟᱭᱟ᱾ ᱱᱟᱥᱮ ᱱᱟᱥᱮ ᱠᱟᱹᱴᱤᱡ ᱢᱟᱸᱫᱟ, ᱚᱱᱟ ᱢᱤᱫ ᱫᱷᱟᱣ ᱛᱮ ᱵᱟᱭ᱾ ᱟᱹᱞᱤᱧ ᱫᱚ ᱰᱤᱭᱩᱴᱤ ᱨᱮ ᱢᱮᱱᱟᱜ ᱞᱤᱧᱟ ᱵᱚᱭᱦᱟ᱾ ᱟᱪᱪᱷᱟ, ᱴᱷᱤᱠ ᱜᱮᱭᱟ, ᱰᱤᱭᱩᱴᱤ ᱛᱟᱵᱚᱱ ᱵᱤᱱ, ᱟᱹᱰᱤ ᱢᱚᱡᱽ ᱛᱮ ᱰᱤᱭᱩᱴᱤ ᱛᱟᱵᱚᱱ ᱵᱤᱱ ᱦᱟᱸᱜ, ᱟᱨ ᱵᱚ ᱨᱚᱯᱚᱲ ᱜᱮᱭᱟ ᱦᱟᱸᱜ᱾ ᱟᱨ ᱛᱮᱦᱮᱧ ᱫᱚ ᱱᱟᱥᱮᱱᱟᱜ ᱵᱟᱹᱦᱩ ᱵᱚᱱ ᱧᱟᱢ ᱛᱚᱨᱟ ᱟᱠᱟᱫᱮᱭᱟ ᱦᱚᱸᱜᱼᱚᱭ᱾ ᱦᱳᱲᱳ ᱜᱟᱱ, ᱦᱳᱲᱳ ᱠᱟᱱᱟ ᱥᱮ ᱵᱟᱝ ᱫᱟᱫᱟ? ᱵᱚᱲᱤᱥᱳᱞ ᱦᱩᱲᱩ ᱜᱟᱱ ᱦᱩᱭ ᱱᱟ ᱥᱮ ᱵᱟᱝ ᱫᱟᱫᱟ? ᱦᱳᱲᱳ ᱠᱚᱫᱚ ᱦᱟᱸᱜ ᱡᱷᱚᱛᱚ ᱥᱟᱢᱴᱟᱣ ᱞᱮᱠᱟ ᱦᱩᱭ ᱟᱠᱟᱱᱟ᱾ ᱟᱨ ᱦᱚᱸᱜᱼᱚᱭ ᱵᱟᱹᱦᱩ ᱦᱚᱸᱵᱚᱱ ᱟᱹᱜᱩ ᱛᱚᱨᱟ ᱟᱠᱟᱫᱮᱭᱟ ᱛᱮᱦᱮᱧ ᱫᱚ ᱦᱟᱸᱜ᱾ ᱟᱹᱰᱤ ᱠᱚᱢ ᱜᱮ ᱧᱟᱢᱚᱜ ᱛᱟᱵᱚᱱᱟ, ᱱᱩᱭ ᱢᱟ ᱵᱮᱥᱛᱚ ᱦᱚᱲ, ᱤᱧ ᱠᱷᱚᱱᱟᱜ ᱦᱚᱸ ᱵᱟᱹᱲᱛᱤ ᱵᱮᱥᱛᱚ ᱜᱮᱭᱟᱭ᱾ ᱟᱞᱮ ᱥᱮᱫ ᱫᱚ ᱠᱚ ᱢᱮᱱᱟ, ᱠᱟᱹᱴᱤᱡ ᱜᱤᱫᱽᱨᱟᱹ ᱫᱚ ᱫᱮᱞᱟ ᱵᱚᱱ ᱜᱟᱛᱮᱜᱼᱟ᱾ ᱟᱪᱪᱷᱟ, ᱟᱪᱪᱷᱟ, ᱚᱱᱟᱜᱮ ᱵᱟᱞᱮ ᱵᱩᱡᱽ ᱫᱟᱲᱮᱭᱟᱜ ᱠᱟᱱ ᱛᱟᱦᱮᱸᱫ᱾ ᱫᱟᱠᱟ ᱩᱛᱩ ᱨᱮ, ᱟᱪᱪᱷᱟ, ᱛᱟᱨ ᱢᱟᱱᱮ ᱠᱷᱮᱞ ᱠᱚᱨᱮ, ᱫᱟᱠᱟ ᱩᱛᱩ ᱠᱚᱨᱮ ᱜᱮᱵᱚᱱ ᱜᱟᱛᱮᱜᱼᱟ᱾ ᱚᱱᱟᱜᱮ ᱵᱟᱝᱞᱮ ᱵᱩᱡᱽ ᱫᱟᱲᱮᱭᱟᱜ ᱠᱟᱱ ᱛᱟᱦᱮᱸᱫ᱾ ST official ᱢᱟᱥᱛᱤ, ᱠᱮᱥᱮ ᱦᱳ ᱵᱨᱳ? ᱢᱮ ᱵᱷᱤ ᱟᱪᱪᱷᱤ ᱦᱩᱸ᱾ ᱢᱮᱱᱟᱢ ᱛᱟᱵᱚᱱ ᱠᱷᱟᱱ ST ᱫᱟᱫᱟ, ᱜᱟᱰᱟ, ᱚᱱᱮ ᱛᱚ, ᱜᱟᱰᱟ ᱟᱲᱮ ᱫᱟᱫᱟ, ᱞᱟᱭᱤᱠ ᱢᱮᱨᱟ᱾ ᱪᱮᱫ ᱞᱮᱠᱟ ᱢᱮᱱᱟᱜ ᱯᱮᱭᱟ ᱮᱱ ᱡᱷᱟᱨᱱᱟ? ᱡᱷᱟᱨᱱᱟ ᱢᱟᱭ ᱛᱟᱦᱮᱸ ᱠᱟᱱ ᱛᱟᱵᱚᱱᱟ, ᱯᱟᱞᱮ ᱫᱟᱹᱲ ᱠᱮᱫ᱾ ᱜᱟᱛᱮ, ᱦᱮᱸ, ᱚᱱᱠᱟ ᱜᱮᱠᱚ ᱞᱟᱹᱭ ᱜᱮᱭᱟ ᱠᱚ᱾ ᱟᱞᱮ ᱱᱚᱛᱮ ᱢᱟ ᱚᱱᱠᱟ ᱫᱚ ᱵᱟᱠᱚ ᱞᱟᱹᱭᱟ, ᱜᱟᱛᱮ ᱜᱮᱠᱚ ᱞᱟᱹᱭᱟ ᱠᱚ᱾ ᱟᱫᱚ ᱟᱵᱚ ᱟᱨ ᱟᱞᱮ ᱱᱚᱛᱮ ᱟᱨ ᱟᱯᱮ ᱚᱱᱛᱮᱱᱟᱜ ᱱᱟᱥᱮ ᱫᱷᱟᱨᱟ ᱠᱟᱹᱴᱤᱡ ᱪᱩᱞᱩᱝ ᱵᱷᱮᱜᱟᱨᱟ, ᱫᱚᱢᱮ ᱫᱚ ᱵᱟᱝ ᱦᱟᱸᱜ᱾ ᱱᱟᱥᱮ ᱱᱟᱥᱮ ᱤᱧ ᱦᱚᱸ ᱢᱟᱲᱟᱝ ᱢᱟᱲᱟᱝ ᱫᱚ ᱵᱟᱹᱧ ᱵᱩᱡᱽ ᱠᱮ ᱛᱟᱦᱮᱸᱫ᱾ ᱟᱫᱚ ᱦᱚᱸᱜᱼᱚᱭ ᱨᱚᱯᱚᱲ ᱨᱚᱯᱚᱲ ᱛᱮ, ᱨᱚᱯᱚᱲ ᱨᱚᱯᱚᱲ ᱛᱮ ᱟᱯᱮ ᱠᱚ ᱥᱟᱞᱟᱜ ᱟᱹᱰᱤ ᱜᱟᱱ ᱜᱤᱧ ᱜᱟᱱ ᱟᱹᱜᱩ ᱜᱚᱫ ᱟᱠᱟᱫᱟ ᱠᱤᱪᱷᱩ ᱠᱤᱪᱷᱩ ᱡᱤᱱᱤᱥ ᱠᱚᱨᱮᱱᱟᱜ ᱠᱟᱛᱷᱟ ᱠᱚ᱾ ᱵᱟᱹᱲᱛᱤ ᱫᱚ ᱵᱟᱝ, ᱠᱤᱪᱷᱩ ᱠᱤᱪᱷᱩ ᱡᱤᱱᱤᱥ ᱠᱚᱨᱮᱱᱟᱜ ᱠᱟᱛᱷᱟ ᱠᱚ ᱠᱟᱹᱴᱤᱡ ᱦᱟᱱᱛᱮ ᱱᱟᱛᱮᱜᱼᱟ, ᱫᱚᱢᱮ ᱵᱷᱟᱵᱽ ᱛᱮᱫᱚ ᱵᱟᱝ᱾ ᱴᱷᱤᱠ ᱜᱮᱭᱟ, ᱴᱷᱤᱠ ᱜᱮᱭᱟ᱾ ᱟᱨ ᱞᱚᱜᱚᱱ ᱫᱷᱟᱨᱟ ᱛᱩᱯᱩᱭᱮᱢ, ᱦᱮᱸ? ᱫᱟᱫᱟ ᱟᱹᱲᱤ ᱠᱚᱲᱟ ᱴᱷᱤᱠ ᱞᱮᱠᱟ, ᱪᱮᱫ ᱞᱮᱠᱟ ᱢᱮᱱᱟᱜ ᱯᱮᱭᱟ ᱮᱱ ᱡᱷᱟᱨᱱᱟ? ᱡᱷᱟᱨᱱᱟ, ᱞᱟᱹᱭ ᱛᱟᱵᱚᱱ ᱢᱮ ᱢᱮᱱᱟᱢ ᱠᱷᱟᱱ᱾ ᱦᱮᱸ, ᱦᱮᱸ᱾ ᱦᱳᱭ, ᱠᱟᱹᱴᱤᱡ ᱪᱩᱞᱩᱝ ᱦᱟᱱᱛᱮ ᱱᱟᱛᱮᱜᱼᱟ᱾ ᱜᱟᱰᱟ ᱟᱲᱮ ᱫᱟᱫᱟ ᱱᱟᱯᱟᱭ ᱜᱮᱭᱟᱢ? ᱜᱮᱭᱟ ᱞᱤᱧ ᱟᱹᱞᱤᱧ ᱦᱚᱸ᱾ ᱟᱪᱪᱷᱟ, ᱩᱱᱠᱤᱱ ᱦᱚᱸᱠᱤᱱ ᱱᱟᱯᱟᱭ ᱜᱮ ᱛᱟᱵᱚᱱᱟ᱾ ᱟᱨ ᱡᱷᱟᱨᱱᱟ ᱫᱚ ᱯᱟᱞᱮ ᱢᱮᱱᱟᱭ ᱛᱟᱵᱚᱱᱟ ᱥᱮ ᱵᱟᱝ ᱦᱟᱸᱜ? ᱡᱷᱟᱨᱱᱟ ᱢᱮᱱᱟᱢ ᱠᱷᱟᱱ ᱮᱥᱴᱤ ᱫᱟ ᱛᱟᱹᱠᱤᱱ ᱠᱤᱱ ᱠᱩᱠᱞᱤ ᱠᱟᱱᱟ ᱦᱟᱸᱜ, ᱪᱮᱫ ᱞᱮᱠᱟ ᱢᱮᱱᱟᱢᱟ? ᱟᱪᱪᱷᱟ᱾ ᱵᱤᱦᱟᱨᱤ ᱨᱚᱵᱤ ᱱᱟᱜᱟᱨ, बिहारी रवि नगर, और बताओ आप कैसा हो और कहाँ से देख रहा हो? ᱤᱧ ᱢᱟ ᱵᱨᱟᱥ ᱵᱟᱲᱟ ᱠᱟᱛᱮᱫ ᱤᱧ ᱜᱤᱛᱤᱡ ᱟᱠᱟᱱᱟ᱾ ᱪᱮᱫᱟᱜ, ᱦᱚᱲᱢᱚ ᱠᱚ ᱵᱮᱥ ᱵᱟᱢ ᱵᱩᱡᱷᱟᱹᱣ ᱫᱟ ᱫᱟᱫᱟ? ᱜᱟᱰᱟ ᱟᱲᱮ ᱫᱟᱫᱟ, ᱮᱥᱴᱤ ᱫᱟᱫᱟ, ᱜᱟᱰᱟ ᱫᱟᱫᱟ, ᱟᱹᱞᱤᱧ ᱫᱚ ᱰᱤᱭᱩᱴᱤ ᱨᱮ ᱢᱮᱱᱟᱜ ᱞᱤᱧᱟ ᱵᱚᱭᱦᱟ᱾ ᱟᱪᱪᱷᱟ, ᱰᱤᱭᱩᱴᱤ ᱛᱟᱵᱚᱱ ᱵᱤᱱ ᱦᱟᱸᱜ ᱱᱟᱯᱟᱭ ᱥᱟᱺᱦᱤᱡ᱾ ᱟᱨ ᱜᱟᱰᱟ ᱟᱲᱮ ᱫᱟᱫᱟ, ᱪᱮᱫᱠᱟᱢ ᱜᱤᱛᱤᱡ ᱮᱱ ᱛᱟᱵᱚᱱᱟ ᱦᱟᱸᱜ? ᱱᱤᱛᱚᱜ ᱢᱟ ᱟᱹᱰᱤ ᱯᱷᱤᱴᱱᱮᱥ ᱥᱟᱺᱦᱤᱡ ᱵᱩᱡᱷᱟᱹᱜᱼᱟ ᱵᱨᱟᱥ ᱵᱟᱲᱟ ᱠᱟᱛᱮᱫ ᱢᱟ᱾ ᱠᱟᱹᱴᱤᱡ ᱪᱩᱞᱩᱝ᱾ ᱳ, ᱟᱹᱰᱤ ᱢᱚᱡᱽ ᱮᱥᱴᱤ ᱚᱯᱷᱤᱥᱤᱭᱟᱞ ᱢᱟᱥᱛᱤ᱾ ᱤᱧᱟᱹᱜ ᱫᱚ ᱰᱤᱥᱴᱟᱵ ᱮᱱᱟ, ᱚᱠᱟᱨᱮ ᱪᱚ ᱦᱟᱸᱜ᱾ Commendation, your life.